ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ᱾ ᱠᱷᱮᱨᱣᱟᱞ ᱟᱹᱱ ᱟᱹᱨᱤ ᱞᱮᱠᱟᱛᱮ, ᱟᱵᱚ ᱦᱚᱲ ᱦᱚᱯᱚᱱᱟᱜ ᱟᱹᱱ ᱟᱹᱨᱤ ᱞᱮᱠᱟᱛᱮ ᱵᱤᱪᱟᱹᱨ ᱫᱚ ᱛᱤᱱᱟᱹᱜ ᱛᱷᱚᱠ ᱨᱮᱱᱟᱜ ᱵᱤᱪᱟᱹᱨ ᱠᱟᱱ ᱛᱟᱵᱚᱱᱟ, ᱛᱤᱱᱟᱹᱜ ᱛᱷᱚᱠ ᱨᱮᱱᱟᱜ ᱵᱤᱪᱟᱹᱨ ᱛᱟᱦᱮᱸ ᱠᱟᱱᱟ? ᱡᱚᱛᱚ ᱠᱷᱚᱱᱟᱜ ᱪᱮᱛᱟᱱ ᱩᱛᱟᱹᱨ ᱛᱷᱟᱠ ᱨᱮᱱᱟᱜ ᱡᱟᱦᱟᱸ ᱵᱤᱪᱟᱹᱨ, ᱦᱮᱸ, ᱟᱵᱚᱣᱟᱜ ᱟᱹᱨᱤ ᱞᱮᱠᱟᱛᱮ, ᱚᱱᱟ ᱫᱚ ᱦᱩᱭᱩᱜ ᱠᱟᱱᱟ ᱞᱚ ᱵᱤᱨ, ᱞᱚ ᱢᱚᱦᱚᱞ᱾ ᱞᱚ ᱢᱚᱦᱚᱞ, ᱚᱱᱟ ᱫᱚ ᱮᱠᱵᱟᱨᱮ ᱢᱩᱪᱟᱹᱫ ᱩᱛᱟᱹᱨ ᱵᱤᱪᱟᱹᱨ ᱦᱩᱭᱩᱜᱼᱟ᱾ ᱡᱚᱠᱷᱚᱱ ᱵᱚᱱ ᱵᱟᱯᱞᱟᱜᱼᱟ, ᱡᱚᱠᱷᱚᱱ ᱵᱟᱹᱦᱩ ᱵᱚᱱ ᱟᱹᱜᱩ ᱠᱚᱣᱟ, ᱠᱚ ᱵᱤᱫᱟᱹᱭ ᱠᱤᱱᱟ ᱠᱚ, ᱵᱟᱹᱦᱩ ᱡᱟᱶᱟᱭ ᱠᱚ ᱵᱤᱫᱟᱹᱭ ᱠᱤᱱᱟ, ᱩᱱ ᱡᱚᱠᱷᱟ ᱚᱱᱟ ᱠᱩᱞᱦᱤ ᱢᱩᱪᱟᱹᱫ ᱨᱮ ᱚᱱᱟ ᱢᱟᱛᱠᱚᱢ ᱵᱩᱴᱟᱹ, ᱚᱸᱰᱮ ᱜᱮ ᱵᱮᱥᱤ ᱠᱚ ᱛᱷᱩᱛᱤ ᱜᱟᱞᱢᱟᱨᱟᱣ ᱟᱠᱟᱫ ᱛᱮ ᱚᱱᱟ ᱫᱚ ᱢᱟᱛᱠᱚᱢ ᱵᱩᱴᱟᱹ ᱵᱤᱱᱛᱤ ᱠᱚ ᱢᱮᱱ ᱟᱠᱟᱫᱟ᱾ ᱯᱳᱭᱞᱳ ᱫᱚ ᱟᱠᱚ ᱚᱲᱟᱜ ᱚᱲᱟᱜ ᱛᱮᱜᱮ ᱠᱚ ᱜᱟᱞᱢᱟᱨᱟᱣ ᱠᱮᱫᱟ, ᱢᱟᱹᱭ ᱠᱚ ᱜᱚᱧᱡᱚᱱᱮ ᱠᱟᱱᱟ, ᱱᱚᱝᱠᱟᱭ ᱠᱟᱱᱟ ᱠᱚ, ᱦᱟᱱᱠᱟᱭ ᱠᱟᱱᱟ ᱠᱚ, ᱱᱚᱜᱼᱚ ᱱᱚᱝᱠᱟ᱾ ᱡᱚᱠᱷᱚᱱ ᱚᱱᱟ ᱵᱟᱠᱚ ᱥᱟᱞᱟ ᱜᱚᱴᱟ ᱫᱟᱲᱮᱭᱟᱜ ᱠᱟᱱᱟ, ᱩᱱ ᱫᱚ ᱢᱟᱱᱮ ᱞᱚᱴᱟ ᱫᱟᱜ ᱠᱚ ᱫᱚᱲᱚᱢᱟ᱾ ᱞᱚᱴᱟ ᱫᱟᱜ ᱫᱚᱲᱚᱢ ᱠᱟᱛᱮ ᱚᱱᱟ ᱠᱚ ᱢᱮᱱᱟᱜᱼᱟ ᱡᱮ ᱫᱟᱜ ᱫᱚ ᱫᱟᱜ ᱜᱮ ᱟᱨ ᱛᱚᱣᱟ ᱦᱚᱸ ᱛᱚᱣᱟ ᱜᱮ᱾ ᱩᱱᱠᱩ ᱫᱚ ᱥᱮᱸᱜᱮᱞ ᱟᱛᱮ ᱫᱚ ᱵᱟᱝ ᱠᱚ ᱫᱩᱲᱩᱵᱼᱟ᱾ ᱟᱵᱚᱣᱟᱜ ᱵᱤᱪᱟᱹᱨ ᱠᱚᱨᱮ ᱠᱩᱲᱤ ᱦᱚᱯᱚᱱ ᱠᱚᱣᱟᱜ ᱥᱮᱞᱮᱫ ᱵᱟᱵᱚᱫ ᱛᱮ ᱪᱮᱫ ᱠᱟᱛᱷᱟ ᱨᱚᱲ ᱟᱠᱟᱱᱟ? ᱯᱟᱹᱦᱤᱞ ᱟᱵᱚᱱᱟᱜ ᱫᱚ ᱚᱱᱟ ᱛᱮᱜᱮ ᱚᱱᱟ ᱟᱵᱚᱱᱟᱜ ᱫᱚ ᱢᱮᱱᱟᱜᱼᱟ, ᱚᱱᱟ ᱩᱱᱠᱩ ᱠᱚ ᱧᱟᱢ ᱨᱮᱦᱚᱸ ᱵᱟᱠᱚ ᱤᱫᱤᱭᱟ᱾ ᱩᱱᱠᱩ ᱟᱵᱚᱣᱟᱜ ᱵᱤᱪᱟᱹᱨ ᱫᱷᱟᱨᱟ ᱨᱮ ᱧᱮᱞᱚᱜᱚᱜ ᱠᱟᱱᱟ ᱰᱟᱸᱰᱚᱢ, ᱯᱷᱩᱨᱟᱹᱱ, ᱵᱟᱲ, ᱱᱚᱜᱼᱚᱭ ᱱᱚᱝᱠᱟᱱᱟᱜ ᱫᱟᱹᱭᱠᱟᱹ ᱠᱚᱦᱚᱸ ᱟᱹᱰᱤ ᱵᱟᱹᱲᱛᱤ ᱧᱮᱞ ᱟᱹᱜᱩ ᱵᱟᱹᱲᱛᱤ ᱦᱩᱭ ᱠᱟᱱᱟ᱾ ᱟᱫᱚ ᱟᱵᱚᱣᱟᱜ ᱥᱚᱢᱟᱡᱽ ᱨᱮᱱᱟᱜ ᱡᱟᱦᱟᱸ ᱵᱤᱪᱟᱹᱨ ᱫᱷᱟᱨᱟ, ᱤᱱᱟᱹᱨᱮ ᱱᱚᱜᱼᱚ ᱱᱚᱣᱟ ᱠᱚᱫᱚ ᱛᱤᱱᱟᱹᱜ ᱜᱟᱱ ᱵᱟᱹᱲᱤᱡ ᱚᱨᱥᱚᱝ ᱮ ᱜᱤᱰᱤ ᱟᱠᱟᱫᱟ ᱥᱮ ᱵᱟᱝ? ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱜᱟᱞᱢᱟᱨᱟᱣ ᱨᱮᱠᱚ ᱥᱮᱞᱮᱫᱚᱜ ᱠᱟᱱᱟ ᱯᱩᱨᱱᱚ ᱪᱚᱱᱫᱨᱚ ᱥᱚᱨᱮᱱ, ᱯᱨᱚᱫᱷᱟᱱ ᱢᱩᱨᱢᱩ ᱟᱨ ᱥᱩᱛᱞᱟᱞ ᱥᱚᱨᱮᱱ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱥᱟᱛᱟᱢ ᱵᱟᱵᱚᱛ ᱛᱤᱦᱤᱧ ᱥᱟᱱᱛᱟᱲᱤ ᱟᱠᱷᱲᱟ ᱨᱮ ᱜᱟᱞᱢᱟᱨᱟᱣ ᱞᱟᱹᱜᱤᱫ ᱱᱮᱣᱛᱟ ᱟᱠᱟᱫ ᱠᱤᱱᱟ ᱵᱟᱨ ᱦᱚᱲ ᱞᱟᱠᱪᱟᱨ ᱜᱟᱹᱠᱷᱩᱲ, ᱥᱚᱢᱟᱡᱽ ᱠᱟᱹᱢᱤᱭᱟᱹ ᱟᱨ ᱯᱩᱨᱩᱫᱷᱩᱞ ᱠᱤᱱ᱾ ᱢᱤᱫ ᱫᱚ ᱢᱟᱱᱚᱛᱟᱱ ᱯᱨᱚᱫᱷᱟᱱ ᱢᱩᱨᱢᱩ ᱟᱨ ᱢᱤᱫ ᱦᱚᱲ ᱫᱚ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱟᱞᱮ ᱡᱚᱦᱟᱨ ᱯᱟᱦᱴᱟ ᱠᱷᱚᱱ ᱦᱚᱸ ᱡᱚᱦᱟᱨ᱾ ᱟᱵᱚ ᱦᱚᱲ ᱥᱚᱢᱟᱡᱽ ᱨᱮᱱᱟᱜ ᱵᱷᱤᱱᱟᱹᱛᱮ ᱢᱤᱫ ᱵᱟᱱᱟ ᱫᱷᱟᱣ ᱢᱮᱱᱟᱜ ᱟᱠᱟᱫᱟ ᱟᱹᱰᱤ ᱥᱮᱫᱟᱭ ᱠᱷᱚᱱᱟᱜ᱾ ᱱᱤᱡᱮ ᱞᱮᱠᱟᱛᱮ ᱟᱵᱚᱣᱟᱜ ᱥᱚᱢᱟᱡᱽ ᱨᱮᱱᱟᱜ ᱵᱤᱪᱟᱹᱨ ᱟᱪᱟᱨ ᱠᱚᱨᱮᱱᱟᱜ ᱢᱤᱫᱴᱮᱱ ᱯᱟᱱᱛᱷᱟ ᱟᱹᱰᱤ ᱥᱮᱫᱟᱭ ᱠᱷᱚᱱ ᱪᱚᱞ ᱦᱮᱡ ᱟᱠᱟᱱᱟ ᱟᱨ ᱱᱤᱛ ᱦᱚᱸ ᱪᱟᱞᱟᱜ ᱠᱟᱱ ᱜᱮᱭᱟ᱾ ᱟᱫᱚ ᱮᱛᱚᱦᱚᱵ ᱨᱮᱜᱮ ᱵᱟᱰᱟᱭ ᱥᱟᱱᱟ ᱠᱟᱱᱟ ᱡᱮ ᱱᱚᱜᱼᱚᱭ ᱠᱷᱮᱨᱣᱟᱞ ᱟᱹᱱ ᱟᱹᱨᱤ ᱨᱮᱱᱟᱜ ᱯᱷᱮᱰᱟᱛ ᱠᱟᱛᱷᱟ ᱟᱨ ᱚᱱᱟ ᱨᱮᱱᱟᱜ ᱯᱩᱨᱠᱤᱛ, ᱱᱚᱜᱼᱚ ᱱᱤᱭᱟᱹ ᱵᱟᱵᱚᱛ ᱢᱟᱱᱚᱛᱟᱱ ᱯᱨᱚᱫᱷᱟᱱ ᱢᱩᱨᱢᱩ ᱢᱟ ᱮᱛᱚᱦᱚᱵ ᱨᱮᱜᱮ ᱱᱟᱥᱮᱱᱟᱜ ᱞᱟᱹᱭ ᱟᱵᱚᱱ ᱢᱮ᱾ ᱢᱟᱲᱟᱝ ᱛᱮ ᱚᱱᱟ ᱠᱚ ᱢᱮᱱ ᱟᱠᱟᱜᱼᱟ ᱡᱮ ᱟᱵᱚ ᱠᱷᱮᱨᱣᱟᱲ ᱦᱚᱯᱚᱱ ᱠᱚᱣᱟᱜ ᱟᱹᱱ ᱟᱹᱨᱤ ᱠᱚᱫᱚ ᱟᱵᱚᱱᱟᱜ ᱵᱤᱱᱛᱤ ᱵᱷᱟᱹᱠᱛᱤ, ᱞᱟᱭ ᱞᱟᱠᱪᱟᱨ, ᱠᱟᱹᱦᱱᱤ ᱠᱚᱨᱮ ᱠᱷᱚᱱ ᱚᱱᱟ ᱫᱚ ᱦᱟᱞᱟᱝ ᱨᱟᱠᱟᱵ ᱟᱠᱟᱱᱟ᱾ ᱚᱱᱟ ᱵᱤᱱᱛᱤ ᱵᱷᱟᱹᱠᱛᱤ ᱠᱚᱨᱮ ᱚᱠᱟ ᱨᱟᱭᱨᱤᱛ ᱟᱹᱨᱤᱪᱟᱹᱞᱤ ᱨᱮᱱᱟᱜ ᱥᱮᱨᱣᱟ ᱥᱮᱱᱟ ᱠᱚ ᱜᱟᱜ ᱜᱟᱵᱟᱱ ᱠᱟᱛᱮ ᱢᱮᱱᱟᱜ ᱫᱚ, ᱚᱱᱟ ᱠᱚᱫᱚ ᱥᱟᱱᱟᱢᱟᱜ ᱜᱮ ᱟᱵᱚᱨᱮᱱ ᱫᱮᱵ ᱫᱮᱵᱟᱞᱳ ᱠᱚ ᱢᱟᱹᱱᱢᱤᱭᱟᱜ ᱨᱩᱯ ᱦᱟᱛᱟᱣ ᱠᱟᱛᱮ ᱢᱚᱧᱪᱚᱯᱩᱨᱤ ᱨᱮ ᱢᱟᱹᱱᱢᱤ ᱠᱚ ᱛᱟᱞᱟᱨᱮ ᱠᱷᱮᱞᱳᱸᱰ ᱠᱚ ᱩᱫᱩᱜ ᱞᱮᱫ ᱫᱚ, ᱚᱱᱟ ᱠᱚᱨᱮᱱᱟᱜ ᱦᱚᱨ ᱰᱟᱦᱟᱨ ᱜᱮ ᱟᱹᱱ ᱟᱹᱨᱤ ᱫᱚ᱾ ᱟᱫᱚ ᱵᱤᱱᱛᱤ ᱵᱷᱟᱹᱠᱛᱤ ᱨᱮᱱᱟᱜ ᱥᱟᱥᱛᱚᱨ ᱥᱮᱨᱣᱟ ᱠᱚᱜᱮ ᱚᱠᱟ ᱫᱚ ᱮᱱᱛᱮ ᱫᱮᱵ ᱫᱮᱵᱟᱞᱳ ᱠᱚ ᱪᱚᱞ ᱦᱚᱴᱚ ᱟᱠᱟᱫ ᱵᱚᱱ ᱫᱚ, ᱚᱱᱟ ᱢᱟᱹᱡᱷᱤ ᱠᱚ, ᱯᱟᱨᱟᱱᱤᱠ ᱠᱚ, ᱜᱩᱨᱩ ᱠᱚ ᱟᱨ ᱥᱟᱱᱟᱢ ᱫᱮᱥ ᱫᱤᱥᱩᱣᱟᱹ ᱠᱚ ᱥᱟᱞᱟ ᱜᱚᱴᱟ ᱠᱟᱛᱮ ᱠᱚ ᱨᱚᱲ ᱨᱤᱦᱤᱴ ᱟᱠᱟᱫᱟ᱾ ᱟᱨ ᱥᱟᱹᱨᱤ ᱥᱟᱨᱡᱚᱢ ᱫᱟᱨᱮ ᱵᱩᱴᱟᱹᱨᱮ ᱟᱵᱚᱨᱮᱱ ᱟᱹᱜᱤᱞ ᱦᱟᱯᱲᱟᱢ ᱯᱩᱨᱩᱫᱷᱩᱞ ᱠᱚ ᱥᱟᱹᱨᱤ ᱠᱟᱛᱷᱟ ᱵᱤᱪᱟᱹᱨ ᱟᱪᱟᱨ ᱞᱟᱹᱜᱤᱫ ᱛᱮ 10 ᱥᱮᱨᱢᱟ, 20 ᱥᱮᱨᱢᱟ ᱠᱚ ᱵᱤᱪᱟᱹᱨ ᱞᱮᱫᱟ ᱠᱚ, ᱟᱪᱟᱨ ᱞᱮᱫᱟ ᱠᱚ ᱟᱨ ᱥᱟᱹᱨᱤ ᱞᱮᱫ ᱛᱟᱦᱮᱸᱭᱟ᱾ ᱚᱱᱟ ᱠᱚᱫᱚ ᱵᱤᱦᱟ ᱵᱟᱯᱞᱟᱜ ᱨᱮᱱᱟᱝ, ᱵᱚᱸᱜᱟ ᱵᱩᱨᱩᱜ ᱨᱮᱱᱟᱝ, ᱦᱚᱭᱚ ᱨᱩᱣᱟᱹᱲ ᱪᱷᱟᱹᱴᱭᱟᱹᱨ ᱨᱮᱱᱟᱝ ᱟᱨ ᱜᱚᱡ ᱜᱩᱨ ᱠᱚᱨᱮᱱᱟᱝ᱾ ᱚᱱᱟ ᱠᱚᱨᱮᱱᱟᱜ ᱨᱟᱭᱨᱤᱛ, ᱨᱤᱛᱤ ᱨᱮᱣᱟᱡᱽ, ᱥᱮᱨᱣᱟ ᱥᱮᱱᱟ ᱠᱚᱫᱚ ᱡᱷᱚᱛᱚᱢᱟᱜ ᱜᱮ ᱠᱷᱮᱨᱣᱟᱲ ᱟᱹᱱ ᱟᱹᱨᱤ ᱞᱮᱠᱟᱛᱮ ᱚᱱᱟ ᱫᱚ ᱪᱚᱞ ᱢᱮᱱᱟᱜ ᱟᱱ ᱛᱟᱵᱚᱱᱟ᱾ ᱟᱹᱱ ᱟᱹᱨᱤ ᱠᱚ ᱥᱮᱫᱟᱭ ᱠᱷᱚᱱᱟᱜ ᱚᱞ ᱵᱟᱹᱱᱩᱜ ᱨᱮᱦᱚᱸ, ᱟᱵᱚᱣᱟᱜ ᱦᱮᱣᱟ ᱞᱮᱠᱟᱛᱮ ᱡᱟᱦᱟᱸ ᱛᱚᱞ ᱢᱮᱱᱟᱜ ᱫᱚ, ᱚᱱᱟ ᱫᱚ ᱟᱵᱚᱣᱟᱜ ᱯᱟᱹᱛᱭᱟᱹᱣ ᱞᱮᱠᱟᱛᱮ ᱡᱮ ᱫᱮᱵ ᱫᱮᱵᱟᱞᱳ ᱠᱚᱣᱟᱜ ᱮᱢ ᱪᱟᱞ ᱠᱟᱱᱟ᱾ ᱤᱱᱟᱹ ᱥᱟᱶ ᱥᱟᱶᱛᱮ ᱛᱟᱭᱚᱢ ᱫᱟᱨᱟᱢ ᱟᱵᱚᱨᱮᱱ ᱦᱟᱯᱲᱟᱢ ᱠᱚ ᱟᱹᱰᱤ ᱟᱭᱢᱟ ᱟᱪᱟᱨ ᱵᱤᱪᱟᱹᱨ ᱛᱟᱞᱟᱛᱮ ᱱᱚᱣᱟ ᱫᱚ ᱟᱨᱦᱚᱸ ᱠᱚ ᱨᱤᱦᱤᱴ ᱟᱹᱜᱩ ᱟᱠᱟᱫᱟ᱾ ᱟᱫᱚ ᱱᱚᱜᱼᱚᱭ ᱡᱟᱦᱟᱸ ᱟᱹᱨᱤ ᱠᱚ ᱢᱮᱱᱟᱜ ᱛᱟᱵᱚᱱ, ᱤᱱᱟᱹ ᱠᱷᱚᱱ ᱱᱟᱥᱮᱱᱟᱜ ᱦᱟᱱᱛᱮ ᱱᱟᱛᱮ ᱞᱮᱱᱠᱷᱟᱱ ᱜᱮ ᱩᱱᱫᱚ ᱚᱱᱟ ᱵᱤᱪᱟᱹᱨ ᱨᱮᱱᱟᱜ ᱞᱟᱹᱠᱛᱤ ᱢᱮᱱᱟᱜ ᱟᱠᱟᱫᱟ᱾ ᱟᱫᱚ ᱠᱷᱮᱨᱣᱟᱞ ᱟᱹᱱ ᱟᱹᱨᱤ ᱞᱮᱠᱟᱛᱮ, ᱟᱵᱚ ᱦᱚᱲ ᱦᱚᱯᱚᱱᱟᱜ ᱟᱹᱱ ᱟᱹᱨᱤ ᱞᱮᱠᱟᱛᱮ ᱵᱤᱪᱟᱹᱨ ᱫᱚ ᱛᱤᱱᱟᱹᱜ ᱛᱷᱚᱠ ᱨᱮᱱᱟᱜ ᱵᱤᱪᱟᱹᱨ ᱠᱟᱱ ᱛᱟᱵᱚᱱᱟ, ᱛᱤᱱᱟᱹᱜ ᱛᱷᱚᱠ ᱨᱮᱱᱟᱜ ᱵᱤᱪᱟᱹᱨ ᱛᱟᱦᱮᱸ ᱠᱟᱱᱟ? ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱦᱮᱸ, ᱟᱵᱚᱣᱟᱜ ᱵᱤᱪᱟᱹᱨ ᱟᱹᱨᱤ ᱫᱚ ᱛᱷᱚᱠ ᱫᱚ ᱯᱨᱚᱛᱷᱚᱢ ᱟᱛᱳ ᱠᱷᱚᱱ ᱮᱛᱚᱦᱚᱵ ᱠᱟᱱ ᱛᱟᱵᱚᱱᱟ᱾ ᱟᱛᱳ ᱚᱲᱟᱜ ᱨᱮᱱᱟᱜ ᱵᱤᱪᱟᱹᱨ ᱫᱚ ᱢᱟᱹᱡᱷᱤ ᱵᱟᱵᱟ ᱜᱮ ᱧᱮᱞ ᱛᱟᱵᱚᱱᱟᱭ᱾ ᱟᱛᱳ ᱵᱤᱪᱟᱹᱨ ᱢᱟᱹᱡᱷᱤ ᱵᱟᱭ ᱛᱚᱯᱟᱜ ᱫᱟᱲᱮᱭᱟᱜ ᱠᱷᱟᱱ ᱯᱩᱲᱥᱤ ᱫᱩᱲᱩᱵ ᱠᱚᱣᱟᱭ᱾ ᱟᱫᱚ ᱟᱛᱳ ᱠᱷᱚᱱ ᱯᱩᱲᱥᱤ ᱨᱮᱵᱚᱱ ᱦᱤᱡᱩᱜ ᱠᱟᱱᱟ᱾ ᱟᱨ ᱯᱩᱲᱥᱤ ᱵᱟᱠᱚ ᱫᱟᱲᱮᱭᱟᱜ ᱠᱷᱟᱱ ᱫᱚ ᱚᱱᱟ ᱫᱚ ᱟᱵᱚ ᱫᱚ ᱱᱚᱝᱠᱟ ᱦᱚᱸ ᱦᱟᱹᱴᱤᱧ ᱛᱷᱚᱠ ᱢᱮᱱᱟᱜᱼᱟ, ᱚᱠᱟ ᱠᱚᱨᱮ ᱫᱚ 16 ᱢᱩᱡᱮ, ᱚᱠᱟ ᱠᱚᱨᱮ ᱫᱚ 22 ᱢᱩᱡᱮ᱾ ᱩᱱᱠᱩ ᱫᱚ ᱟᱫᱚ ᱤᱱ ᱫᱷᱟᱹᱵᱤᱡ ᱛᱟᱲᱟᱢ ᱠᱟᱛᱮ ᱮᱠᱵᱟᱨ ᱯᱟᱨᱜᱟᱱᱟ ᱥᱮᱫ ᱠᱚ ᱛᱟᱲᱟᱢᱟ᱾ ᱟᱨ ᱡᱩᱫᱤ ᱯᱟᱨᱜᱟᱱᱟ ᱵᱟᱵᱟ ᱚᱱᱟ ᱠᱚᱦᱚᱸ ᱵᱟᱭ ᱫᱟᱲᱮᱭᱟᱜᱼᱟ, ᱛᱟᱦᱚᱞᱮ ᱟᱫᱚ ᱟᱨᱚ ᱞᱟᱦᱟᱜ ᱦᱩᱭᱩᱜ ᱛᱟᱵᱚᱱᱟ ᱵᱤᱪᱟᱹᱨ ᱥᱮᱫ᱾ ᱡᱮ ᱟᱹᱰᱤ ᱩᱛᱟᱹᱨ ᱵᱤᱪᱟᱹᱨ ᱠᱚ ᱢᱮᱱᱟᱜᱼᱟ, ᱥᱮᱫᱟᱭ ᱟᱵᱚ ᱡᱟᱦᱟᱸ ᱦᱩᱭᱩᱜ ᱠᱟᱱᱟ ᱯᱟᱨᱜᱟᱱᱟ ᱛᱷᱚᱠ ᱨᱮ ᱵᱟᱝ ᱜᱚᱴᱟᱜ ᱠᱟᱱᱟ ᱥᱮ ᱟᱵᱟᱨ ᱜᱮ ᱜᱚᱴᱟ ᱫᱟᱲᱮᱭᱟᱜᱼᱟ, ᱩᱱᱫᱚ ᱚᱱᱟ ᱫᱚ ᱥᱮᱸᱫᱽᱨᱟ ᱵᱤᱨ ᱨᱮᱠᱚ ᱜᱚᱴᱟᱭ ᱛᱟᱦᱮᱸᱜᱼᱟ᱾ ᱟᱨ ᱡᱟᱦᱟᱸ ᱠᱚ ᱢᱮᱛᱟᱜ ᱠᱟᱱᱟ ᱞᱚ ᱢᱚᱦᱚᱞ, ᱟᱨ ᱞᱚ ᱢᱚᱦᱚᱞ ᱵᱤᱪᱟᱹᱨ ᱫᱚ ᱩᱱᱟᱹᱜ ᱪᱚᱴ ᱨᱮᱱᱟᱜ ᱵᱤᱪᱟᱹᱨ ᱠᱟᱱ ᱛᱟᱵᱚᱱᱟ᱾ ᱱᱚᱣᱟ ᱠᱚ ᱞᱟᱹᱭᱟ ᱥᱮᱠᱚ ᱱᱚᱝᱠᱟ ᱢᱮᱱᱟᱜ ᱜᱮᱭᱟ ᱡᱮ ᱚᱸᱰᱮ ᱫᱚ ᱦᱩᱭᱩᱜ ᱠᱟᱱᱟ ᱛᱟᱦᱮᱢ ᱯᱟᱨᱜᱟᱱᱟ ᱠᱟᱱ, ᱟᱨᱮᱢ ᱜᱚᱰᱮᱛ ᱠᱟᱱ, ᱟᱨᱮᱢ ᱢᱟᱹᱡᱷᱤ ᱠᱟᱱ, ᱟᱨᱮᱢ ᱡᱟᱦᱟᱱᱤᱡ ᱠᱟᱱ ᱜᱮ, ᱟᱨᱮ ᱨᱮᱸᱜᱮᱡ ᱦᱚᱲ ᱠᱟᱱᱟᱢ ᱥᱮ ᱟᱢ ᱠᱤᱥᱟᱹᱬ ᱠᱟᱱ, ᱚᱸᱰᱮ ᱫᱚ ᱦᱟᱹᱴᱤᱧ ᱵᱟᱹᱱᱩᱜᱼᱟ, ᱚᱸᱰᱮ ᱫᱚ ᱠᱷᱟᱹᱴᱤ ᱠᱷᱟᱹᱴᱤ ᱵᱤᱪᱟᱹᱨ ᱦᱩᱭᱩᱜᱼᱟ᱾ ᱮᱱᱠᱷᱟᱱ ᱡᱚᱛᱚ ᱠᱷᱚᱱᱟᱜ ᱪᱮᱛᱟᱱ ᱩᱛᱟᱹᱨ ᱛᱷᱟᱠ ᱨᱮᱱᱟᱜ ᱡᱟᱦᱟᱸ ᱵᱤᱪᱟᱹᱨ, ᱦᱮᱸ, ᱟᱵᱚᱣᱟᱜ ᱟᱹᱨᱤ ᱞᱮᱠᱟᱛᱮ, ᱚᱱᱟ ᱫᱚ ᱦᱩᱭᱩᱜ ᱠᱟᱱᱟ ᱞᱚ ᱵᱤᱨ, ᱞᱚ ᱢᱚᱦᱚᱞ᱾ ᱞᱚ ᱢᱚᱦᱚᱞ, ᱚᱱᱟ ᱫᱚ ᱮᱠᱵᱟᱨᱮ ᱢᱩᱪᱟᱹᱫ ᱩᱛᱟᱹᱨ ᱵᱤᱪᱟᱹᱨ ᱦᱩᱭᱩᱜᱼᱟ᱾ ᱟᱨ ᱚᱸᱰᱮ ᱫᱚ ᱯᱟᱨᱜᱟᱱᱟ ᱠᱚ ᱧᱟᱯᱟᱢ ᱠᱟᱱ ᱛᱟᱦᱮᱸᱜᱼᱟ᱾ ᱚᱱᱟ ᱵᱤᱪᱟᱹᱨ ᱨᱮᱫᱚ ᱡᱟᱦᱟᱸ ᱠᱚ ᱵᱟᱠᱚ ᱞᱟᱲᱟ ᱫᱟᱲᱮ ᱠᱟᱣᱫᱟ ᱜᱟᱹᱴ, ᱚᱱᱟ ᱫᱚ ᱡᱷᱚᱛᱚ ᱟᱫᱚ ᱦᱟᱸᱰᱮ ᱠᱚ ᱜᱮᱢᱮᱨ ᱤᱫᱤ ᱛᱟᱦᱮᱸᱜᱼᱟ᱾ ᱱᱚᱜᱼᱚ ᱱᱚᱣᱟ ᱫᱚ ᱟᱹᱰᱤ ᱢᱟᱨᱟᱝ ᱟᱵᱚᱣᱟᱜ ᱢᱤᱫᱴᱟᱝ ᱯᱟᱨᱞᱟᱢᱮᱱᱴ, ᱪᱟᱦᱮ ᱵᱚᱱ ᱞᱟᱹᱭ, ᱮᱥᱮᱢᱵᱞᱤ ᱵᱚᱱ ᱞᱟᱹᱭ, ᱚᱱᱟ ᱫᱚ᱾ ᱟᱫᱚ ᱱᱚᱜᱼᱚᱭ ᱡᱮ ᱢᱤᱢᱤᱫᱴᱟᱝ ᱛᱷᱚᱠ ᱨᱮᱱᱟᱜ ᱵᱤᱪᱟᱹᱨ, ᱮᱠᱫᱚᱢ ᱞᱟᱛᱟᱨ ᱠᱷᱚᱱᱟᱜ ᱵᱚᱱ ᱮᱦᱚᱵᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱢ ᱫᱚ ᱮᱛᱚᱦᱚᱵ ᱨᱮᱱᱟᱜ ᱡᱟᱦᱟᱸ ᱛᱷᱚᱠ, ᱮᱛᱚᱦᱚᱵ ᱡᱟᱦᱟᱸ ᱥᱴᱮᱯ, ᱟᱹᱛᱩ ᱛᱟᱹᱨᱤ ᱵᱤᱪᱟᱹᱨ᱾ ᱟᱹᱛᱩ ᱛᱟᱹᱨᱤ ᱵᱤᱪᱟᱹᱨ ᱥᱮᱫᱟᱭ ᱪᱮᱫ ᱞᱮᱠᱟ ᱛᱟᱦᱮᱸ ᱠᱟᱱᱟ, ᱚᱱᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ᱾ ᱡᱮᱢᱚᱱ ᱟᱹᱛᱩ ᱛᱟᱹᱨᱤ ᱨᱮᱫᱚ ᱢᱚᱴᱟᱢᱩᱴᱤ ᱚᱱᱟ ᱫᱚ ᱚᱠᱟ ᱠᱚ ᱦᱩᱭ ᱫᱟᱲᱮᱭᱟᱜᱼᱟ ᱟᱹᱛᱩ ᱨᱮᱱᱟᱜ ᱨᱮᱫᱚ, ᱡᱮᱢᱚᱱ ᱟᱹᱛᱩ ᱨᱮᱱᱟᱜ ᱢᱟ ᱦᱮᱸ ᱜᱮ, ᱤᱱᱟᱹ ᱥᱟᱶ ᱥᱟᱶᱛᱮ ᱡᱮᱢᱚᱱ ᱱᱩᱠᱩ ᱟᱵᱚ ᱵᱟᱹᱦᱩ ᱵᱚᱱ ᱟᱹᱜᱩ ᱞᱮᱠᱚ ᱠᱷᱟᱱ, ᱡᱟᱦᱟᱱ ᱠᱟᱨᱚᱱ ᱛᱮᱜᱮ ᱩᱱᱤ ᱵᱟᱹᱦᱩ ᱵᱟᱭ ᱛᱟᱦᱮᱱ ᱠᱟᱱᱟ, ᱵᱟᱝᱠᱷᱟᱱ ᱵᱟᱠᱚ ᱫᱚᱦᱚᱭᱮ ᱠᱟᱱᱟ, ᱵᱟᱝᱠᱷᱟᱱ ᱟᱹᱰᱤ ᱞᱮᱠᱟᱱᱟᱜ ᱤᱭᱟᱹ ᱠᱚ ᱛᱮ ᱵᱟᱭ ᱛᱟᱦᱮᱱ ᱠᱟᱱᱟ᱾ ᱩᱱᱠᱷᱟᱱ ᱜᱮ ᱟᱫᱚ ᱚᱱᱟ ᱫᱚ ᱪᱮᱫ ᱞᱮᱠᱟ ᱢᱮᱱᱟᱜᱼᱟ, ᱚᱱᱮ ᱡᱚᱠᱷᱚᱱ ᱟᱵᱚ ᱠᱟᱹᱡ ᱚᱱᱟ ᱢᱟᱲᱟᱝ ᱨᱮ ᱢᱟᱛᱠᱚᱢ ᱵᱩᱴᱟᱹ ᱵᱤᱱᱛᱤ ᱢᱤᱫᱴᱤᱡ ᱢᱮᱱᱟᱜ ᱛᱟᱵᱚᱱᱟ᱾ ᱡᱚᱠᱷᱚᱱ ᱵᱚᱱ ᱵᱟᱯᱞᱟᱜᱼᱟ, ᱡᱚᱠᱷᱚᱱ ᱵᱟᱹᱦᱩ ᱵᱚᱱ ᱟᱹᱜᱩ ᱠᱚᱣᱟ, ᱠᱚ ᱵᱤᱫᱟᱹᱭ ᱠᱤᱱᱟ ᱠᱚ, ᱵᱟᱹᱦᱩ ᱡᱟᱶᱟᱭ ᱠᱚ ᱵᱤᱫᱟᱹᱭ ᱠᱤᱱᱟ, ᱩᱱ ᱡᱚᱠᱷᱟ ᱚᱱᱟ ᱠᱩᱞᱦᱤ ᱢᱩᱪᱟᱹᱫ ᱨᱮ ᱚᱱᱟ ᱢᱟᱛᱠᱚᱢ ᱵᱩᱴᱟᱹ ᱚᱸᱰᱮ ᱜᱮ ᱵᱮᱥᱤ ᱠᱚ ᱛᱷᱩᱛᱤ ᱜᱟᱞᱢᱟᱨᱟᱣ ᱟᱠᱟᱫ ᱛᱮ ᱚᱱᱟ ᱫᱚ ᱢᱟᱛᱠᱚᱢ ᱵᱩᱴᱟᱹ ᱵᱤᱱᱛᱤ ᱠᱚ ᱢᱮᱱ ᱟᱠᱟᱣᱫᱟ᱾ ᱱᱤᱛ ᱦᱚᱸ ᱢᱟᱛᱠᱚᱢ ᱵᱩᱴᱟᱹ ᱜᱮᱵᱚᱱ ᱞᱟᱹᱭᱟ᱾ ᱞᱟᱹᱭᱟᱜ ᱠᱟᱱᱟ ᱵᱚᱱ᱾ ᱟᱫᱚ ᱚᱸᱰᱮ ᱱᱟᱦᱟᱜ ᱩᱱᱤ ᱠᱩᱲᱤ ᱟᱹᱛᱩ ᱨᱤᱱᱤᱡ ᱢᱟᱹᱡᱷᱤ ᱥᱮ ᱩᱱᱤ ᱡᱟᱶᱟᱭ ᱟᱹᱛᱩ ᱨᱤᱱᱤᱡ ᱢᱟᱹᱡᱷᱤ ᱚᱱᱟᱭ ᱢᱮᱱᱟᱭ᱾ ᱟᱨ ᱩᱱᱤ ᱠᱩᱲᱤ ᱜᱤᱫᱽᱨᱟᱹ ᱠᱚ ᱢᱮᱛᱟᱭ ᱠᱟᱱᱟ, ᱦᱳ, ᱡᱟᱦᱟᱸ ᱞᱮᱠᱟ ᱡᱩᱫᱤ ᱦᱟᱱᱦᱟᱨ ᱦᱚᱧᱦᱟᱨ ᱠᱚ ᱵᱟᱝᱠᱷᱟᱱ ᱡᱟᱦᱟᱸ ᱞᱮᱠᱟ ᱜᱮᱠᱚ ᱮᱜᱮᱨ ᱨᱩᱦᱮᱫ ᱢᱮᱭᱟ, ᱚᱱᱠᱟ ᱡᱩᱫᱤ ᱦᱩᱭᱩᱜᱼᱟ ᱮᱴᱠᱮᱴᱚᱬᱮ, ᱵᱟᱵᱚᱱ ᱠᱷᱚᱡᱟ ᱚᱠᱚᱭ ᱦᱚᱸ ᱮᱴᱠᱮᱴᱚᱬᱮ ᱫᱚ, ᱢᱮᱱᱠᱷᱟᱱ ᱡᱩᱫᱤ ᱦᱩᱭᱩᱜᱼᱟ, ᱟᱢ ᱫᱚ ᱚᱸᱰᱮᱱᱤᱡ ᱡᱟᱦᱟᱸᱭ ᱢᱟᱹᱡᱷᱤ ᱵᱟᱵᱟ ᱴᱷᱮᱱ, ᱩᱱᱤ ᱴᱷᱮᱱ ᱞᱟᱦᱟ ᱨᱟᱜᱽ ᱢᱮ᱾ ᱞᱟᱹᱠᱛᱤ ᱨᱮᱫᱚ ᱚᱸᱰᱮ 5 ᱢᱟᱦᱟ ᱜᱤᱛᱤᱡ ᱢᱮ, ᱥᱮ ᱟᱹᱰᱤ ᱞᱮᱠᱟᱱᱟᱜ ᱛᱷᱩᱛᱤ ᱜᱟᱞᱢᱟᱨᱟᱣ ᱛᱟᱞᱟᱛᱮ ᱚᱱᱟ ᱦᱤᱡᱩᱜᱼᱟ᱾ ᱦᱮᱸ, ᱟᱫᱚ ᱦᱚᱸᱜᱼᱚᱭ ᱡᱮ ᱢᱤᱫᱴᱤᱡ ᱤᱭᱟᱹ ᱢᱮᱱᱟᱜᱼᱟ, ᱛᱟᱦᱞᱮ ᱩᱱᱤ ᱦᱚᱸ ᱟᱫᱚ ᱡᱟᱦᱟᱸ ᱟᱫᱚ ᱚᱲᱟᱜ ᱨᱮᱱᱟᱜ ᱡᱩᱫᱤ ᱠᱟᱹᱴᱤᱡ ᱠᱟᱹᱴᱤᱡ ᱥᱚᱢᱚᱥᱥᱟ ᱠᱷᱟᱱ ᱫᱚ ᱚᱱᱟ ᱫᱚ ᱱᱟᱯᱟᱭ ᱛᱷᱩᱛᱤ ᱜᱟᱞᱢᱟᱨᱟᱣ ᱛᱟᱞᱟ ᱛᱮᱜᱮ ᱢᱤᱴᱢᱟᱴ ᱮᱱᱟ᱾ ᱟᱫᱚ ᱡᱮᱠᱷᱚᱱ ᱜᱮ ᱚᱱᱟ ᱵᱟᱝ ᱢᱤᱴᱢᱟᱴ ᱞᱮᱱᱟ, ᱢᱟᱱᱮ ᱱᱩᱠᱤᱱ ᱯᱳᱭᱞᱳ ᱫᱚ ᱟᱠᱚ ᱚᱲᱟᱜ ᱚᱲᱟᱜ ᱛᱮᱜᱮ ᱠᱚ ᱜᱟᱞᱢᱟᱨᱟᱣ ᱠᱮᱫᱟ, ᱢᱟᱹᱭ ᱠᱚ ᱜᱚᱧᱡᱚᱱᱮ ᱠᱟᱱᱟ, ᱱᱚᱝᱠᱟᱭ ᱠᱟᱱᱟ ᱠᱚ, ᱦᱟᱱᱠᱟᱭ ᱠᱟᱱᱟ ᱠᱚ, ᱦᱚᱸᱜᱼᱚ ᱱᱚᱝᱠᱟ᱾ ᱡᱚᱠᱷᱚᱱ ᱚᱱᱟ ᱵᱟᱠᱚ ᱥᱟᱞᱟ ᱜᱚᱴᱟ ᱫᱟᱲᱮᱭᱟᱜ ᱠᱟᱱᱟ, ᱩᱱᱫᱚ ᱟᱫᱚ ᱢᱟᱹᱡᱷᱤ ᱵᱟᱵᱟ ᱴᱷᱮᱱ ᱠᱚ ᱟᱫᱚ ᱠᱚ ᱦᱚᱢᱚᱨ ᱦᱟᱞᱟᱝᱚᱜᱼᱟ ᱠᱚ᱾ ᱟᱫᱚ ᱩᱱᱤ ᱡᱩᱫᱤ ᱜᱚᱴᱟ ᱠᱮᱫ ᱠᱷᱟᱱ ᱫᱚ ᱵᱷᱟᱜᱮᱭᱮᱱᱟ, ᱟᱫᱚ ᱩᱱᱤ ᱢᱟᱹᱡᱷᱤ ᱛᱮᱦᱚᱸ ᱡᱩᱫᱤ ᱵᱟᱝ ᱜᱚᱴᱟ ᱞᱮᱱ ᱜᱮᱭᱟ, ᱩᱱ ᱫᱚ ᱟᱛᱳ ᱨᱮ ᱡᱟᱦᱟᱸ ᱞᱮᱠᱟᱱᱟᱜ ᱜᱮ ᱢᱤᱫᱴᱮᱱ ᱫᱩᱲᱩᱵ, ᱦᱮᱸ, ᱦᱮᱸ, ᱚᱱᱠᱟᱭ ᱦᱚᱦᱚᱭᱟ᱾ ᱦᱮᱸ, ᱦᱮᱸ, ᱜᱚᱰᱮᱛ ᱛᱟᱞᱟᱛᱮᱭ ᱦᱚᱦᱚ ᱦᱚᱪᱚᱭᱟ, ᱡᱟᱦᱟᱸ ᱞᱮᱠᱟ ᱦᱚᱸ ᱵᱟᱝᱟ᱾ ᱟᱨ ᱱᱚᱜᱼᱚᱭ ᱡᱮ ᱱᱚᱜᱼᱚ ᱱᱟ ᱵᱤᱪᱟᱹᱨ ᱠᱚᱠᱚ ᱠᱟᱹᱢᱤ ᱛᱟᱵᱚᱱ ᱫᱚ, ᱚᱱᱟ ᱫᱚ ᱟᱵᱚᱨᱮᱱ ᱱᱚᱜᱼᱚᱭ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ ᱟᱨ ᱜᱚᱰᱮᱛ᱾ ᱡᱷᱚᱛᱚ ᱟᱛᱳ ᱦᱚᱲ ᱠᱚ ᱵᱩᱡᱷᱟᱹᱜ ᱨᱮᱦᱚᱸ ᱢᱚᱬᱮ ᱦᱚᱲ ᱫᱚ, ᱢᱮᱱᱠᱷᱟᱱ ᱢᱩᱞ ᱨᱮᱫᱚ ᱱᱩᱜᱼᱩ ᱱᱩᱠᱩ ᱠᱚ ᱠᱟᱱ ᱛᱟᱵᱚᱱᱟ᱾ ᱠᱟᱹᱢᱤ ᱨᱮᱫᱚ ᱱᱩᱜᱼᱩ ᱱᱩᱠᱩ ᱠᱚᱠᱚ ᱧᱮᱞ ᱧᱟᱢᱚᱜ ᱛᱟᱵᱚᱱᱟ᱾ ᱫᱟᱹᱭᱠᱟᱹ ᱞᱮᱠᱟᱛᱮ ᱢᱤᱫᱴᱮᱱ ᱠᱩᱲᱤ ᱦᱚᱯᱚᱱᱟᱜ ᱫᱩᱠ ᱦᱚᱢᱚᱨ ᱨᱮᱱᱟᱜ ᱠᱟᱛᱷᱟᱢ ᱞᱟᱹᱭ ᱠᱮᱫᱟ᱾ ᱟᱨ ᱱᱤᱭᱟᱹ ᱨᱮᱫᱚ ᱠᱤ ᱟᱯᱟᱵᱟᱨᱮ ᱚᱲᱟᱜ ᱨᱮᱱ ᱦᱚᱲ ᱦᱚᱸᱠᱚ ᱥᱮᱞᱮᱫ ᱫᱟᱲᱮᱭᱟᱜᱼᱟ ᱥᱮ? ᱢᱟᱲᱟᱝ ᱛᱮᱫᱚ ᱟᱠᱚ ᱟᱠᱚ ᱛᱮᱜᱮ ᱞᱟᱦᱟ ᱠᱚ ᱚᱱᱟ ᱡᱟᱦᱟᱱᱟᱜ ᱥᱚᱢᱚᱥᱥᱟ ᱦᱩᱭ ᱟᱠᱟᱱ ᱫᱚ, ᱚᱱᱟ ᱯᱟᱹᱭᱞᱟᱹ ᱟᱠᱚ ᱛᱮᱠᱚ ᱵᱤᱪᱟᱹᱨ ᱠᱚ ᱜᱚᱴᱟ ᱠᱮᱫᱟ᱾ ᱟᱫᱚ ᱡᱚᱠᱷᱚᱱ ᱵᱟᱠᱚ ᱜᱚᱴᱟ ᱫᱟᱲᱮᱭᱟᱜ ᱠᱷᱟᱱ, ᱟᱫᱚ ᱪᱮᱫ, ᱟᱫᱚ ᱦᱟᱱᱮ ᱟᱭᱳ ᱵᱟᱵᱟ ᱴᱷᱮᱱ ᱦᱚᱸᱭ ᱞᱟᱹᱭ ᱠᱮᱫᱟ, ᱩᱱᱠᱩ ᱦᱚᱸᱠᱚ ᱡᱟᱣᱨᱟᱭᱮᱱᱟ᱾ ᱯᱟᱹᱭᱞᱟᱹ ᱢᱟᱹᱞᱤᱠ ᱢᱟᱹᱞᱤᱠ ᱫᱩᱲᱩᱵ ᱠᱟᱛᱮᱫ ᱠᱚ ᱜᱚᱴᱟ ᱨᱮᱱᱟᱜ ᱠᱚ ᱨᱤᱠᱟᱹᱭᱟ᱾ ᱚᱱᱟᱛᱮ ᱵᱟᱝ ᱜᱟᱱ ᱞᱮᱱᱠᱷᱟᱱ ᱟᱫᱚ ᱢᱟᱹᱡᱷᱤ ᱴᱷᱮᱱ ᱪᱟᱞᱟᱜᱼᱟ᱾ ᱟᱫᱚ ᱢᱟᱹᱡᱷᱤ ᱩᱱᱤ ᱮᱠᱞᱟ ᱛᱮᱦᱚᱸ ᱵᱟᱭ ᱫᱟᱲᱮᱭᱟᱜ ᱠᱷᱟᱱ, ᱚᱱᱟ ᱫᱚ ᱡᱮᱦᱮᱛᱩ ᱵᱟᱨ ᱟᱹᱛᱩ ᱨᱮᱱᱟᱜ ᱤᱭᱟᱹ ᱦᱩᱭᱩᱜ ᱠᱟᱱᱟ, ᱩᱱᱫᱚ ᱦᱟᱱᱟ ᱟᱹᱛᱩ ᱨᱮᱱ ᱢᱟᱹᱡᱷᱤ ᱦᱚᱸ ᱟᱫᱚᱭ ᱦᱤᱡᱩᱜᱼᱟᱭ᱾ ᱟᱨ ᱡᱚᱠᱷᱚᱱ ᱱᱚᱜᱼᱚ ᱱᱚᱣᱟ ᱠᱚᱠᱤᱱ ᱜᱚᱴᱟᱭ ᱫᱚ, ᱩᱱᱫᱚ ᱚᱸᱰᱮ ᱦᱚᱸ ᱢᱟᱱᱮ ᱞᱚᱴᱟ ᱫᱟᱜ ᱠᱚ ᱫᱚᱲᱚᱢᱟ᱾ ᱞᱚᱴᱟ ᱫᱟᱜ ᱫᱚᱲᱚᱢ ᱠᱟᱛᱮ ᱚᱱᱟ ᱠᱚ ᱢᱮᱱᱟᱜᱼᱟ ᱡᱮ ᱫᱟᱜ ᱫᱚ ᱫᱟᱜ ᱜᱮ ᱟᱨ ᱛᱚᱣᱟ ᱦᱚᱸ ᱛᱚᱣᱟ ᱜᱮ᱾ ᱢᱮᱱᱫᱚ ᱱᱩᱠᱩ ᱢᱟᱹᱡᱷᱤ ᱠᱚᱫᱚ, ᱩᱱᱠᱩ ᱫᱚ ᱥᱮᱸᱜᱮᱞ ᱟᱛᱮ ᱫᱚ ᱵᱟᱝ ᱠᱚ ᱫᱩᱲᱩᱵᱼᱟ, ᱩᱱᱠᱩ ᱫᱚ ᱞᱚᱴᱟ ᱫᱟᱜ ᱟᱛᱮᱫ ᱜᱮᱠᱚ ᱫᱩᱲᱩᱵ ᱴᱷᱮᱱ ᱚᱱᱟ ᱟᱵᱚᱱᱟᱜ ᱵᱤᱪᱟᱹᱨ ᱨᱮᱱᱟᱜ ᱫᱚ ᱢᱤᱫᱴᱤᱡ ᱢᱟᱨᱟᱝ ᱤᱭᱟᱹ ᱠᱟᱱ ᱛᱟᱵᱚᱱᱟ᱾ ᱥᱚᱨᱮᱱ ᱜᱚᱢᱠᱮ, ᱡᱟᱹᱱᱤᱡ ᱚᱱᱮ ᱞᱚᱴᱟ ᱫᱟᱜ ᱟᱛᱮ ᱫᱩᱲᱩᱵ ᱠᱟᱛᱮ ᱡᱟᱦᱟᱸ ᱵᱤᱪᱟᱹᱨ, ᱱᱚᱣᱟ ᱨᱮᱱᱟᱜ ᱡᱟᱹᱱᱤᱡ ᱟᱹᱰᱤ ᱢᱟᱨᱟᱝ ᱛᱮᱛᱮᱫ ᱢᱮᱱᱟᱜ ᱟᱠᱟᱫᱟ᱾ ᱱᱚᱣᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ᱾ ᱱᱚᱣᱟ ᱵᱟᱵᱚᱫ ᱫᱚ ᱱᱚᱣᱟ ᱠᱟᱱᱟ, ᱞᱚᱴᱟ ᱫᱟᱜ ᱫᱚ ᱟᱵᱚ ᱫᱚ ᱟᱹᱰᱤ ᱢᱟᱨᱟᱝ ᱢᱤᱫᱴᱟᱝ ᱟᱵᱚᱱᱟᱜ ᱫᱚ, ᱱᱚᱣᱟ ᱫᱚ ᱫᱷᱚᱨᱚᱢ ᱥᱮᱞᱮᱫ ᱨᱮᱱᱟᱜ ᱠᱟᱛᱷᱟ ᱠᱟᱱ ᱛᱟᱵᱚᱱᱟ᱾ ᱪᱮᱫᱟᱜ ᱵᱟᱝᱢᱟ ᱞᱚᱴᱟ ᱫᱟᱜ ᱫᱚ ᱦᱩᱭᱩᱜ ᱠᱟᱱᱟ ᱱᱟᱭᱠᱮ ᱞᱚᱴᱟ ᱫᱟᱜ ᱛᱮ ᱪᱷᱟᱲᱟ ᱵᱚᱸᱜᱟ ᱵᱟᱭ ᱩᱰᱩᱠᱚᱜᱼᱟ᱾ ᱥᱤ ᱯᱩᱨᱩᱥ ᱡᱚᱠᱷᱚᱱ ᱥᱟᱨ ᱥᱟᱹᱜᱩᱱ ᱩᱰᱩᱠᱚᱜᱼᱟ, ᱩᱱ ᱦᱩᱭᱩᱜ ᱠᱟᱱᱟ ᱚᱲᱟᱜ ᱨᱮᱱᱟᱜ ᱢᱤᱫᱴᱟᱝ ᱵᱚᱸᱜᱟ ᱚᱲᱟᱜ ᱵᱷᱤᱛᱤᱨ ᱨᱮ ᱦᱩᱭᱩᱜ ᱠᱟᱱᱟ ᱞᱚᱴᱟ ᱫᱟᱜ ᱠᱤᱱ ᱫᱚᱦᱚᱭᱟ, ᱚᱱᱟ ᱞᱚᱴᱟ ᱫᱟᱜ ᱛᱮᱠᱚ ᱥᱟᱨ ᱥᱟᱹᱜᱩᱱᱟ᱾ ᱦᱩᱭᱩᱜ ᱠᱟᱱᱟ ᱯᱮᱲᱟ ᱵᱚᱱ ᱟᱛᱟᱝ ᱠᱚᱣᱟ᱾ ᱟᱫᱚ ᱞᱚᱴᱟ ᱫᱚ ᱟᱵᱚᱣᱟᱜ ᱥᱟᱶᱛᱟ ᱨᱮᱫᱚ ᱢᱤᱫᱴᱟᱝ ᱱᱩᱱ ᱢᱟᱨᱟᱝ ᱢᱤᱫᱴᱟᱝ ᱢᱟᱹᱦᱤᱢᱟᱱ ᱡᱤᱱᱤᱥ ᱠᱟᱱ ᱛᱟᱵᱚᱱᱟ᱾ ᱟᱨ ᱞᱚᱴᱟ ᱫᱟᱜ ᱫᱚ ᱦᱩᱭᱩᱜ ᱠᱟᱱᱟ ᱟᱵᱚ ᱫᱚ ᱢᱟᱱᱮ ᱛᱷᱟᱱ ᱵᱟᱛᱷᱟᱱ ᱨᱮᱦᱚᱸ, ᱚᱲᱟᱜ ᱠᱚᱨᱮ ᱦᱚᱸ ᱛᱩᱞᱥᱤᱫᱟᱱ ᱛᱟᱦᱮᱱ, ᱚᱱᱟ ᱠᱚᱨᱮ ᱦᱚᱸ ᱠᱚ ᱡᱟᱦᱟᱱᱟᱜ ᱠᱷᱩᱵ ᱞᱟᱭᱼᱞᱟᱠᱪᱟᱨ ᱫᱚ ᱦᱩᱭᱩᱜ ᱠᱟᱱᱟ, ᱵᱤᱯᱚᱫ ᱟᱯᱚᱫ ᱨᱮᱦᱚᱸ ᱠᱚ ᱫᱚᱦᱚ ᱠᱟᱛᱮ ᱠᱚ ᱱᱮᱦᱚᱨᱚᱜ ᱜᱮᱭᱟ᱾ ᱟᱫᱚ ᱱᱚᱣᱟ ᱞᱮᱠᱟᱛᱮ ᱞᱚᱴᱟ ᱨᱮᱱᱟᱜ ᱢᱤᱫᱴᱟᱝ ᱡᱟᱦᱟᱸ ᱨᱤᱯᱤᱞᱤ ᱠᱟᱱᱟ, ᱚᱱᱟ ᱫᱚ ᱢᱤᱫᱴᱟᱝ ᱥᱟᱹᱜᱩᱱ ᱠᱟᱱ ᱜᱮᱭᱟ᱾ ᱟᱨ ᱡᱟᱦᱟᱸ ᱥᱟᱹᱜᱩᱱ ᱥᱩᱯᱟᱹᱲᱤ ᱡᱟᱦᱮᱨ ᱨᱮ ᱦᱮᱡ ᱠᱟᱱ ᱢᱮᱱᱟᱜ ᱜᱮᱭᱟ, ᱛᱟᱦᱮᱱᱟ ᱡᱩᱜᱽ ᱜᱮ ᱡᱟᱦᱮᱨ ᱮᱨᱟ᱾ ᱟᱫᱚ ᱚᱱᱟ ᱫᱚ ᱤᱧᱟᱹᱜ ᱦᱩᱫᱤᱥ ᱛᱮ ᱱᱚᱣᱟ ᱞᱟᱹᱭ ᱜᱮᱭᱟ, ᱥᱮ ᱚᱱᱠᱟ ᱢᱚᱱᱮ ᱦᱩᱭ ᱜᱚᱫᱚᱜ ᱠᱟᱱᱟ, ᱵᱟᱝ ᱫᱚ ᱦᱩᱭ ᱫᱟᱲᱮᱭᱟᱜ ᱜᱮᱭᱟ ᱚᱱᱟᱜᱮ, ᱡᱮ ᱚᱱᱠᱟᱱᱟᱜ ᱜᱮ ᱞᱚᱴᱟ ᱨᱮ ᱫᱟᱜ ᱡᱟᱦᱟᱸ ᱵᱚᱱ ᱫᱚᱦᱚᱭᱮᱫᱟ, ᱚᱱᱟ ᱫᱚ ᱵᱚᱸᱜᱟ ᱥᱮᱞᱮᱫ ᱛᱮ ᱢᱤᱫᱴᱟᱝ ᱡᱚᱯᱲᱟᱣ ᱨᱮᱱᱟᱜ ᱟᱹᱰᱤ ᱢᱟᱨᱟᱝ ᱟᱵᱚᱱᱟᱜ ᱥᱟᱢᱟᱡᱤᱠ ᱠᱤᱨᱤᱭᱟᱹ ᱠᱟᱱ ᱛᱟᱵᱚᱱᱟ, ᱫᱟᱲᱮ ᱠᱟᱱᱟ᱾ ᱟᱨ ᱡᱟᱦᱟᱸ ᱯᱨᱚᱫᱷᱟᱱ ᱵᱚ ᱞᱟᱹᱭ ᱠᱮᱫ ᱛᱟᱵᱚᱱᱟ, ᱚᱱᱟ ᱫᱚ ᱟᱹᱰᱤ ᱫᱟᱢᱟᱱ ᱠᱟᱛᱷᱟ ᱠᱟᱱᱟ, ᱡᱮ ᱵᱤᱪᱟᱹᱨ ᱟᱪᱟᱨ ᱞᱟᱦᱟᱨᱮ ᱚᱱᱟ ᱵᱟᱨᱭᱟ ᱫᱚᱠᱚ ᱞᱟᱹᱭᱟ, ᱵᱟᱵᱟ, ᱫᱟᱜ ᱫᱚ ᱫᱟᱜ ᱜᱮ ᱟᱨ ᱛᱚᱣᱟ ᱫᱚ ᱛᱚᱣᱟ ᱜᱮ᱾ ᱦᱮᱸ, ᱟᱨ ᱢᱚᱬᱮ ᱦᱚᱲ ᱫᱚ ᱵᱟᱵᱟ ᱦᱩᱭᱩᱜ ᱠᱟᱱᱟ ᱠᱟᱛᱷᱟ, ᱟᱞᱮ ᱫᱚ ᱞᱚᱴᱟ ᱫᱟᱜ ᱞᱮ ᱫᱩᱲᱩᱵ ᱠᱟᱱᱟ, ᱥᱮᱸᱜᱮᱞ ᱟᱛᱮ ᱫᱚ ᱵᱟᱞᱮ ᱫᱩᱲᱩᱵ ᱠᱟᱱᱟ᱾ ᱮᱱᱠᱷᱟᱱ ᱥᱮᱸᱜᱮᱞ ᱟᱛᱮ ᱫᱚ ᱵᱟᱞᱮ ᱫᱩᱲᱩᱵ ᱠᱟᱱᱟ᱾ ᱱᱤᱭᱟᱹ ᱨᱮᱱᱟᱜ ᱢᱚᱛᱞᱚᱵ ᱫᱚ ᱱᱚᱣᱟ ᱠᱟᱱᱟ ᱯᱟᱞᱮᱱ, ᱡᱮ ᱱᱤᱭᱟᱹ ᱵᱤᱪᱟᱹᱨ ᱟᱪᱟᱨ ᱛᱟᱞᱟᱛᱮ ᱥᱩᱞᱩᱠᱟᱜ ᱜᱮ, ᱥᱩᱞᱩᱠᱟᱜ ᱜᱮ, ᱱᱟᱭᱟᱜ ᱜᱮ, ᱱᱟᱯᱟᱭᱟᱜ ᱜᱮᱵᱚᱱ ᱥᱚᱜ ᱥᱮᱴᱮᱡ ᱩᱰᱩᱝᱚᱜᱼᱟ᱾ ᱟᱨ ᱥᱮᱸᱜᱮᱞ ᱫᱚ ᱵᱟᱵᱚᱱ ᱥᱤᱞᱠᱟᱹᱣᱟ᱾ ᱵᱟᱵᱚᱱ ᱥᱤᱞᱠᱟᱹᱣᱟ, ᱦᱮᱸ᱾ ᱟᱫᱚ ᱱᱚᱜᱼᱚᱭ ᱡᱮ ᱚᱱᱟ ᱟᱵᱚ ᱢᱤᱫᱴᱟᱝ ᱡᱮ ᱵᱤᱪᱟᱹᱨ ᱨᱮᱱᱟᱜ ᱡᱮ ᱡᱟᱦᱟᱸ ᱢᱚᱴᱚ ᱠᱟᱱ ᱛᱟᱵᱚᱱᱟ, ᱟᱵᱚ ᱠᱷᱮᱨᱣᱟᱞ ᱠᱚᱣᱟᱜ, ᱚᱱᱟ ᱫᱚ ᱟᱹᱰᱤ ᱡᱩᱫᱟᱹ ᱜᱮᱭᱟ ᱟᱨ ᱟᱹᱰᱤ ᱢᱟᱨᱟᱝ ᱠᱟᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱟᱛᱳ ᱛᱟᱹᱨᱤ ᱵᱤᱪᱟᱹᱨ ᱨᱮ ᱟᱛᱳ ᱨᱮᱱ ᱢᱟᱹᱡᱷᱤ ᱢᱟᱯᱟᱡᱷᱤ ᱢᱚᱬᱮ ᱦᱚᱲ ᱟᱛᱮ ᱡᱟᱦᱟᱸ ᱵᱟᱝ ᱜᱟᱱ ᱞᱮᱱᱠᱷᱟᱱ, ᱦᱮᱸ, ᱟᱫᱚ ᱵᱟᱝ ᱜᱟᱱ ᱞᱮᱱᱠᱷᱟᱱ, ᱟᱫᱚ ᱩᱱ ᱫᱚ ᱯᱩᱲᱥᱤ ᱢᱟᱹᱡᱷᱤ ᱥᱮ ᱚᱱᱟ ᱯᱩᱲᱥᱤ ᱢᱟᱹᱡᱷᱤ ᱫᱚᱨᱵᱟᱨ ᱩᱱ ᱫᱚᱠᱚ ᱢᱮᱱ ᱮᱫᱟ ᱠᱚ ᱟᱨᱠᱤ᱾ ᱟᱪᱪᱷᱟ᱾ ᱢᱮᱱᱫᱚ ᱚᱱᱟ ᱥᱩᱨ ᱥᱩᱯᱩᱨ ᱨᱮ ᱡᱟᱦᱟᱸ ᱛᱤᱱᱟᱹᱜ ᱟᱛᱮᱫ ᱜᱮ ᱚᱱᱟ 12 ᱜᱚᱴᱟᱝ ᱵᱟᱠᱷᱟᱱ ᱚᱠᱟ ᱞᱮᱠᱟ ᱚᱠᱟ ᱫᱷᱟᱨᱮ ᱠᱚ ᱤᱭᱟᱹ ᱠᱟᱫᱟ, ᱚᱱᱠᱟ ᱞᱮᱠᱟ ᱩᱱᱠᱩ ᱡᱟᱦᱟᱸ ᱛᱤᱱᱟᱹᱜ ᱜᱮ ᱯᱩᱲᱥᱤ ᱢᱟᱹᱡᱷᱤ ᱢᱮᱱᱟᱜ ᱠᱚᱣᱟ, ᱩᱱᱠᱩ ᱜᱮ ᱟᱫᱚ ᱡᱷᱚᱛᱚ ᱜᱮᱠᱚ ᱫᱳ ᱫᱮᱞᱟ ᱠᱚᱣᱟ ᱠᱚ᱾ ᱱᱤᱭᱟᱹ ᱯᱩᱲᱥᱤ ᱨᱮᱱᱟᱜ ᱫᱩᱯᱲᱩᱵ ᱫᱚ ᱱᱚᱰᱮ ᱚᱠᱚᱭ ᱦᱚᱦᱚᱭᱟ? ᱟᱫᱚ ᱱᱚᱣᱟ ᱨᱮᱫᱚ ᱱᱩᱠᱩ ᱯᱩᱲᱥᱤ ᱢᱟᱹᱡᱷᱤ ᱨᱮᱱ ᱡᱟᱦᱟᱸᱭ ᱢᱤᱫᱴᱟᱝ ᱦᱮᱰ ᱠᱚ, ᱩᱱᱠᱩ ᱢᱟᱹᱡᱷᱤ ᱠᱚ ᱵᱷᱤᱛᱨᱤ ᱨᱮᱜᱮ ᱚᱱᱠᱟᱱ ᱞᱟᱹᱴᱩ ᱧᱚᱜ ᱤᱡ ᱡᱟᱦᱟᱸᱭ ᱵᱮᱥ ᱮ ᱵᱩᱡᱷᱟᱹᱣᱟᱱ ᱩᱱᱤᱜᱮ ᱦᱮᱰ ᱫᱚᱦᱚ ᱠᱟᱛᱮ, ᱢᱮᱱᱫᱚ ᱱᱩᱠᱤᱱ ᱤᱭᱟᱹ ᱢᱟᱹᱡᱷᱤ ᱪᱮᱫ ᱞᱮᱠᱟ, ᱚᱱᱠᱟᱜᱮ ᱩᱱᱤ ᱯᱩᱲᱥᱤ ᱢᱟᱹᱡᱷᱤ ᱠᱚᱨᱮᱱ ᱦᱚᱸ ᱚᱱᱠᱟᱜᱮ ᱢᱤᱫᱴᱟᱝ, ᱵᱟᱠᱷᱟᱱ ᱩᱱᱤ ᱫᱚ ᱪᱮᱫ ᱵᱚᱱ ᱞᱟᱹᱭᱟ, ᱦᱩᱰᱤᱧ ᱥᱟᱺᱦᱤᱡ ᱩᱱᱤ ᱯᱟᱨᱜᱟᱱᱟ ᱦᱚᱸᱵᱚᱱ ᱢᱮᱱ ᱫᱟᱲᱮᱭᱟᱭᱟ᱾ ᱩᱱᱤ ᱫᱚᱦᱚ ᱠᱟᱛᱮ ᱚᱱᱟ ᱜᱟᱞᱢᱟᱨᱟᱣ ᱫᱚᱠᱚ ᱫᱚᱦᱚᱭᱮᱫᱟ᱾ ᱫᱚᱦᱚ ᱟᱠᱟᱫᱟ᱾ ᱦᱳᱭ, ᱟᱫᱚ ᱠᱚ ᱦᱚᱦᱚ ᱠᱮᱫ ᱠᱷᱟᱱ ᱩᱱᱠᱩ, ᱛᱟᱦᱞᱮ ᱥᱟᱱᱟᱢ ᱢᱟᱹᱡᱷᱤ ᱜᱮ ᱟᱫᱚ ᱠᱚ ᱦᱮᱡ ᱡᱟᱣᱨᱟᱭᱮᱱᱟ᱾ ᱦᱮᱡ ᱡᱟᱣᱨᱟ ᱠᱟᱛᱮ ᱟᱠᱚ ᱛᱟᱞᱟᱨᱮ ᱢᱤᱫᱴᱟᱝ ᱡᱟᱦᱟᱸᱭ ᱠᱟᱹᱡ ᱮ ᱚᱱᱠᱟᱱ ᱵᱩᱡᱷᱟᱹᱣᱟᱱᱤᱡ, ᱩᱱᱤ ᱠᱚ ᱤᱭᱟᱹ ᱠᱚ ᱫᱚᱦᱚ ᱠᱮᱫᱮᱭᱟ᱾ ᱩᱱᱫᱚ ᱠᱷᱟᱹᱞᱤ ᱢᱤᱫ ᱦᱚᱲ ᱛᱮᱫᱚ ᱵᱟᱝᱟ, ᱩᱱᱠᱩ ᱢᱚᱬᱮ ᱜᱚᱴᱟᱝ ᱢᱟᱹᱡᱷᱤ ᱩᱱᱤ ᱥᱟᱶᱛᱮ ᱟᱨᱚ ᱠᱚ ᱛᱟᱦᱮᱱᱟᱠᱚ᱾ ᱢᱚᱬᱮ ᱜᱚᱴᱟᱝ ᱢᱟᱹᱡᱷᱤ ᱩᱱᱠᱩ ᱢᱤᱫ ᱠᱟᱛᱮ ᱟᱫᱚ ᱵᱤᱪᱟᱹᱨ ᱠᱚ ᱪᱟᱞᱟᱣ ᱟᱠᱚ ᱟᱨᱠᱤ᱾ ᱟᱫᱚ ᱱᱚᱣᱟ ᱯᱩᱲᱥᱤ ᱵᱤᱪᱟᱹᱨ ᱨᱮᱫᱚ ᱥᱚᱵᱷᱟ ᱢᱩᱠᱷᱤᱭᱟᱹ ᱞᱮᱠᱟᱛᱮ ᱟᱨ ᱵᱟᱠᱷᱟᱱ ᱢᱩᱲ ᱢᱮᱱᱛᱮ ᱡᱟᱦᱟᱱᱟᱜ ᱢᱤᱫᱴᱮᱱ ᱛᱟᱦᱮᱱᱟ? ᱦᱮᱸ, ᱩᱱᱤ ᱯᱟᱨᱜᱟᱱᱟ ᱞᱮᱠᱟᱱᱤᱡ ᱩᱱᱤ ᱠᱚ ᱫᱚᱦᱚ ᱫᱟᱲᱮᱭᱟᱭᱟ᱾ ᱟᱪᱪᱷᱟ᱾ ᱦᱮᱸ, ᱩᱱᱤᱭᱟᱜ ᱥᱟᱹᱠᱷᱤᱭᱟᱹᱛ ᱛᱮᱜᱮ ᱚᱱᱟ ᱤᱭᱟᱹ ᱫᱚᱠᱚ ᱦᱚᱦᱚ ᱟᱠᱟᱫᱟ᱾ ᱱᱚᱰᱮ ᱱᱟᱥᱮᱱᱟᱜ ᱢᱤᱫᱴᱮᱱ ᱵᱟᱰᱟᱭ ᱥᱟᱱᱟᱧ ᱠᱟᱱᱟ, ᱢᱟᱱᱚᱛᱟᱱ ᱥᱚᱨᱮᱱ ᱜᱚᱢᱠᱮ, ᱯᱩᱨᱱᱚ ᱪᱚᱱᱫᱨᱚ ᱥᱚᱨᱮᱱ ᱜᱚᱢᱠᱮ, ᱟᱵᱚᱣᱟᱜ ᱵᱤᱪᱟᱹᱨ ᱠᱚᱨᱮ ᱠᱩᱲᱤ ᱦᱚᱯᱚᱱ ᱠᱚᱣᱟᱜ ᱥᱮᱞᱮᱫ ᱵᱟᱵᱚᱫ ᱛᱮ ᱪᱮᱫ ᱠᱟᱛᱷᱟ ᱨᱚᱲ ᱟᱠᱟᱱᱟ? ᱟᱫᱚ ᱵᱤᱪᱟᱹᱨ ᱟᱪᱟᱨ ᱫᱷᱟᱹᱵᱤᱡ ᱫᱚ ᱠᱩᱲᱤ ᱦᱚᱯᱚᱱ ᱫᱚ ᱟᱵᱚ ᱫᱚ ᱮᱢᱱᱤ ᱟᱱᱟᱴ ᱠᱚᱨᱮ ᱫᱚᱵᱚᱱ ᱦᱚᱦᱚ ᱠᱚᱜᱮᱭᱟ, ᱞᱟᱹᱠᱛᱤ ᱨᱮᱫᱚ ᱟᱠᱷᱲᱟ ᱫᱷᱟᱹᱵᱤᱡ ᱫᱚ ᱦᱩᱭᱩᱜ ᱠᱟᱱᱟ ᱞᱟᱹᱠᱛᱤ ᱠᱷᱟᱱ ᱫᱚ, ᱟᱨ ᱵᱟᱝᱠᱷᱟᱱ ᱫᱚ ᱱᱩᱠᱩ ᱫᱚ ᱠᱤᱱᱛᱩ ᱵᱤᱪᱟᱹᱨ ᱥᱮᱞᱮᱫ ᱫᱚ ᱦᱩᱭᱩᱜ ᱠᱟᱱᱟ ᱠᱩᱲᱤ ᱦᱚᱯᱚᱱ ᱫᱚ ᱱᱚᱣᱟ ᱤᱭᱟᱹ ᱞᱮᱠᱟ ᱛᱮᱫᱚ ᱡᱮ ᱵᱤᱪᱟᱹᱨ ᱨᱮᱱ ᱵᱤᱪᱟᱹᱨᱚᱠ ᱞᱮᱠᱟᱛᱮ ᱱᱚᱝᱠᱟ ᱫᱚ ᱵᱟᱝ ᱵᱟᱲᱟᱭ ᱟᱠᱟᱱᱟ ᱥᱮ ᱱᱚᱣᱟ ᱫᱚ ᱵᱟᱹᱱᱩᱜ ᱞᱮᱠᱟ ᱜᱮ ᱛᱟᱵᱚᱱ᱾ ᱵᱤᱪᱟᱹᱨᱤᱭᱟᱹ ᱞᱮᱠᱟ ᱛᱮᱫᱚ ᱵᱟᱹᱱᱩᱜ ᱟᱠᱟᱫᱟ ᱞᱟᱹᱭ ᱫᱟ, ᱢᱮᱱᱠᱷᱟᱱ ᱡᱟᱦᱟᱸᱭ ᱫᱩᱠ ᱟᱠᱟᱱ ᱫᱚ, ᱡᱟᱦᱟᱸᱭ ᱦᱟᱨᱠᱮᱛ ᱟᱠᱟᱱ ᱫᱚ, ᱦᱮᱸ, ᱩᱱᱤ ᱫᱚ, ᱦᱮᱸ, ᱦᱮᱸ, ᱩᱱᱤ ᱫᱚ ᱩᱱᱤ ᱡᱩᱫᱤ ᱛᱤᱨᱞᱟᱹ ᱦᱚᱯᱚᱱᱮ ᱦᱩᱭᱩᱜᱼᱟ, ᱦᱳᱭ, ᱦᱳᱭ᱾ ᱮᱱᱠᱷᱟᱱ ᱫᱚ ᱩᱱᱤ ᱫᱚ ᱥᱮᱞᱮᱫ ᱫᱟᱲᱮᱭᱟᱜᱼᱟ᱾ ᱥᱮᱞᱮᱫ, ᱩᱱᱤ ᱦᱤᱡᱩᱜᱼᱟ᱾ ᱮᱵᱚᱝ ᱚᱱᱟ ᱵᱤᱪᱟᱹᱨ, ᱟᱨ ᱱᱚᱣᱟ ᱦᱚᱸ, ᱱᱚᱣᱟ ᱫᱚ ᱱᱤᱥᱪᱚᱭ ᱢᱮᱱᱟᱜᱼᱟ, ᱡᱟᱦᱟᱸ ᱯᱨᱚᱛᱷᱚᱢ ᱫᱚ ᱠᱟᱛᱷᱟ ᱨᱟᱠᱟᱵ ᱠᱟᱫᱟ, ᱡᱚᱠᱷᱚᱱ ᱦᱩᱭᱩᱜ ᱠᱟᱱᱟ ᱚᱱᱠᱟᱱ ᱚᱵᱚᱥᱛᱷᱟ ᱨᱮ ᱪᱟᱞᱟᱣ ᱟᱠᱟᱱ ᱜᱮᱭᱟ, ᱮ ᱠᱟᱱᱟ ᱥᱮ ᱯᱩᱨᱩᱥᱟᱜ, ᱡᱮ ᱢᱟᱹᱡᱷᱤ ᱵᱟᱭ ᱫᱟᱲᱮᱭᱟᱜ ᱠᱟᱱᱟ ᱥᱮ ᱱᱤᱛᱚᱜ ᱫᱚ ᱯᱩᱲᱥᱤ ᱵᱤᱪᱟᱹᱨ ᱦᱩᱭᱩᱜ ᱠᱟᱱᱟ ᱥᱮ ᱚᱱᱟ ᱠᱚ ᱢᱟᱨᱟᱝ ᱦᱩᱭᱩᱜ ᱠᱟᱱᱟ, ᱚᱱᱟ ᱫᱚ ᱵᱟᱱᱟᱨ ᱯᱟᱦᱴᱟ ᱨᱮᱱ ᱜᱮ ᱟᱭᱳ ᱵᱟᱵᱟ ᱠᱚ ᱦᱤᱡᱩᱜᱼᱟ᱾ ᱮᱵᱚᱝ ᱟᱭᱳ ᱵᱟᱵᱟ ᱥᱩᱢᱩᱝ ᱫᱚ ᱵᱟᱝᱟ, ᱩᱱᱠᱩ ᱨᱮᱱ ᱡᱟᱦᱟᱸ ᱦᱩᱭᱩᱜ ᱠᱟᱱᱟ ᱩᱱᱠᱩ ᱵᱟᱞᱟᱥᱟᱠᱟ ᱥᱚᱢᱯᱚᱨᱠᱚ ᱯᱮᱲᱟ ᱩᱱᱠᱩ ᱦᱚᱸᱠᱚ ᱛᱟᱦᱮᱱᱟ᱾ ᱟᱪᱪᱷᱟ, ᱯᱩᱲᱥᱤ ᱵᱤᱪᱟᱹᱨ ᱨᱮᱱᱟᱜ ᱠᱟᱛᱷᱟᱢ ᱞᱟᱹᱭᱮᱫ ᱛᱟᱦᱮᱱᱟ᱾ ᱯᱩᱲᱥᱤ ᱵᱤᱪᱟᱹᱨ ᱨᱮ ᱡᱟᱦᱟᱸᱭ ᱢᱤᱫ ᱯᱟᱦᱴᱟ ᱨᱮᱱ ᱦᱚᱲ ᱡᱩᱫᱤ ᱵᱟᱭ ᱠᱩᱥᱤ ᱞᱮᱱᱟ, ᱩᱱᱤ ᱫᱚ ᱤᱱᱟᱹ ᱪᱮᱛᱟᱱ ᱛᱷᱚᱠ ᱨᱮᱱᱟᱜ ᱵᱤᱪᱟᱹᱨ ᱮ ᱪᱟᱞᱟᱣ ᱫᱟᱲᱮᱭᱟᱜᱼᱟ᱾ ᱤᱱᱟᱹ ᱵᱟᱵᱚᱫ ᱛᱮ ᱞᱟᱹᱭ ᱛᱟᱵᱚᱱ᱾ ᱟᱫᱚ ᱤᱱᱟᱹ ᱛᱟᱭᱚᱢ ᱫᱚ ᱦᱩᱭᱩᱜ ᱠᱟᱱᱟ, ᱡᱚᱠᱷᱚᱱ ᱯᱩᱲᱥᱤ ᱢᱟᱹᱡᱷᱤ ᱫᱚᱨᱵᱟᱨ ᱨᱮ ᱚᱱᱟ ᱵᱟᱭ ᱠᱩᱥᱤ ᱞᱮᱱᱠᱷᱟᱱ, ᱩᱱᱤ ᱫᱚ ᱟᱨᱚ ᱪᱮᱛᱟᱱ ᱥᱮᱱᱮ ᱪᱟᱞᱟᱣ ᱫᱟᱲᱮᱭᱟᱜᱼᱟ᱾ ᱚᱱᱟ ᱫᱚ ᱯᱟᱨᱜᱟᱱᱟ ᱫᱚᱨᱵᱟᱨ, ᱚᱱᱟ ᱫᱚᱠᱚ ᱞᱟᱹᱭ ᱮᱫᱟ᱾ ᱯᱟᱨᱜᱟᱱᱟ ᱫᱚᱨᱵᱟᱨ ᱫᱚ ᱱᱚᱝᱠᱟᱱᱟᱜ, ᱯᱟᱨᱜᱟᱱᱟ ᱫᱚᱨᱵᱟᱨ ᱨᱮ ᱵᱤᱪᱟᱹᱨ ᱠᱚ ᱫᱩᱲᱩᱵ ᱨᱮᱫᱚ ᱯᱟᱨᱜᱟᱱᱟ ᱛᱟᱹᱨᱤ ᱨᱮ, ᱢᱮᱱᱫᱚ ᱚᱱᱟ ᱢᱤᱫᱴᱟᱝ ᱠᱚ ᱦᱟᱹᱴᱤᱧ ᱟᱠᱟᱫ ᱛᱟᱵᱚᱱᱟ ᱛᱚ, ᱫᱮ ᱱᱤᱱ ᱢᱟᱨᱟᱝ ᱛᱮᱫᱚ ᱱᱚᱣᱟ ᱯᱟᱨᱜᱟᱱᱟ, ᱦᱮᱸ᱾ ᱟᱫᱚ ᱚᱱᱮ ᱚᱱᱟ ᱢᱩᱫᱽ ᱨᱮᱱ ᱡᱟᱦᱟᱸ ᱜᱮ ᱢᱟᱹᱡᱷᱤ ᱠᱚ ᱢᱮᱱᱟᱜ ᱠᱚᱣᱟ, ᱩᱱᱠᱩ ᱢᱟᱹᱡᱷᱤ ᱠᱚᱦᱚᱸ ᱠᱚ ᱫᱳ ᱫᱮᱞᱟ ᱟᱠᱚᱣᱟ᱾ ᱩᱱᱠᱩ ᱠᱚ ᱦᱮᱡ ᱮᱱᱟ ᱠᱚ, ᱛᱟᱨᱯᱚᱨᱮ ᱩᱱᱤ ᱡᱟᱦᱟᱸᱭ ᱯᱟᱨᱜᱟᱱᱟ, ᱩᱱᱤ ᱜᱮ ᱢᱟᱱᱮ ᱢᱩᱲᱩᱫ ᱫᱚᱦᱚ ᱠᱟᱛᱮ, ᱢᱩᱲᱩᱫ ᱵᱟᱝᱠᱷᱟᱱ ᱦᱮᱰ ᱡᱟᱦᱟᱸᱭ ᱵᱚᱱ ᱢᱮᱱ, ᱡᱟᱦᱟᱸ ᱞᱮᱠᱟ ᱜᱮᱵᱚᱱ ᱢᱮᱱ, ᱩᱱᱤ ᱫᱚᱦᱚ ᱠᱟᱛᱮ ᱩᱱᱤᱭᱟᱜ ᱛᱟᱹᱨᱤ ᱨᱮ ᱟᱨᱚ ᱢᱚᱬᱮ ᱜᱚᱴᱟᱝ ᱢᱟᱹᱡᱷᱤ ᱠᱚ ᱟᱛᱮ ᱩᱱᱠᱩ ᱟᱨᱚ ᱚᱱᱟ ᱫᱩᱲᱩᱵ ᱠᱚ, ᱩᱱᱠᱩ ᱠᱚ ᱵᱤᱪᱟᱹᱨ ᱜᱚᱴᱟᱭ ᱛᱟᱵᱚᱱᱟ᱾ ᱚᱱᱟ ᱞᱚᱴᱟ ᱫᱟᱜ ᱫᱚ, ᱚᱱᱟ ᱫᱚ ᱚᱱᱠᱟ ᱜᱮᱠᱚ ᱫᱚᱲᱚᱢᱟ᱾ ᱚᱸᱰᱮ ᱦᱚᱸ ᱚᱱᱟ ᱵᱤᱪᱟᱹᱨ ᱨᱮ ᱡᱩᱫᱤ ᱵᱟᱝ ᱠᱚ ᱠᱩᱥᱤ ᱥᱟᱹᱛ ᱞᱮᱱᱠᱷᱟᱱ, ᱩᱱ ᱫᱚ ᱟᱫᱚ ᱫᱮᱥ ᱯᱟᱨᱜᱟᱱᱟ᱾ ᱤᱱᱟᱹ ᱵᱤᱪᱟᱹᱨ ᱨᱮ ᱵᱟᱠᱚ ᱠᱩᱥᱤ ᱞᱮᱱᱠᱷᱟᱱ ᱫᱮᱥ ᱯᱟᱨᱜᱟᱱᱟ᱾ ᱦᱮᱸ, ᱫᱮᱥ ᱯᱟᱨᱜᱟᱱᱟ᱾ ᱮᱱᱠᱷᱟᱱ ᱟᱵᱚᱨᱮᱱ ᱠᱤ ᱥᱮᱫᱟᱭ ᱠᱷᱚᱱ ᱱᱚᱝᱠᱟ ᱫᱮᱥ ᱯᱟᱨᱜᱟᱱᱟ ᱞᱮᱠᱟᱛᱮ ᱴᱷᱟᱲᱚ ᱜᱚᱴᱟ ᱦᱚᱲ ᱠᱚ ᱛᱟᱦᱮᱸ ᱠᱟᱱᱟ ᱱᱤᱨᱤᱠ ᱥᱟᱺᱦᱤᱡ? ᱟᱫᱚ ᱚᱱᱟ ᱫᱚ ᱚᱱᱠᱟᱱ ᱠᱚᱜᱮ ᱠᱚ ᱵᱟᱪᱷᱟᱣ ᱟᱠᱟᱫ ᱠᱚᱣᱟ ᱠᱚ, ᱡᱮ ᱱᱩᱭ ᱫᱚ ᱚᱱᱟ ᱤᱭᱟᱹ ᱨᱮᱱ, ᱩᱱᱤ ᱫᱚ ᱢᱤᱫᱴᱟᱝ ᱡᱩᱜᱤᱢᱟᱱ ᱚᱱᱟ ᱫᱮᱥ ᱯᱟᱨᱜᱟᱱᱟ ᱪᱟᱞᱟᱣ ᱞᱮᱠᱟᱱᱤᱡ ᱦᱚᱲ ᱠᱟᱱ ᱛᱟᱵᱚᱱᱟᱭ, ᱚᱱᱠᱟ ᱞᱮᱠᱟᱛᱮ ᱩᱱᱠᱩ ᱫᱚᱠᱚ ᱵᱟᱪᱷᱟᱣ ᱟᱹᱜᱩ ᱟᱠᱟᱫ ᱠᱚᱣᱟ᱾ ᱢᱮᱱᱫᱚ ᱦᱚᱸᱜᱼᱚᱭ ᱡᱮ ᱱᱚᱣᱟ ᱥᱤᱥᱴᱮᱢ ᱨᱮ, ᱡᱮᱢᱚᱱ ᱤᱧᱟᱹᱜ ᱩᱭᱦᱟᱹᱨ ᱛᱮᱫᱚ ᱱᱚᱝᱠᱟᱧ ᱢᱮᱱᱟ, ᱪᱮᱫ ᱪᱚ ᱱᱚᱣᱟ ᱫᱚ ᱚᱱᱮ ᱡᱮ ᱢᱟᱹᱡᱷᱤ ᱠᱚᱠᱚ ᱨᱟᱠᱟᱵ ᱦᱮᱡ ᱟᱠᱟᱱ ᱛᱟᱵᱚ ᱫᱚ, ᱟᱛᱳ ᱴᱚᱞᱟ ᱠᱷᱚᱱ ᱡᱟᱦᱟᱸᱭ ᱢᱟᱹᱡᱷᱤ ᱠᱚ, ᱩᱱᱠᱩ ᱠᱚᱜᱮ ᱵᱟᱹᱭ ᱵᱟᱹᱭ ᱛᱮᱠᱚ ᱚᱱᱟ ᱡᱟᱭᱜᱟ ᱨᱮᱫᱚ ᱠᱚ ᱨᱟᱠᱟᱵ ᱦᱤᱡᱩᱜ ᱠᱟᱱ ᱛᱟᱵᱚᱱᱟ᱾ ᱡᱟᱦᱟᱸᱭ ᱵᱷᱟᱜᱮᱭ ᱵᱤᱪᱟᱹᱨ ᱟᱹᱜᱩ ᱠᱮᱫᱟᱭ, ᱦᱚᱲ ᱠᱚ ᱠᱩᱥᱤᱭᱟᱭ ᱠᱟᱱᱟ ᱠᱚ, ᱩᱱᱤᱭᱟᱜ ᱵᱤᱪᱟᱹᱨ ᱛᱮ ᱢᱟᱱᱮ ᱦᱚᱲ ᱵᱷᱟᱜᱮ ᱠᱚ ᱵᱩᱡᱷᱟᱹᱣ ᱮᱫᱟ ᱠᱚ, ᱱᱚᱝᱠᱟ ᱠᱟᱛᱮᱫ ᱜᱮ ᱩᱱᱤ ᱫᱚᱠᱚ ᱨᱟᱠᱟᱵ ᱟᱹᱜᱩ ᱟᱠᱟᱫᱮ ᱛᱮ ᱩᱱᱤ ᱫᱮᱥ ᱯᱟᱨᱜᱟᱱᱟ ᱨᱮ ᱦᱮᱡ ᱟᱠᱟᱱᱟᱭ, ᱡᱟᱦᱟᱸᱭ ᱚᱱᱠᱟᱱᱟᱜ ᱵᱩᱫ ᱟᱹᱠᱤᱞ ᱠᱚ ᱢᱮᱱᱟᱜ ᱛᱟᱠᱚ ᱚᱱᱠᱟᱱ ᱠᱚ ᱟᱨᱠᱤ᱾ ᱟᱪᱪᱷᱟ᱾ ᱟᱫᱚ ᱤᱧ ᱱᱚᱣᱟᱧ ᱢᱮᱱ ᱛᱟᱵᱚᱱᱟ ᱡᱮ ᱟᱵᱚ ᱥᱟᱱᱛᱟᱲ ᱯᱟᱨᱜᱟᱱᱟ, ᱟᱵᱚ ᱡᱟᱦᱟᱸ ᱦᱩᱞ ᱛᱟᱭᱱᱚᱢ ᱦᱩᱭᱱᱟ, ᱥᱟᱱᱛᱟᱲ ᱯᱟᱨᱜᱟᱱᱟ ᱫᱚ ᱦᱩᱭᱩᱜ ᱠᱟᱱᱟ ᱦᱩᱞ ᱛᱟᱭᱱᱚᱢ ᱠᱚ ᱧᱩᱛᱩᱢ ᱟᱫᱟ, ᱥᱟᱱᱛᱟᱲ ᱯᱟᱨᱜᱟᱱᱟ ᱫᱚ ᱵᱟᱝ ᱛᱟᱦᱮᱸ ᱠᱟᱱᱟ᱾ ᱠᱤᱱᱛᱩ ᱥᱟᱱᱛᱟᱲ ᱯᱟᱨᱜᱟᱱᱟ ᱥᱤᱥᱴᱮᱢ ᱫᱚ ᱦᱩᱭᱩᱜ ᱠᱟᱱᱟ ᱟᱵᱚᱣᱟᱜ ᱚᱱᱟ ᱞᱟᱦᱟ ᱠᱷᱚᱱ ᱜᱮ ᱛᱟᱦᱮᱸ ᱠᱟᱱ ᱛᱟᱵᱚᱱᱟ᱾ ᱱᱤᱛ ᱦᱚᱸ ᱦᱩᱭᱩᱜ ᱠᱟᱱᱟ ᱟᱵᱚ ᱯᱩᱛᱷᱤ ᱠᱚᱵᱚᱱ ᱪᱟᱨᱪᱟ ᱠᱟᱛᱮ ᱵᱚᱱ ᱧᱮᱞᱟ, ᱟᱨ ᱯᱩᱛᱷᱤ ᱵᱟᱝ ᱨᱮᱦᱚᱸ ᱥᱟᱱᱛᱟᱲ ᱯᱟᱨᱜᱟᱱᱟ ᱪᱟᱨᱪᱟ ᱠᱟᱛᱮ ᱵᱚᱱ ᱧᱮᱞᱟ ᱡᱮ ᱚᱸᱰᱮ ᱱᱩᱱᱟᱹᱜ ᱪᱮᱛᱟᱱ ᱛᱷᱚᱠ ᱨᱮᱱ ᱯᱟᱨᱜᱟᱱᱟ ᱠᱚ ᱛᱟᱦᱮᱸ ᱠᱟᱱᱟ᱾ ᱡᱮᱢᱚᱱ ᱥᱟᱢ ᱯᱟᱨᱜᱟᱱᱟ, ᱡᱟᱦᱟᱸᱭ ᱥᱟᱢ ᱯᱟᱨᱜᱟᱱᱟ ᱫᱚᱭ ᱥᱚᱦᱤᱫ ᱟᱠᱟᱱ ᱛᱟᱵᱚᱱᱟ ᱞᱟᱹᱲᱦᱟᱹᱭ ᱨᱮ, ᱮᱵᱚᱝ ᱚᱱᱟ ᱦᱩᱭᱩᱜ ᱠᱟᱱᱟ ᱯᱟᱰᱮᱨ ᱠᱚᱨᱟ ᱥᱟᱢ ᱯᱟᱨᱜᱟᱱᱟ ᱫᱚ ᱩᱱᱟᱹᱜ ᱴᱚᱯ ᱯᱟᱨᱜᱟᱱᱟ ᱛᱟᱦᱮᱸ ᱠᱟᱱᱟ, ᱡᱟᱦᱟᱸ ᱟᱹᱰᱤ ᱡᱚᱴᱤᱞ ᱠᱮᱥ ᱵᱟᱠᱚ ᱩᱱᱤ ᱠᱚ ᱤᱫᱤᱭᱮ ᱠᱟᱱ ᱛᱟᱦᱮᱸᱫ᱾ ᱮᱵᱚᱝ ᱚᱱᱟ ᱥᱮᱫᱟᱭ ᱧᱩᱛᱩᱢ ᱦᱚᱸ ᱛᱟᱦᱮᱸ ᱠᱟᱱᱟ ᱟᱵᱚᱣᱟᱜ ᱫᱚ ᱯᱟᱨᱜᱟᱱᱟ ᱯᱤᱸᱰᱟᱹ᱾ ᱯᱟᱨᱜᱟᱱᱟ ᱯᱤᱸᱰᱟᱹ ᱫᱚ ᱩᱥᱩᱞ ᱛᱷᱚᱠ ᱨᱮᱱᱟᱜ ᱵᱤᱪᱟᱹᱨ ᱠᱟᱱᱛᱮ ᱯᱟᱨᱜᱟᱱᱟ ᱯᱤᱸᱰᱟᱹ ᱠᱚ ᱞᱟᱹᱭ ᱛᱟᱦᱮᱸᱫ᱾ ᱱᱩᱭ ᱫᱚ ᱯᱟᱨᱜᱟᱱᱟ ᱯᱤᱸᱰᱟᱹ᱾ ᱯᱤᱸᱰᱟᱹ ᱨᱮᱵᱚᱱ ᱵᱤᱪᱟᱹᱨᱟ᱾ ᱠᱚᱢᱯᱞᱤᱴ ᱥᱟᱱᱛᱟᱲ ᱨᱩᱯ ᱫᱚ ᱚᱸᱰᱮ ᱛᱟᱦᱮᱸ ᱠᱟᱱ ᱜᱮᱭᱟ ᱮᱵᱚᱝ ᱫᱮᱥ ᱯᱟᱨᱜᱟᱱᱟ ᱠᱚ ᱛᱟᱦᱮᱸ ᱠᱟᱱ ᱛᱟᱵᱚᱱᱟ᱾ ᱱᱚᱣᱟ ᱫᱚ ᱦᱩᱭᱩᱜ ᱠᱟᱱᱟ ᱮᱠᱵᱟᱨᱮ ᱠᱚᱱᱯᱷᱟᱨᱢ ᱩᱛᱟᱹᱨ ᱠᱟᱱ ᱜᱮᱭᱟ, ᱫᱮᱥ ᱯᱟᱨᱜᱟᱱᱟ ᱛᱟᱦᱮᱸ ᱠᱟᱱᱟ ᱠᱚ᱾ ᱢᱩᱪᱟᱹᱫ ᱩᱛᱟᱹᱨ ᱟᱵᱚᱣᱟᱜ ᱡᱟᱦᱟᱸ ᱵᱤᱪᱟᱹᱨ ᱴᱷᱟᱶ ᱠᱟᱱᱟ, ᱡᱚᱛᱚ ᱠᱷᱚᱱᱟᱜ ᱪᱚᱴ ᱪᱩᱲ ᱨᱮ ᱡᱟᱦᱟᱸ ᱢᱮᱱᱟᱜ ᱟᱠᱟᱫ, ᱤᱱᱟᱹ ᱫᱚ ᱦᱩᱭᱩᱜ ᱠᱟᱱᱟ ᱞᱚ ᱵᱤᱨ ᱞᱚ ᱢᱚᱦᱚᱞ ᱵᱤᱪᱟᱹᱨ᱾ ᱱᱤᱭᱟᱹ ᱵᱤᱪᱟᱹᱨ ᱵᱟᱵᱚᱫ ᱛᱮ ᱱᱟᱥᱮᱱᱟᱜ ᱞᱟᱹᱭ ᱧᱚᱜ ᱛᱟᱵᱚᱱ ᱢᱮ᱾ ᱢᱤᱢᱤᱫᱴᱟᱝ ᱥᱮᱸᱫᱽᱨᱟ ᱵᱤᱨ ᱨᱮᱫᱚ ᱟᱵᱚᱨᱮᱱ ᱯᱟᱨᱜᱟᱱᱟ ᱠᱚ ᱜᱤᱨᱟᱹᱭᱟ ᱟᱨ ᱟᱵᱚᱱᱟᱜ ᱞᱚ ᱢᱚᱦᱚᱞ ᱫᱩᱲᱩᱵ ᱛᱟᱵᱚᱱᱟ᱾ ᱡᱮᱢᱚᱱ ᱟᱡᱚᱫᱤᱭᱟᱹ ᱵᱩᱨᱩ ᱨᱮᱦᱚᱸ ᱞᱚ ᱢᱚᱦᱚᱞ ᱫᱩᱲᱩᱵᱼᱟ, ᱚᱸᱰᱮ ᱞᱚ ᱢᱚᱦᱚᱞ ᱫᱚᱠᱚ ᱫᱩᱲᱩᱵᱼᱟ ᱮᱵᱚᱝ ᱚᱸᱰᱮᱱ ᱯᱟᱨᱜᱟᱱᱟ ᱦᱚᱸ ᱢᱮᱱᱟᱜ ᱠᱚᱣᱟ᱾ ᱠᱟᱨᱚᱱ ᱩᱱᱤᱜᱮ ᱚᱱᱟ ᱫᱚ ᱚᱸᱰᱮ ᱚᱨᱜᱟᱱᱟᱭᱤᱡᱟᱭ, ᱩᱱᱤᱜᱮ ᱪᱟᱞᱟᱣᱟᱭ ᱟᱨ ᱩᱱᱤᱜᱮ ᱠᱚᱱᱴᱨᱳᱞ ᱛᱟᱵᱚᱱᱟᱭ᱾ ᱚᱸᱰᱮᱱᱟᱜ ᱡᱟ ᱠᱤᱪᱷᱩ ᱯᱚᱨᱤᱪᱟᱞᱚᱱᱟ ᱫᱟᱭᱤᱛᱛᱚ ᱡᱮ ᱩᱱᱤᱭᱟᱜ ᱠᱟᱱᱟ, ᱠᱤᱱᱛᱩ ᱵᱤᱪᱟᱹᱨᱟᱜ ᱫᱟᱭᱤᱛᱛᱚ ᱫᱚ ᱦᱩᱭᱩᱜ ᱠᱟᱱᱟ ᱡᱮ ᱛᱤᱱᱟᱹᱜ ᱯᱟᱨᱜᱟᱱᱟ ᱠᱚ ᱥᱮᱴᱮᱨᱚᱜ ᱠᱟᱱ ᱛᱟᱵᱚᱱᱟ, ᱡᱷᱚᱛᱚ ᱦᱚᱲᱟᱜ ᱠᱟᱱ ᱛᱟᱠᱚᱣᱟ᱾ ᱨᱟᱭ ᱫᱚ ᱠᱤᱱᱛᱩ ᱩᱱᱠᱩ ᱠᱚ ᱨᱟᱭᱟ, ᱨᱟᱭ ᱫᱚ ᱩᱱᱤᱭᱟᱜ ᱤᱭᱟᱹ ᱫᱚ ᱵᱟᱝ ᱠᱟᱱ ᱛᱟᱭᱟ, ᱠᱷᱟᱹᱞᱤ ᱩᱱᱤ ᱵᱮᱵᱚᱥᱛᱷᱟᱯᱚᱠ ᱞᱮᱠᱟ ᱛᱮᱫᱚ ᱢᱤᱫᱴᱟᱝ ᱛᱟᱦᱮᱱᱟᱭ᱾ ᱪᱩᱲᱟᱱᱛᱚ ᱢᱤᱫᱴᱟᱝ ᱨᱟᱭ ᱦᱩᱭᱩᱜᱼᱟ, ᱚᱱᱟ ᱪᱮᱛᱟᱱ ᱫᱚ ᱟᱫᱚ ᱰᱤᱥᱯᱩᱴ ᱫᱚ ᱵᱟᱝ ᱛᱟᱦᱮᱸ ᱫᱟᱲᱮᱭᱟᱜᱼᱟ᱾ ᱢᱟᱱᱚᱛᱟᱱ ᱢᱩᱨᱢᱩ ᱜᱚᱢᱠᱮ, ᱱᱤᱭᱟᱹ ᱞᱚ ᱵᱤᱨ ᱞᱚ ᱢᱚᱦᱚᱞ ᱵᱤᱪᱟᱹᱨ ᱵᱟᱵᱚᱫ ᱛᱮ᱾ ᱯᱩᱱᱱᱚ ᱫᱟᱫᱟ ᱟᱹᱰᱤ ᱩᱛᱟᱹᱨ ᱨᱮᱜᱮᱭ ᱢᱮᱱ ᱠᱮᱫᱟ᱾ ᱤᱱᱟᱹ ᱥᱟᱶᱛᱮ ᱤᱧ ᱦᱚᱸ ᱠᱟᱹᱡ ᱤᱧ ᱞᱟᱹᱭ ᱡᱩᱴᱤᱡᱟᱜᱼᱟ᱾ ᱞᱚ ᱵᱤᱨ ᱞᱚ ᱢᱚᱦᱚᱞ ᱫᱚᱨᱵᱟᱨ ᱨᱮᱫᱚ ᱢᱩᱪᱟᱹᱫ ᱫᱚᱨᱵᱟᱨ ᱠᱟᱱᱟ᱾ ᱯᱟᱨᱜᱟᱱᱟ ᱫᱚᱨᱵᱟᱨ, ᱫᱮᱥ ᱯᱟᱨᱜᱟᱱᱟ ᱫᱚᱨᱵᱟᱨ ᱠᱚ ᱚᱠᱟ ᱠᱚ ᱵᱤᱪᱟᱹᱨ ᱟᱪᱟᱨ ᱟᱠᱟᱫᱟ, ᱚᱱᱟ ᱵᱤᱪᱟᱹᱨ ᱜᱮ ᱞᱚ ᱵᱤᱨ ᱞᱚ ᱢᱚᱦᱚᱞ ᱫᱚᱨᱵᱟᱨ ᱨᱮᱫᱚ ᱠᱚ ᱵᱤᱪᱟᱹᱨᱟᱜᱼᱟ, ᱵᱤᱪᱟᱹᱨ ᱨᱩᱣᱟᱹᱲᱟ ᱠᱚ ᱚᱱᱟ᱾ ᱟᱨ ᱞᱚ ᱵᱤᱨ ᱫᱚᱨᱵᱟᱨ ᱫᱩᱯᱲᱩᱵ ᱨᱮᱫᱚ ᱯᱟᱨᱜᱟᱱᱟ, ᱫᱮᱥ ᱯᱟᱨᱜᱟᱱᱟ ᱠᱚ ᱢᱤᱞᱤ ᱡᱩᱞᱤ ᱠᱟᱛᱮ, ᱩᱱᱠᱩ ᱠᱚ ᱢᱮᱥᱟ ᱥᱮᱱᱟ ᱠᱟᱛᱮ ᱫᱮᱥ ᱯᱟᱨᱜᱟᱱᱟ ᱢᱤᱫᱴᱟᱝ ᱠᱚ ᱜᱚᱴᱟᱭ ᱛᱮ ᱟᱫᱚ ᱚᱱᱟ ᱵᱤᱪᱟᱹᱨ ᱠᱚ ᱵᱤᱪᱟᱹᱨᱟ᱾ ᱚᱱᱟ ᱥᱮᱸᱫᱽᱨᱟ ᱡᱚᱠᱷᱟ ᱚᱱᱟᱨᱮ ᱧᱮᱞᱚᱜᱚᱜ ᱜᱮᱭᱟ ᱟᱹᱰᱤ ᱡᱚᱠᱷᱟ ᱡᱮ ᱢᱤᱫᱴᱟᱝ ᱡᱤᱭᱟᱹᱞᱤ ᱢᱤᱫ ᱦᱚᱲᱮ ᱞᱟᱦᱟᱭ ᱛᱩᱧ ᱟᱠᱟᱣᱫᱮᱭᱟᱭ, ᱛᱟᱨᱯᱚᱨᱮ ᱚᱱᱟ ᱛᱟᱭᱚᱢ ᱟᱨᱚ ᱢᱤᱫ ᱦᱚᱲᱮ ᱛᱩᱧ ᱟᱫᱮᱭᱟ᱾ ᱛᱟᱦᱞᱮ ᱩᱱᱤ ᱡᱤᱭᱟᱹᱞᱤ ᱫᱚ ᱚᱠᱚᱭᱤᱡ ᱠᱟᱱᱟᱭ, ᱦᱚᱸᱜᱼᱚ ᱱᱚᱣᱟ ᱠᱚ ᱵᱤᱪᱟᱹᱨ ᱜᱚᱴᱟᱭᱟᱠᱚ᱾ ᱟᱫᱚ ᱠᱟᱹᱞᱠᱟᱹ ᱠᱚ ᱩᱴᱷᱟᱹᱣ ᱦᱚᱪᱚ ᱠᱚᱣᱟ, ᱟᱨᱚ ᱞᱟᱹᱠᱛᱤ ᱨᱮᱫᱚ ᱫᱷᱚᱨᱚᱢ ᱧᱩᱛᱩᱢ ᱛᱮ ᱥᱩᱱᱩᱢ ᱥᱤᱸᱫᱩᱨ ᱠᱚ ᱟᱬᱜᱚ ᱦᱚᱪᱚ ᱠᱚᱣᱟ, ᱩᱱᱠᱤᱱ ᱠᱤᱱ ᱦᱚᱞᱚᱯᱱᱟᱢᱟ ᱦᱩᱭᱩᱜ ᱛᱟᱹᱠᱤᱱᱟ᱾ ᱦᱚᱸᱜᱼᱚ ᱱᱚᱝᱠᱟ ᱠᱟᱛᱮ ᱨᱮᱦᱚᱸ ᱚᱱᱟ ᱵᱤᱪᱟᱹᱨ ᱫᱚᱠᱚ ᱵᱤᱪᱟᱹᱨᱟ᱾ ᱟᱨ ᱱᱚᱣᱟ ᱟᱵᱚᱱᱟᱜ ᱯᱟᱹᱛᱭᱟᱹᱣ ᱢᱮᱱᱟᱜᱼᱟ, ᱱᱚᱣᱟ ᱠᱚᱨᱮ ᱡᱟᱦᱟᱸᱭ ᱮᱲᱮ ᱜᱮᱭ ᱞᱟᱹᱭᱮᱫ ᱠᱷᱟᱱᱮ, ᱚᱱᱟ ᱨᱮᱫᱚ, ᱱᱚᱣᱟ ᱵᱤᱪᱟᱹᱨ ᱨᱮᱫᱚ ᱟᱵᱚᱱᱟᱜ ᱫᱚ ᱱᱚᱝᱠᱟᱱᱟᱜ ᱯᱟᱹᱛᱭᱟᱹᱣ ᱢᱮᱱᱟᱜᱼᱟ, ᱮᱠᱵᱟᱨᱮ ᱚᱸᱰᱮ ᱫᱚ ᱡᱤᱣᱤ ᱦᱚᱸ ᱡᱤᱣᱤ ᱱᱟᱥᱟᱣ ᱫᱟᱲᱮᱭᱟᱜᱼᱟ ᱟᱨᱠᱤ᱾ ᱚᱱᱠᱟᱱᱟᱜ ᱵᱚᱸᱜᱟ ᱵᱩᱨᱩ ᱫᱟᱲᱮ ᱟᱵᱚᱱᱟᱜ ᱢᱮᱱᱟᱜ ᱛᱟᱵᱚᱱᱟ᱾ ᱟᱫᱚ ᱱᱚᱝᱠᱟ ᱠᱟᱛᱮᱫ ᱜᱮ ᱚᱱᱟ ᱵᱤᱪᱟᱹᱨ ᱫᱚᱠᱚ ᱵᱤᱪᱟᱹᱨ ᱜᱮᱭᱟ ᱠᱚ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱡᱚᱦᱟᱨ ᱜᱮ᱾ ᱡᱚᱦᱟᱨ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ, ᱮᱱᱟᱝ ᱟᱨ ᱱᱤᱛ᱾ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱜᱟᱞᱢᱟᱨᱟᱣ ᱨᱮ ᱥᱮᱞᱮᱫ ᱟᱠᱟᱱᱟ ᱠᱚ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱵᱟᱨ ᱦᱚᱲ ᱞᱟᱠᱪᱟᱨ ᱜᱟᱹᱠᱷᱩᱲ, ᱢᱤᱫ ᱦᱚᱲ ᱫᱚ ᱢᱟᱱᱚᱛᱟᱱ ᱯᱨᱚᱫᱷᱟᱱ ᱢᱩᱨᱢᱩ ᱟᱨ ᱢᱤᱫ ᱦᱚᱲ ᱫᱚ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ᱾ ᱵᱟᱱᱟ ᱦᱚᱲ ᱜᱮ ᱥᱚᱢᱟᱡᱽ ᱠᱟᱹᱢᱤᱭᱟᱹ ᱠᱟᱱᱟ ᱠᱤᱱ, ᱵᱟᱱᱟ ᱦᱚᱲ ᱜᱮ ᱯᱩᱨᱩᱫᱷᱩᱞ ᱠᱟᱱᱟ ᱠᱤᱱ᱾ ᱢᱟ ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ ᱜᱮ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱥᱟᱛᱟᱢ ᱵᱟᱵᱚᱛ ᱯᱳᱭᱞᱳ ᱦᱟᱹᱴᱤᱧ ᱨᱮᱦᱚᱸ ᱟᱵᱮᱱ ᱥᱟᱶ ᱜᱟᱞᱢᱟᱨᱟᱣ ᱦᱩᱭ ᱠᱟᱱᱟ᱾ ᱟᱵᱮᱱᱟᱜ ᱜᱟᱞᱢᱟᱨᱟᱣ ᱟᱵᱚᱨᱮᱱ ᱟᱸᱡᱚᱢᱤᱭᱟᱹ ᱠᱚᱠᱚ ᱟᱸᱡᱚᱢ ᱟᱠᱟᱫᱟ᱾ ᱤᱱᱟᱹ ᱜᱟᱞᱢᱟᱨᱟᱣ ᱨᱮᱱᱟᱜ ᱜᱮ ᱫᱚᱥᱟᱨ ᱦᱟᱹᱴᱤᱧ ᱵᱚᱱ ᱮᱦᱚᱵᱟ᱾ ᱟᱫᱚ ᱱᱚᱜᱼᱚᱭ ᱡᱮ ᱫᱮᱥ ᱢᱟᱹᱡᱷᱤ, ᱫᱮᱥ ᱯᱟᱨᱜᱟᱱᱟ, ᱱᱚᱜᱼᱚ ᱱᱚᱝᱠᱟᱱ ᱡᱟᱦᱟᱸ ᱯᱚᱫ ᱠᱚ ᱛᱟᱦᱮᱸ ᱠᱟᱱ ᱫᱚ, ᱱᱚᱝᱠᱟᱱᱟᱜ ᱵᱤᱪᱟᱹᱨ ᱟᱪᱟᱨ ᱠᱚ ᱞᱟᱦᱟ ᱤᱫᱤ ᱞᱟᱹᱜᱤᱫ, ᱢᱟᱱᱚᱛᱟᱱ ᱥᱚᱨᱮᱱ ᱜᱚᱢᱠᱮ, ᱟᱵᱚ ᱫᱚ ᱥᱮᱫᱟᱭ ᱥᱟᱱᱛᱟᱲ ᱦᱩᱞ ᱨᱮᱱᱟᱜ ᱠᱟᱛᱷᱟ ᱡᱩᱫᱤ ᱵᱚᱱ ᱧᱮᱞᱟ, ᱮᱱᱠᱷᱟᱱ ᱱᱚᱰᱮ ᱫᱚ ᱫᱮᱥ ᱢᱟᱹᱡᱷᱤ ᱥᱮᱢ ᱯᱟᱨᱜᱟᱱᱟᱣᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱤᱱᱟᱹ ᱛᱟᱭᱚᱢ ᱥᱟᱱᱛᱟᱲ ᱦᱩᱞ ᱛᱟᱭᱱᱚᱢ ᱫᱚ ᱥᱟᱱᱛᱟᱲ ᱯᱟᱨᱜᱟᱱᱟ ᱱᱚᱱ ᱨᱮᱜᱩᱞᱮᱴᱮᱰ ᱡᱤᱞᱟᱹ ᱦᱤᱥᱟᱹᱵ ᱛᱮ ᱞᱮᱠᱷᱟᱭᱮᱱᱟ᱾ ᱢᱮᱛᱟᱜ ᱢᱮ ᱚᱸᱰᱮ ᱫᱚ ᱟᱵᱚᱣᱟᱜ ᱡᱟᱦᱟᱸ ᱟᱹᱱ ᱟᱹᱨᱤ ᱵᱤᱪᱟᱨ ᱵᱮᱵᱚᱥᱛᱷᱟ ᱢᱮᱱᱟᱜ ᱟᱠᱟᱫ, ᱤᱱᱟᱹ ᱚᱸᱰᱮ ᱞᱟᱹᱜᱩ ᱛᱟᱦᱮᱸᱭᱮᱱᱟ᱾ ᱱᱚᱣᱟ ᱜᱮᱛᱚ ᱴᱷᱟᱲᱚ ᱜᱚᱴᱟ ᱞᱮᱱᱟ? ᱦᱮᱸ, ᱚᱱᱟ ᱜᱮ ᱜᱚᱴᱟ ᱞᱮᱱᱟ᱾ ᱟᱫᱚ ᱮᱱᱠᱷᱟᱱ ᱚᱱᱮ ᱩᱱ ᱚᱠᱛᱚ, ᱛᱟᱦᱞᱮ ᱮᱱᱠᱷᱟᱱ ᱱᱤᱭᱟᱹ ᱫᱚ ᱞᱟᱹᱭ ᱜᱟᱱᱚᱜᱼᱟ ᱡᱮ ᱟᱵᱚᱣᱟᱜ ᱡᱟᱦᱟᱸ ᱵᱤᱪᱟᱨ ᱯᱟᱱᱛᱷᱟ ᱛᱟᱦᱮᱸ ᱠᱟᱱᱟ, ᱚᱱᱟ ᱵᱤᱪᱟᱨ ᱯᱟᱱᱛᱷᱟ ᱫᱚ ᱥᱚᱨᱠᱟᱨᱤ ᱞᱮᱠᱟᱛᱮ ᱚᱱᱟ ᱩᱱ ᱫᱚ ᱦᱮᱸ ᱥᱟᱹᱨᱤ ᱧᱟᱢ ᱠᱮᱫᱟ᱾ ᱧᱟᱢ᱾ ᱱᱤᱭᱟᱹ ᱵᱟᱵᱚᱛ ᱛᱮ ᱱᱟᱥᱮᱱᱟᱜ ᱞᱟᱹᱭ ᱢᱮ᱾ ᱟᱫᱚ ᱥᱟᱱᱛᱟᱲ ᱯᱟᱨᱜᱟᱱᱟ ᱴᱮᱱᱟᱱᱥᱤ ᱮᱠᱴ ᱥᱮ ᱥᱟᱱᱛᱟᱲ ᱯᱟᱨᱜᱟᱱᱟ ᱡᱚᱠᱷᱚᱱ ᱚᱸᱰᱮ ᱩᱯᱚᱱᱤᱵᱮᱥ ᱥᱚᱨᱠᱟᱨᱮ ᱢᱟᱱᱟᱣ ᱠᱮᱫ ᱛᱟᱵᱚᱱᱟ, ᱚᱱᱟ ᱢᱤᱫᱴᱮᱱ ᱢᱟᱨᱟᱝ ᱤᱭᱟᱹ ᱛᱟᱦᱮᱸ ᱠᱟᱱᱟ, ᱚᱱᱟ ᱜᱩᱨᱩᱛᱛᱚᱯᱩᱨᱱᱚ ᱥᱤᱫᱽᱫᱷᱟᱱᱛᱚ ᱫᱚ ᱡᱮ ᱚᱸᱰᱮ ᱫᱚ ᱱᱚᱱ ᱨᱮᱜᱩᱞᱮᱴᱮᱰ ᱡᱮᱦᱮᱛᱩ ᱰᱤᱥᱴᱨᱤᱠᱴ ᱠᱟᱱᱟ, ᱚᱸᱰᱮ ᱫᱚ ᱜᱚᱵᱷᱢᱮᱱᱴᱟᱜ ᱮᱴᱟᱜ ᱟᱭᱤᱱ ᱫᱚ ᱵᱚᱞᱚ ᱫᱚ ᱵᱟᱝ ᱦᱩᱭᱩᱜᱼᱟ, ᱮᱠᱥᱮᱯᱴ ᱥᱚᱨᱠᱟᱨᱤ ᱡᱟᱦᱟᱸ ᱠᱟᱱᱟ ᱠᱷᱟᱡᱽᱱᱟ ᱯᱷᱟᱡᱽᱱᱟ ᱠᱚ ᱢᱮᱱᱟᱜᱼᱟ, ᱤᱱᱟᱹ ᱴᱩᱠᱩ ᱜᱮ᱾ ᱠᱤᱱᱛᱩ ᱤᱱᱟᱹ ᱵᱟᱫ ᱛᱮᱫᱚ ᱟᱫᱚ ᱮᱴᱟᱜ ᱡᱟᱦᱟᱸ ᱥᱚᱨᱠᱟᱨ ᱯᱟᱦᱴᱟ ᱠᱷᱚᱱᱟᱜ ᱡᱟᱦᱟᱸ ᱠᱟᱹᱱᱩᱱ ᱠᱚ ᱛᱟᱦᱮᱸ ᱠᱟᱱᱟ, ᱚᱱᱟ ᱠᱟᱹᱱᱩᱱ ᱠᱚᱫᱚ ᱚᱸᱰᱮ ᱫᱚ ᱵᱚᱞᱚ ᱫᱚ ᱵᱟᱠᱚ ᱠᱚᱨᱟᱣ ᱠᱟᱫᱟ, ᱥᱮ ᱵᱚᱞᱚ ᱫᱚ ᱵᱟᱝ ᱦᱩᱭᱩᱜᱼᱟ ᱚᱸᱰᱮ ᱫᱚ᱾ ᱚᱱᱟ ᱞᱮᱠᱟᱛᱮ ᱥᱟᱢᱟᱡᱤᱠ ᱵᱤᱪᱟᱹᱨ ᱨᱮᱱᱟᱜ ᱩᱱᱠᱩᱣᱟᱜ ᱚᱱᱟ ᱤᱭᱟᱹ ᱫᱚ ᱫᱟᱲᱮ ᱜᱮ ᱮᱛᱚ ᱵᱮᱥᱤ ᱛᱟᱦᱮᱸ ᱠᱟᱱ ᱛᱟᱠᱚᱣᱟ ᱡᱮ ᱚᱸᱰᱮ ᱩᱱᱠᱩ ᱡᱩᱫᱤ ᱢᱚᱪᱟ ᱠᱟᱛᱷᱟ ᱛᱮᱦᱚᱸ ᱠᱚ ᱤᱭᱟᱹ ᱠᱚ ᱮᱢᱟ ᱟᱵᱮᱫᱚᱱ, ᱛᱚ ᱚᱱᱟ ᱢᱚᱪᱟ ᱠᱟᱛᱷᱟ ᱜᱮ ᱦᱩᱭᱩᱜ ᱠᱟᱱᱟ ᱩᱱ ᱡᱚᱠᱷᱚᱱ ᱡᱟᱦᱟᱸᱭ ᱮᱥᱤᱥᱴᱮᱱᱴ ᱩᱱᱠᱩ ᱠᱚᱢᱤᱥᱚᱱᱟᱨ ᱛᱷᱚᱠ ᱨᱮ ᱡᱟᱦᱟᱸ ᱦᱚᱲ ᱠᱚ ᱛᱟᱦᱮᱸ ᱠᱟᱱᱟ, ᱩᱱᱤ ᱱᱚᱛᱷᱤᱵᱷᱩᱠᱛᱚ ᱦᱩᱭᱩᱜ ᱛᱟᱭᱟ ᱮᱵᱚᱝ ᱚᱱᱟ ᱵᱮᱥᱤᱥ ᱛᱮᱜᱮ ᱦᱩᱭᱩᱜ ᱠᱟᱱᱟ ᱩᱱᱤ ᱫᱚ ᱚᱱᱟ ᱫᱚ ᱠᱳᱨᱴ ᱨᱮᱦᱚᱸᱭ ᱤᱱᱤᱥᱤᱭᱮᱴ ᱫᱟᱲᱮᱭᱟᱜ ᱛᱟᱦᱮᱸᱜᱼᱟ᱾ ᱚᱱᱟ ᱜᱩᱨᱩᱛᱛᱚ ᱫᱚ ᱚᱱᱟ ᱛᱟᱦᱮᱸ ᱠᱟᱱ ᱛᱟᱵᱚᱱᱟ᱾ ᱠᱟᱨᱚᱱ ᱚᱱᱟ ᱫᱚ ᱥᱟᱢᱟᱡᱤᱠ ᱢᱟᱯᱟᱡᱤᱠ ᱥᱤᱫᱽᱫᱷᱟᱱᱛᱚ ᱨᱮᱱᱟᱜ ᱢᱤᱫᱴᱟᱝ ᱫᱟᱲᱮ ᱥᱮ ᱢᱩᱞᱞᱚ, ᱚᱱᱟ ᱪᱮᱛᱟᱱ ᱨᱮ ᱥᱚᱨᱠᱟᱨ ᱟᱹᱰᱤ ᱵᱮᱥᱤ ᱜᱩᱨᱩᱛᱛᱚᱭ ᱮᱢ ᱞᱮᱫ ᱛᱟᱦᱮᱸᱜᱼᱟ᱾ ᱟᱨ ᱛᱟᱭᱚᱢ ᱫᱟᱨᱟᱢ ᱵᱟᱹᱭ ᱵᱟᱹᱭ ᱛᱮ ᱟᱵᱚᱣᱟᱜ ᱡᱟᱦᱟᱸ ᱥᱚᱢᱟᱡᱽ ᱨᱮᱱᱟᱜ ᱡᱟᱦᱟᱸ ᱟᱹᱱ ᱟᱹᱨᱤ ᱠᱚ, ᱡᱟᱦᱟᱸ ᱟᱹᱱ ᱟᱹᱨᱤ ᱠᱚ ᱫᱟᱨᱟᱭ ᱛᱮ ᱟᱵᱚᱣᱟᱜ ᱥᱚᱢᱟᱡᱽ ᱨᱮᱱᱟᱜ ᱱᱤᱡᱮᱛᱮ ᱵᱤᱪᱟᱹᱨ ᱵᱚᱱ ᱠᱚᱨᱟᱣ ᱫᱟᱲᱮᱭᱟᱜ ᱠᱟᱱ ᱛᱟᱦᱮᱸᱫ, ᱤᱱᱟᱹ ᱠᱚᱫᱚ ᱛᱟᱭᱚᱢ ᱫᱟᱨᱟᱢ ᱪᱮᱫ ᱞᱮᱠᱟ ᱥᱚᱨᱠᱟᱨᱟᱜ ᱦᱮᱸ ᱥᱟᱹᱨᱤ ᱚᱠᱟ ᱞᱮᱠᱟᱭ ᱧᱟᱢ ᱞᱮᱫᱼᱟ ᱥᱮ ᱵᱟᱝᱟ? ᱵᱟᱝ ᱛᱚ, ᱤᱱᱟᱹ ᱛᱟᱭᱚᱢ ᱛᱮᱫᱚ ᱥᱚᱨᱠᱟᱨᱟᱜ ᱫᱚ, ᱢᱟᱱᱮ, ᱵᱷᱟᱨᱚᱛᱤᱭᱚ ᱥᱚᱝᱵᱤᱫᱷᱟᱱ ᱫᱚ 26ᱥᱮ ᱡᱟᱱᱩᱣᱟᱨᱤ 1950 ᱦᱩᱭ ᱠᱟᱱᱟ, ᱵᱚᱞᱚᱵᱚᱛ ᱦᱩᱭ ᱠᱟᱱᱟ, ᱠᱤᱱᱛᱩ ᱚᱱᱟ ᱞᱟᱦᱟ ᱫᱷᱟᱹᱵᱤᱡ ᱫᱚ ᱦᱩᱭ ᱠᱟᱱᱟ ᱠᱟᱛᱷᱟ, ᱡᱟᱦᱟᱸ ᱮᱵᱚᱨᱡᱤᱱᱟᱞ ᱣᱮᱞᱯᱷᱮᱭᱟᱨ ᱰᱤᱯᱟᱨᱴᱢᱮᱱᱴ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱮᱵᱚᱨᱡᱤᱱᱟᱞ ᱥᱮᱞ ᱛᱟᱦᱮᱸ ᱠᱟᱱᱟ, ᱦᱩᱭᱩᱜ ᱠᱟᱱᱟ ᱯᱨᱚᱛᱛᱮᱠᱴᱟ ᱰᱤᱥᱴᱨᱤᱠᱴ ᱨᱮᱜᱮ ᱦᱩᱭᱩᱜ ᱠᱟᱱᱟ ᱠᱟᱛᱷᱟ᱾ ᱮᱵᱚᱨᱡᱤᱱᱟᱞ ᱥᱮᱞ ᱨᱮᱫᱚ ᱦᱩᱭᱩᱜ ᱠᱟᱱᱟ, ᱮᱵᱚᱨᱡᱤᱱᱟᱞ ᱥᱮᱞ ᱫᱚ, ᱚᱸᱰᱮ ᱫᱚ ᱱᱤᱨᱫᱤᱥᱴᱚ ᱢᱟᱹᱡᱷᱤ ᱠᱚᱠᱚ ᱛᱟᱦᱮᱸ ᱠᱟᱱᱟ, ᱯᱟᱨᱜᱟᱱᱟ ᱠᱚ ᱮᱵᱚᱝ ᱵᱤᱥᱤᱥᱴᱚ ᱦᱚᱲ ᱠᱚ ᱛᱟᱦᱮᱸ ᱠᱟᱱᱟ᱾ ᱡᱮᱢᱚᱱ ᱡᱷᱟᱲᱜᱨᱟᱢ ᱨᱮ ᱠᱟᱣᱩᱱᱥᱤᱞ ᱛᱟᱦᱮᱸ ᱠᱟᱱ ᱛᱟᱠᱚᱣᱟ, ᱚᱸᱰᱮ ᱫᱚ ᱦᱩᱭᱩᱜ ᱠᱟᱱᱟ ᱩᱱᱠᱩ ᱠᱳᱣᱟᱞᱤᱯᱷᱟᱭᱮᱰ ᱥᱯᱮᱥᱟᱞ ᱚᱯᱷᱤᱥᱟᱨ ᱡᱟᱦᱟᱸᱭ ᱦᱚᱲᱛᱮ ᱨᱚᱲ ᱫᱟᱲᱮᱭᱟᱜᱼᱟᱭ, ᱩᱱᱤᱜᱮ ᱫᱩᱲᱩᱵ ᱠᱟᱱ ᱛᱟᱦᱮᱸᱜ ᱟᱭ, ᱟᱨ ᱩᱱᱤᱜᱮ ᱵᱤᱪᱟᱹᱨ ᱛᱟᱦᱮᱸᱜ ᱟᱭ᱾ ᱟᱨ ᱩᱱᱠᱩ ᱟᱹᱰᱤ ᱦᱚᱲ ᱟᱵᱚ ᱫᱤᱠᱩ ᱛᱮ ᱨᱚᱲ ᱵᱟᱠᱚ ᱵᱟᱲᱟᱭ ᱛᱟᱵᱚᱱ ᱛᱟᱦᱮᱸ᱾ ᱠᱟᱡᱮ ᱚᱸᱰᱮ ᱫᱚ ᱩᱱᱠᱩ ᱫᱳᱵᱷᱟᱥᱤ ᱠᱚ ᱛᱟᱦᱮᱸ ᱠᱟᱱᱟ, ᱩᱱᱠᱩ ᱡᱟᱦᱟᱸ ᱢᱮᱢᱵᱟᱨᱥ ᱠᱚ, ᱮᱵᱚᱝ ᱚᱱᱟ ᱵᱮᱥᱤᱥ ᱛᱮ ᱚᱱᱟ ᱮᱵᱚᱨᱡᱤᱱᱟᱞ ᱣᱮᱞᱯᱷᱮᱭᱟᱨ ᱥᱮᱞ ᱨᱮ ᱦᱩᱭᱩᱜ ᱠᱟᱱᱟ ᱠᱚᱢᱤᱴᱤ ᱵᱤᱪᱟᱹᱨ ᱦᱩᱭ ᱠᱟᱱᱟ 52 ᱫᱷᱟᱹᱵᱤᱡ᱾ ᱱᱤᱱ ᱫᱷᱟᱹᱵᱤᱡ ᱡᱮ ᱵᱟᱲᱟᱭ ᱢᱮᱱᱟᱜᱼᱟ ᱡᱮ ᱦᱩᱭᱩᱜ ᱠᱟᱱᱟ ᱵᱳᱨᱰ ᱛᱟᱦᱮᱸ ᱠᱟᱱᱟ, ᱠᱟᱢᱟᱨᱵᱟᱸᱫᱤ ᱨᱮᱦᱚᱸ ᱵᱳᱨᱰ ᱛᱟᱦᱮᱸ ᱠᱟᱱᱟ ᱮᱵᱚᱝ ᱵᱤᱵᱷᱤᱱᱱᱚ ᱮᱞᱟᱠᱟ ᱨᱮᱦᱚᱸ ᱵᱳᱨᱰ ᱛᱟᱦᱮᱸ ᱠᱟᱱᱟ, ᱥᱟᱱᱛᱟᱞ ᱣᱮᱞᱯᱷᱮᱭᱟᱨ ᱵᱳᱨᱰ᱾ ᱩᱱᱠᱩ ᱫᱚ ᱚᱱᱠᱟᱱ ᱯᱩᱲᱥᱤ ᱢᱟᱹᱡᱷᱤ ᱠᱚ ᱟᱛᱮ ᱢᱤᱫᱴᱟᱝ 12 ᱠᱤ 16 ᱢᱟᱹᱡᱷᱤ ᱢᱟᱦᱟᱥᱚᱭ ᱠᱚ ᱦᱤᱡᱩᱜ ᱠᱟᱱ ᱛᱟᱦᱮᱸᱫ᱾ ᱟᱢ ᱫᱚᱨᱠᱷᱟᱥᱛᱚ ᱞᱮᱠᱷᱟᱱ ᱜᱮᱢ ᱚᱱᱟ ᱵᱳᱨᱰ ᱡᱟᱭ ᱢᱚᱧᱡᱩᱨᱟ, ᱚᱱᱟ ᱜᱮ ᱦᱩᱭᱩᱜ ᱠᱟᱱᱟ, ᱡᱟ ᱠᱚ ᱵᱤᱪᱟᱹᱨᱟ, ᱚᱱᱟ ᱜᱮ ᱦᱩᱭᱩᱜ ᱠᱟᱱᱟ ᱯᱷᱟᱭᱱᱮᱞ ᱦᱩᱭᱩᱜᱼᱟ, ᱮᱵᱚᱝ ᱚᱱᱟ ᱚᱛᱷᱮᱱᱴᱤᱠ ᱜᱚᱵᱷᱚᱨᱱᱢᱮᱱᱴ ᱚᱱᱟ ᱢᱟᱱᱟᱣ ᱞᱮᱫ ᱛᱟᱦᱮᱸᱜᱼᱟ᱾ ᱟᱫᱚ ᱛᱮᱦᱮᱧ ᱟᱵᱚ ᱠᱟᱥᱴᱚᱢᱟᱨᱤ ᱞᱚ ᱨᱮ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱵᱤᱛᱚᱨᱠᱚ ᱥᱮᱴᱮᱨ ᱟᱠᱟᱱ ᱛᱟᱵᱚᱱ᱾ ᱪᱮᱫᱟᱜ ᱵᱟᱝᱢᱟ ᱟᱵᱚ ᱛᱮᱦᱮᱧ ᱫᱚ ᱡᱮ ᱢᱤᱫᱴᱟᱝ ᱣᱟᱨᱤᱥ ᱥᱟᱨᱴᱤᱯᱷᱤᱠᱮᱴ ᱧᱟᱢ ᱞᱮᱠᱷᱟᱱ ᱵᱟᱵᱟ ᱦᱚᱲᱮ ᱜᱚᱡ ᱞᱮᱱᱠᱷᱟᱱ ᱯᱚᱧᱪᱟᱭᱮᱛ ᱠᱚ ᱞᱟᱹᱭ ᱮᱫᱟ, ᱡᱷᱚᱛᱚ ᱦᱚᱲᱟᱜ ᱛᱤᱱᱟᱹᱜ, ᱟᱯᱮ ᱛᱤᱱᱟᱹᱜ ᱵᱚᱭᱦᱟ ᱯᱮ ᱛᱟᱦᱮᱸ ᱠᱟᱱᱟ? ᱟᱞᱮ ᱯᱮ ᱵᱚᱭᱦᱟ, ᱟᱨ ᱠᱩᱲᱤ ᱜᱤᱫᱽᱨᱟᱹ ᱵᱟᱨ ᱦᱚᱲ, ᱡᱷᱚᱛᱚ ᱦᱤᱡᱩᱜ ᱦᱩᱭᱩᱜ ᱛᱟᱯᱮᱭᱟ, ᱤᱧ ᱮᱠᱞᱟ ᱵᱟᱹᱧ ᱮᱢᱟ ᱯᱮᱭᱟ᱾ ᱠᱚᱲᱟ ᱜᱤᱫᱽᱨᱟᱹ ᱠᱚ ᱢᱮᱛᱟ ᱠᱚ ᱠᱟᱱᱟ, ᱵᱟᱯᱮ ᱧᱟᱢᱟ, ᱣᱟᱨᱤᱥ ᱥᱟᱨᱴᱤᱯᱷᱤᱠᱮᱴ ᱟᱯᱮ ᱵᱟᱯᱮ ᱧᱟᱢᱟ᱾ ᱟᱫᱚ ᱱᱤᱛᱚᱜ ᱰᱟᱺᱜᱩᱣᱟᱹ ᱠᱷᱮᱛᱨᱚ ᱨᱮ ᱟᱵᱚᱣᱟᱜ ᱢᱤᱫᱴᱟᱝ ᱟᱞᱟᱫᱟ ᱵᱤᱫᱷᱟᱱ ᱢᱮᱱᱟᱜ ᱛᱟᱵᱚᱱᱟ, ᱪᱷᱟᱹᱲᱨᱤ ᱠᱷᱮᱛᱨᱚ ᱨᱮ ᱟᱞᱟᱫᱟ ᱵᱤᱫᱷᱟᱱ ᱢᱮᱱᱟᱜ ᱛᱟᱵᱚᱱᱟ᱾ ᱟᱫᱚ ᱱᱚᱣᱟ ᱵᱤᱫᱷᱟᱱ ᱡᱟᱦᱟᱸ ᱟᱵᱚ ᱥᱚᱢᱢᱟᱱ ᱵᱚᱱ ᱧᱟᱢ ᱞᱮᱫ ᱛᱟᱦᱮᱸᱜᱼᱟ, ᱮᱵᱚᱝ ᱠᱤᱪᱷᱩ ᱠᱤᱪᱷᱩ ᱠᱷᱮᱛᱨᱮ ᱡᱟᱦᱟᱸ ᱜᱚᱵᱷᱚᱨᱱᱢᱮᱱᱴ ᱮ ᱥᱚᱢᱢᱟᱱ ᱮᱢᱚᱱ ᱠᱟᱱᱟ ᱰᱤᱵᱷᱳᱨᱥ ᱫᱟᱹᱵᱤ ᱨᱮ, ᱠᱤᱱᱛᱩ ᱛᱮᱦᱮᱧ ᱡᱚᱠᱷᱚᱱ ᱠᱩᱲᱤ ᱜᱤᱫᱽᱨᱟᱹ ᱵᱟᱯᱞᱟ ᱠᱟᱛᱮ ᱠᱚ ᱫᱟᱹᱵᱤᱭᱟ ᱡᱮ ᱤᱧ ᱵᱟᱵᱟᱣᱟᱜ ᱥᱚᱢᱯᱚᱛᱛᱤ ᱛᱟᱞᱟ ᱨᱮᱞᱮ ᱧᱟᱢ ᱜᱮᱭᱟ, ᱟᱞᱮ ᱦᱟᱛᱟᱣᱟ, ᱛᱮᱦᱮᱧ ᱢᱟᱯᱟᱡᱤ ᱠᱚ ᱞᱟᱹᱭ ᱠᱟᱱᱟ, "ᱵᱟᱵᱟ, ᱟᱢ ᱫᱚ ᱟᱹᱠᱷᱨᱤᱧ ᱟᱠᱟᱫ ᱢᱮᱭᱟ, ᱮᱭ ᱠᱟᱱᱟ ᱠᱟᱛᱷᱟ, ᱱᱚᱣᱟ ᱫᱚ ᱵᱟᱢ ᱧᱟᱢᱟ᱾" ᱮᱱᱠᱷᱟᱱ ᱟᱢ ᱫᱚᱢ ᱞᱟᱹᱭᱮᱫᱟ ᱡᱮ, ᱦᱮᱸ, ᱱᱚᱝᱠᱟᱱᱟᱜ ᱟᱵᱚ ᱡᱚᱢᱤ ᱡᱟᱭᱜᱟ ᱥᱟᱞᱟᱜ ᱡᱚᱯᱲᱟᱣ ᱟᱠᱟᱱ ᱣᱟᱨᱤᱥ ᱵᱟᱵᱚᱫ ᱛᱮᱦᱚᱸ, ᱣᱟᱨᱤᱥ ᱵᱟᱵᱚᱫ ᱛᱮᱦᱚᱸ ᱟᱵᱚᱣᱟᱜ ᱥᱚᱢᱟᱡᱽ ᱨᱮᱱᱟᱜ ᱵᱷᱤᱱᱟᱹᱛᱮ ᱢᱤᱫᱴᱮᱱ ᱫᱷᱟᱨᱟ ᱢᱮᱱᱟᱜ ᱟᱠᱟᱫᱟ᱾ ᱫᱷᱟᱨᱟ ᱛᱟᱦᱮᱸ ᱠᱟᱱᱟ᱾ ᱪᱚᱞ ᱟᱠᱟᱱᱟ᱾ ᱪᱚᱞ ᱟᱠᱟᱱᱟ᱾ ᱟᱫᱚ ᱱᱚᱜᱼᱚ ᱱᱚᱣᱟ ᱡᱟᱦᱟᱸ ᱫᱷᱟᱨᱟ ᱠᱚ ᱢᱮᱱᱟᱜ ᱟᱠᱟᱫ ᱫᱚ, ᱥᱚᱢᱟᱡᱽ ᱨᱮ ᱦᱚᱲ ᱦᱚᱯᱚᱱᱟᱜ ᱥᱚᱢᱟᱡᱽ ᱨᱮ ᱡᱟᱦᱟᱸ ᱟᱹᱱ ᱟᱹᱨᱤ ᱟᱫᱷᱟᱨ ᱛᱮ ᱵᱤᱪᱟᱹᱨ ᱵᱮᱵᱚᱥᱛᱷᱟ ᱛᱚᱞ ᱟᱠᱟᱱ ᱫᱚ, ᱱᱚᱜᱼᱚ ᱱᱚᱣᱟ ᱠᱚᱨᱮᱱᱟᱜ ᱥᱚᱨᱠᱟᱨᱟᱜ ᱢᱮᱫ ᱛᱮ ᱱᱚᱣᱟ ᱠᱚᱨᱮᱱᱟᱜ ᱛᱤᱱᱟᱹᱜ ᱦᱮᱸ ᱥᱟᱹᱨᱤ ᱵᱟᱛᱟᱣ ᱠᱟᱱᱟ ᱥᱮ ᱵᱟᱝ? ᱟᱫᱚ ᱦᱮᱸ ᱥᱟᱹᱨᱤ ᱫᱚ ᱟᱹᱰᱤ ᱠᱷᱮᱛᱨᱮ ᱜᱮ ᱵᱟᱛᱟᱣᱮᱫ ᱠᱟᱱᱟ, ᱡᱟᱦᱟᱸ ᱨᱮ ᱟᱵᱚ ᱦᱩᱭᱩᱜ ᱠᱟᱱᱟ ᱩᱯᱚᱡᱩᱠᱛᱚ ᱮᱵᱷᱤᱰᱮᱱᱥ ᱵᱚᱱ ᱩᱫᱩᱜ ᱫᱟᱲᱮᱭᱟᱜ ᱠᱟᱱᱟ᱾ ᱠᱟᱥᱴᱚᱢᱟᱨᱤ ᱦᱚᱲ ᱫᱚ ᱵᱟᱭ ᱦᱚᱥᱛᱚᱠᱷᱮᱯ ᱫᱟ ᱦᱩᱭᱩᱜ ᱠᱟᱱᱟ, ᱡᱟᱦᱟᱸ ᱚᱞᱨᱮᱰᱤ ᱠᱟᱥᱴᱚᱢ ᱛᱟᱞᱟᱛᱮ ᱦᱩᱭᱩᱜ ᱠᱟᱱᱟ ᱥᱮᱴᱮᱞ ᱟᱠᱟᱱᱟ᱾ ᱛᱟᱦᱚᱞᱮ ᱢᱟᱱᱮ ᱩᱱᱠᱤᱱᱟᱜ ᱵᱟᱨᱭᱟ ᱢᱟᱹᱡᱷᱤ ᱡᱟᱦᱟᱸ ᱥᱮᱴᱮᱞ ᱟᱠᱟᱱᱟ ᱵᱟᱯᱞᱟ, ᱮᱠᱢᱟᱛᱨᱚ ᱵᱟᱨᱭᱟ ᱢᱟᱹᱡᱷᱤ ᱫᱟᱨᱟᱭ ᱜᱮ ᱩᱱᱠᱤᱱᱟᱜ ᱫᱚ ᱯᱷᱟᱭᱱᱟᱞᱟᱭᱤᱡ ᱦᱩᱭ ᱫᱟᱲᱮᱭᱟᱜ ᱛᱟᱹᱠᱤᱱᱟ᱾ ᱚᱱᱟ ᱰᱤᱵᱷᱳᱨᱥ ᱫᱚ ᱦᱩᱭ ᱠᱟᱱᱟ ᱠᱟᱛᱷᱟ᱾ ᱯᱨᱚᱫᱷᱟᱱ ᱢᱩᱨᱢᱩ ᱜᱚᱢᱠᱮ, ᱱᱚᱣᱟ ᱱᱟᱥᱮᱱᱟᱜ ᱯᱷᱟᱭᱞᱟ ᱥᱟᱺᱦᱤᱡ ᱞᱟᱹᱭ ᱧᱚᱜ ᱛᱟᱵᱚᱱ ᱢᱮ ᱟᱨᱚ᱾ ᱪᱮᱫ ᱪᱮᱫ ᱜᱷᱚᱴᱟᱣ ᱞᱮᱱᱠᱷᱟᱱ ᱵᱟᱨᱭᱟ ᱢᱟᱹᱡᱷᱤ ᱠᱤᱱ ᱫᱩᱲᱩᱵ ᱛᱤᱸᱜᱩ ᱫᱟᱲᱮᱭᱟᱜᱼᱟ, ᱚᱱᱟ ᱨᱮᱱᱟᱜ ᱢᱤᱫ ᱵᱟᱨ ᱫᱟᱹᱭᱠᱟᱹ ᱠᱚ ᱠᱟᱹᱴᱤᱡ ᱤᱧ ᱢᱮᱱᱟᱜ ᱠᱟᱱ ᱛᱟᱵᱚᱱᱟ᱾ ᱡᱮᱢᱚᱱ ᱢᱤᱫ ᱚᱲᱟᱜ ᱥᱚᱝᱥᱟᱨ ᱨᱮ ᱚᱠᱟ ᱵᱷᱟᱹᱭ ᱵᱷᱟᱭᱟᱛ ᱚᱝᱥᱚ ᱵᱚᱝᱥᱚ ᱠᱚ ᱦᱟᱥᱟ ᱡᱟᱭᱜᱟ ᱫᱷᱚᱱ ᱫᱚᱣᱞᱚᱛ ᱠᱚ ᱦᱟᱹᱴᱤᱧ ᱦᱟᱯᱟᱴᱤᱧ ᱛᱮ ᱵᱤᱪᱟᱹᱨ ᱠᱚ, ᱡᱮᱢᱚᱱ ᱦᱚᱸᱜᱼᱚᱭ ᱱᱩᱠᱩ ᱩᱱᱠᱩ ᱟᱵᱚᱨᱮᱱ ᱠᱩᱲᱤ ᱜᱤᱫᱽᱨᱟᱹ ᱠᱚ, ᱦᱮᱸᱥᱮ? ᱯᱟᱹᱦᱤᱞ ᱟᱵᱚᱱᱟᱜ ᱫᱚ ᱚᱱᱟ ᱛᱮᱜᱮ ᱚᱱᱟ ᱟᱵᱚᱱᱟᱜ ᱫᱚ ᱢᱮᱱᱟᱜᱼᱟ, ᱚᱱᱟ ᱩᱱᱠᱩ ᱠᱚ ᱧᱟᱢ ᱨᱮᱦᱚᱸ ᱵᱟᱠᱚ ᱤᱫᱤᱭᱟ ᱩᱱᱠᱩ ᱠᱩᱲᱤ ᱜᱤᱫᱽᱨᱟᱹ ᱠᱚ᱾ ᱟᱵᱚᱨᱮᱱ, ᱢᱟᱱᱮ ᱩᱱᱤ ᱚᱝᱥᱚᱭ ᱧᱟᱢ ᱨᱮᱦᱚᱸ, ᱢᱮᱱᱠᱷᱟᱱ ᱵᱷᱟᱹᱭ ᱟᱡ ᱨᱮᱱ ᱵᱚᱭᱦᱟ ᱠᱚ ᱢᱮᱱᱟᱜ ᱠᱚ ᱛᱟᱭᱟ ᱥᱮ, ᱚᱱᱟ ᱛᱮᱜᱮ ᱩᱱᱤ ᱫᱚ ᱟᱭᱟᱜ ᱚᱱᱟ ᱡᱷᱚᱛᱚ ᱦᱟᱹᱴᱤᱧ ᱩᱱᱤ ᱫᱚ ᱵᱚᱭᱦᱟ ᱠᱚᱜᱮ ᱤᱭᱟᱹ ᱟᱠᱚ᱾ ᱢᱟᱱᱮ ᱢᱤᱫ ᱫᱤᱱ ᱦᱤᱞᱳᱜ ᱩᱱᱤ ᱫᱚ ᱵᱟᱦᱟ ᱨᱮ ᱥᱚᱦᱨᱟᱭ ᱨᱮᱠᱚ ᱱᱮᱣᱛᱟ ᱵᱟᱨᱛᱮ ᱛᱟᱵᱚᱱᱟ ᱛᱚ᱾ ᱡᱩᱫᱤ ᱟᱭᱟᱜ ᱦᱟᱥᱟ ᱚᱱᱟ ᱟᱭᱟᱜ ᱵᱟᱠᱷᱨᱟ ᱡᱩᱫᱤ ᱤᱫᱤᱭᱟ, ᱚᱠᱚᱭ ᱟᱫᱚᱭ ᱫᱳ ᱫᱮᱞᱟᱭᱟ? ᱵᱟᱝ ᱠᱚ ᱫᱳ᱾ ᱚᱱᱟ ᱦᱚᱛᱮᱡ ᱛᱮᱜᱮ ᱟᱨ ᱡᱩᱫᱤ ᱵᱟᱠᱚ ᱛᱟᱦᱮᱱᱟ, ᱵᱷᱟᱹᱭ ᱵᱷᱟᱭᱟᱛ ᱠᱚ ᱵᱟᱠᱚ ᱛᱟᱦᱮᱸ ᱞᱮᱱᱠᱷᱟᱱ, ᱚᱱᱟ ᱫᱚ ᱩᱱᱤ ᱫᱚ ᱩᱱᱤ ᱟᱡ ᱠᱩᱲᱤ ᱜᱤᱫᱽᱨᱟᱹ ᱠᱚ ᱮᱢᱟᱭᱟ᱾ ᱟᱫᱚ ᱟᱡ ᱱᱮᱣᱛᱟ ᱵᱟᱨᱛᱮ ᱞᱟᱹᱜᱤᱫ ᱟᱡ ᱦᱚᱯᱚᱱ ᱵᱟ ᱨᱮᱱ ᱵᱟᱹᱵᱩ ᱛᱮᱠᱚ, ᱢᱟᱱᱮ ᱟᱡ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱵᱟᱠᱷᱟᱱ ᱟᱡ ᱢᱟᱨᱟᱝ ᱵᱟ ᱨᱮᱱ ᱵᱚᱭᱦᱟ ᱠᱚ ᱡᱟᱦᱟᱸᱭ ᱠᱚ ᱛᱟᱦᱮᱱᱟ, ᱩᱱᱤ ᱢᱮᱛᱟᱭᱟ, "ᱮ ᱵᱷᱟᱹᱭ ᱥᱮ ᱮ ᱫᱟᱫᱟ, ᱱᱚᱣᱟ ᱦᱟᱥᱟ ᱫᱚ ᱟᱢ ᱪᱟᱥ ᱢᱮ, ᱟᱨ ᱦᱚᱸᱜᱼᱚ ᱱᱚᱝᱠᱟ ᱡᱟᱦᱟᱸ ᱛᱤᱥ ᱨᱮ ᱵᱟᱦᱟ ᱨᱮ ᱥᱚᱦᱨᱟᱭ ᱨᱮ ᱤᱧᱤᱧ ᱨᱮᱸᱜᱮᱡᱚᱜᱼᱟ, ᱱᱮᱣᱛᱟᱧ ᱟᱯᱮ, ᱱᱚᱣᱟ ᱛᱮᱫᱚ ᱯᱮ ᱟᱛᱟᱝ ᱫᱟᱨᱟᱢᱤᱧᱟ, ᱵᱟᱹᱠᱤ ᱫᱚ ᱟᱯᱮ ᱡᱚᱢ ᱯᱮ᱾" ᱦᱚᱡᱚᱢ, ᱢᱟᱱᱮ ᱛᱤᱱᱟᱹᱜ ᱢᱚᱡᱽ ᱛᱮ ᱚᱱᱟ ᱟᱵᱚᱱᱟᱜ ᱢᱤᱫᱴᱤᱡ, ᱟᱵᱚᱨᱮᱱ ᱦᱟᱯᱲᱟᱢ ᱠᱚ ᱱᱚᱣᱟ ᱵᱤᱪᱟᱹᱨ ᱠᱚ ᱜᱚᱴᱟ ᱞᱮᱫ ᱛᱟᱵᱚᱱᱟ ᱠᱚ ᱟᱨᱠᱤ᱾ ᱢᱮᱱᱠᱷᱟᱱ ᱱᱮᱛᱟᱨ ᱫᱚ ᱟᱫᱚ ᱦᱚᱸᱜᱼᱚᱭ ᱥᱚᱨᱠᱟᱨ ᱚᱱᱟᱜᱮ ᱛᱤᱱᱟᱹᱜ ᱮ ᱢᱟᱱᱟᱣ ᱵᱟᱛᱟᱣ ᱠᱮᱫ ᱛᱟᱵᱚᱱᱟ᱾ ᱟᱵᱚ ᱜᱚᱴᱟ ᱞᱮ ᱵᱟᱭ ᱢᱟᱱᱟᱣ ᱮᱫᱟ, ᱱᱚᱝᱠᱟ ᱦᱚᱸ ᱵᱟᱝ ᱠᱟᱱᱟ᱾ ᱤᱧᱟᱹᱜ ᱚᱵᱷᱤᱜᱽᱜᱚᱛᱟ ᱢᱮᱱᱟᱜᱼᱟ, ᱥᱚᱨᱠᱟᱨ ᱱᱚᱣᱟ ᱚᱵᱷᱤᱜᱽᱜᱚᱛᱟ ᱢᱮᱱᱟᱜᱼᱟ, ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱤᱯᱩᱛᱤ ᱫᱚ ᱱᱤᱛᱚᱜ ᱫᱚ ᱵᱟᱹᱱᱩᱜᱼᱟ ᱦᱚᱲ ᱥᱚᱢᱟᱡᱽ ᱫᱚ᱾ ᱛᱟᱦᱮᱸ ᱠᱟᱱ ᱜᱮᱭᱟ, ᱮᱵᱚᱝ ᱱᱚᱣᱟ ᱤᱯᱤᱛᱩᱫ ᱦᱚᱸ ᱵᱤᱪᱟᱹᱨ ᱢᱮᱱᱟᱜᱼᱟ, ᱢᱟᱹᱡᱷᱤ ᱠᱚ ᱵᱤᱪᱟᱹᱨ ᱟᱠᱟᱫᱟ ᱠᱚ᱾ ᱠᱤᱱᱛᱩ ᱚᱸᱰᱮ ᱜᱚᱵᱷᱢᱮᱱᱴ ᱦᱮᱡ ᱮᱱᱟ ᱡᱮ ᱱᱚᱣᱟ ᱫᱚ ᱱᱟᱨᱤ ᱱᱤᱨᱡᱟᱛᱚᱱ ᱠᱮᱥ ᱠᱟᱱᱟ, ᱟᱯᱮ ᱪᱮᱫ ᱯᱮ ᱵᱤᱪᱟᱹᱨ ᱮᱫᱟ? ᱱᱟᱨᱤ ᱱᱤᱨᱡᱟᱛᱚᱱ ᱠᱮᱥ ᱠᱟᱱᱟ, ᱟᱞᱮ ᱞᱮ ᱵᱤᱪᱟᱹᱨᱟ, ᱮ ᱠᱟᱱᱟ, ᱟᱯᱮ ᱱᱚᱣᱟ ᱪᱮᱛᱟᱱ ᱛᱮ ᱵᱤᱪᱟᱹᱨ ᱟᱞᱚᱯᱮ ᱵᱤᱪᱟᱹᱨᱟ, ᱱᱚᱣᱟ ᱜᱚᱱᱰᱚᱜᱳᱞ ᱦᱩᱭᱩᱜᱼᱟ᱾ ᱵᱟᱝ ᱥᱟᱨ, ᱜᱚᱱᱰᱚᱜᱳᱞ ᱵᱟᱝ ᱦᱩᱭᱩᱜᱼᱟ, ᱟᱞᱮ ᱫᱚ ᱥᱟᱢᱟᱡᱤᱠ ᱵᱮᱵᱚᱥᱛᱷᱟ ᱢᱮᱱᱟᱜ ᱛᱟᱞᱮᱭᱟ, ᱡᱚᱠᱷᱚᱱ ᱵᱟᱞᱮ ᱫᱟᱲᱮᱭᱟᱜᱼᱟ ᱩᱱ ᱡᱚᱠᱷᱚᱱ ᱫᱚ ᱟᱯᱮ ᱞᱮ ᱤᱭᱟᱹ ᱞᱮ ᱦᱟᱛᱟᱣᱟ᱾ ᱪᱮᱫ ᱢᱮᱱᱟᱜ ᱛᱟᱯᱮᱭᱟ? ᱤᱧᱟᱹᱜ ᱡᱤᱵᱚᱱ ᱨᱮ ᱢᱤᱫᱴᱟᱝ ᱜᱷᱚᱴᱚᱱᱟ, ᱥᱟᱢᱟᱡᱤᱠ ᱫᱩᱯᱲᱩᱵ ᱤᱧ ᱛᱟᱦᱮᱱ ᱠᱟᱱ ᱜᱮᱛᱟᱵᱚᱱᱟ, ᱟᱨ ᱦᱩᱭ ᱞᱮᱱ ᱜᱮᱭᱟ, ᱦᱮᱡ ᱠᱟᱱᱟ᱾ ᱟᱫᱚ ᱚᱱᱟ ᱫᱚ ᱦᱩᱭᱩᱜ ᱠᱟᱱᱟ ᱟᱵᱚᱱᱟᱜ ᱯᱟᱨᱴᱤᱠᱩᱞᱟᱨ ᱤᱛᱩᱫ ᱠᱮᱥ ᱦᱩᱭᱩᱜ ᱠᱟᱱᱟ ᱠᱟᱛᱷᱟ, ᱟᱵᱚᱱᱟᱜ ᱢᱤᱫᱴᱟᱝ ᱫᱷᱟᱨᱟ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱠᱟᱛᱷᱟ WG ᱟᱨᱪᱟᱨ ᱨᱮ, ᱚᱱᱟ WG ᱟᱨᱪᱟᱨ ᱴᱨᱟᱭᱵᱟᱞ ᱞᱚ ᱮᱱᱰ ᱡᱟᱥᱴᱤᱥ ᱢᱮᱱᱟᱜᱼᱟ, ᱴᱨᱟᱭᱵᱟᱞ ᱡᱟᱥᱴᱤᱥ ᱢᱮᱱᱟᱜᱼᱟ᱾ ᱟᱫᱚ ᱡᱚᱠᱷᱚᱱ ᱦᱩᱭᱩᱜ ᱠᱟᱱᱟ ᱠᱟᱛᱷᱟ, ᱟᱞᱮ ᱛᱷᱟᱱᱟ ᱥᱟᱶ ᱞᱮ ᱰᱤᱞ ᱮᱫᱟ, ᱧᱩᱢ ᱦᱟᱞᱟᱝ ᱜᱮᱛᱟᱵᱚᱱ ᱠᱟᱱ ᱠᱟᱱᱟ, ᱟᱹᱰᱤ ᱢᱟᱱᱚᱛᱟᱱ ᱦᱚᱲ, ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ, ᱮᱵᱚᱝ ᱤᱧ ᱫᱚ ᱩᱱᱤ ᱥᱩᱨ ᱨᱤᱧ ᱛᱟᱦᱮᱸ ᱠᱟᱱᱟ, ᱦᱩᱭᱩᱜ ᱠᱟᱱᱟ, ᱥᱟᱦᱟᱡᱽᱡᱚ ᱞᱮᱠᱟ ᱩᱱᱤ ᱜᱮ ᱢᱩᱞ ᱛᱟᱦᱮᱸ ᱠᱟᱱᱟ᱾ ᱟᱫᱚ ᱞᱮ ᱛᱟᱦᱚᱞᱮ ᱯᱩᱨᱱᱚ ᱱᱚᱣᱟ ᱫᱚ ᱪᱮᱫ ᱪᱤᱠᱟᱹ ᱦᱩᱭᱩᱜᱼᱟ? ᱟᱫᱚ ᱚᱱᱟ ᱛᱟᱺᱜᱤ ᱦᱩᱭᱩᱜᱼᱟ᱾ SI ᱡᱟᱦᱟᱸᱭ ᱠᱚᱠᱚ, ᱤᱱᱥᱯᱮᱠᱴᱚᱨ ᱡᱟᱦᱟᱸᱭ ᱠᱚᱠᱚ ᱠᱟᱱᱟ, ᱨᱮᱯᱷᱟᱨᱮᱱᱥ ᱞᱟᱝ ᱮᱢᱟᱭᱟ, ᱦᱩᱭᱩᱜ ᱠᱟᱱᱟ ᱠᱟᱛᱷᱟ᱾ ᱟᱫᱚ ᱮᱠᱵᱟᱨ ᱯᱟᱨᱴᱤᱠᱩᱞᱟᱨ ᱟᱨᱪᱟᱨ ᱡᱟᱦᱟᱸᱭ ᱠᱳᱨᱴ ᱟᱠᱟᱫᱟ, ᱪᱮᱫ ᱞᱮᱠᱟ ᱛᱮᱠᱚ ᱯᱟᱨᱜᱟᱱᱟ ᱠᱚ ᱵᱤᱪᱟᱹᱨ ᱟᱠᱟᱫᱟ, ᱚᱱᱟᱜᱮ ᱨᱮᱯᱷᱟᱨᱮᱱᱥ ᱮᱢ ᱦᱩᱭ ᱞᱮᱱᱟ᱾ ᱢᱮᱛᱟᱭ ᱠᱟᱱᱟ, "ᱥᱟᱨ, ᱱᱚᱣᱟ this is ᱫᱤ ᱦᱩᱭᱩᱜ ᱠᱟᱱᱟ ᱠᱟᱥᱴᱚᱢᱟᱨᱤ ᱞᱚ ᱨᱮᱱᱟᱜ ᱟᱞᱮᱭᱟᱜ ᱦᱩᱭᱩᱜ ᱠᱟᱱᱟ ᱠᱟᱛᱷᱟ ᱮᱵᱷᱤᱰᱮᱱᱥ, ᱟᱢ ᱪᱮᱫ ᱵᱚᱱ ᱞᱟᱹᱭ ᱮᱫᱟ?" ᱟᱫᱚ ᱞᱮ, "ᱳᱠᱮ, ᱡᱚᱠᱷᱚᱱ ᱤᱧ ᱫᱚᱨᱠᱟᱨᱤᱧᱟ, ᱤᱧ ᱟᱯᱮ ᱥᱟᱝ ᱦᱮᱡ, ᱤᱧ ᱥᱟᱱᱛᱤᱯᱩᱨᱱᱚ ᱞᱟᱹᱜᱤᱫ ᱫᱚ ᱤᱧ ᱢᱤᱱᱟᱹᱧᱟ᱾" ᱥᱟᱱᱛᱤᱯᱩᱨᱱᱚ ᱞᱟᱹᱜᱤᱫ ᱟᱡ ᱢᱮᱱᱟᱭᱟ, ᱛᱟᱦᱮᱸ ᱠᱟᱱᱟᱭ, ᱮᱵᱚᱝ ᱟᱞᱮ ᱚᱱᱟ ᱠᱟᱱ ᱵᱤᱪᱟᱹᱨ ᱞᱮ ᱯᱷᱟᱥᱞᱟ ᱠᱟᱫᱟ, ᱚᱱᱟ ᱯᱷᱟᱥᱞᱟᱭᱮᱱ ᱛᱟᱵᱚᱱᱟ᱾ ᱩᱱ ᱫᱷᱟᱹᱵᱤᱡ ᱫᱚ ᱠᱤᱱᱛᱩ ᱱᱩᱠᱩ ᱡᱩᱫᱤ ᱮᱵᱷᱤᱰᱮᱱᱥ ᱠᱚ ᱧᱮᱞ ᱮᱫᱟ, ᱜᱚᱵᱷᱢᱮᱱᱴ ᱦᱚᱸ ᱡᱚᱠᱷᱚᱱ ᱩᱱᱤ ᱯᱟᱹᱛᱭᱟᱹᱜ ᱠᱟᱱᱟᱭ ᱡᱮ ᱱᱩᱠᱩᱣᱟᱜ ᱚᱱᱟ ᱢᱮᱱᱟᱜ ᱛᱟᱠᱚᱣᱟ, ᱚᱸᱰᱮ ᱫᱚ ᱵᱟᱠᱚ ᱦᱚᱥᱛᱚᱠᱷᱮᱯ ᱮᱫᱟ᱾ ᱠᱤᱱᱛᱩ ᱚᱱᱟ ᱦᱚᱸ ᱠᱤᱱᱛᱩ ᱚᱵᱷᱤᱜᱽᱜᱚᱛᱟ ᱢᱮᱱᱟᱜᱼᱟ, ᱵᱟᱝ ᱫᱚ ᱵᱟᱝ᱾ ᱠᱤᱱᱛᱩ ᱟᱹᱰᱤ ᱠᱷᱮᱛᱨᱮ ᱡᱟᱦᱟᱸ ᱨᱮ ᱟᱵᱚᱱᱟᱜ ᱮᱵᱷᱤᱰᱮᱱᱥ ᱵᱟᱠᱚ ᱥᱳ ᱫᱟᱲᱮᱭᱟᱜ ᱠᱟᱱᱟ, ᱚᱸᱰᱮ ᱫᱚ ᱱᱟ, ᱱᱟ, ᱵᱟᱝ, ᱚᱸᱰᱮ ᱫᱚ ᱵᱟᱝ ᱦᱩᱭᱩᱜᱼᱟ, ᱚᱱᱟ ᱫᱚ ᱟᱞᱮ ᱵᱟᱞᱮ ᱵᱟᱛᱟᱣᱟ᱾ ᱪᱮᱫᱟᱜ ᱵᱟᱝ ᱱᱤᱛ ᱠᱚ ᱡᱩᱫᱤ ᱱᱟᱜ ᱟᱯᱮ ᱟᱛᱳ ᱨᱮ ᱱᱚᱝᱠᱟ ᱜᱷᱚᱴᱚᱱᱟ ᱜᱷᱚᱴᱟᱣ ᱜᱚᱫᱚᱜᱼᱟ, ᱦᱟᱲᱟᱢ ᱠᱚ ᱵᱟᱹᱱᱩᱜ ᱠᱚᱣᱟ, ᱥᱟᱠᱟᱢ ᱠᱚ ᱪᱤᱨᱟᱹᱭᱟ, ᱪᱮᱫ ᱞᱮᱠᱟᱛᱮ ᱥᱟᱠᱟᱢ ᱠᱚ ᱪᱤᱨᱟᱹᱭᱟ? ᱥᱟᱠᱟᱢ ᱪᱮᱫ ᱞᱮᱠᱟᱛᱮ ᱪᱤᱨᱟᱹ ᱦᱩᱭᱩᱜᱼᱟ? ᱢᱟᱹᱡᱷᱤ ᱠᱤᱱ ᱪᱤᱨᱟᱹ ᱦᱚᱪᱚᱭᱟ᱾ ᱟᱨ ᱡᱩᱫᱤ ᱵᱟᱭ ᱵᱟᱲᱟᱭ ᱠᱟᱱᱟ, ᱛᱟᱦᱚᱞᱮ ᱠᱟᱱᱟ ᱢᱟᱨᱮ ᱦᱟᱯᱲᱟᱢ ᱠᱚᱣᱟᱜ ᱠᱟᱛᱷᱟ ᱯᱟᱲᱦᱟᱣ ᱡᱚᱝ ᱢᱮ᱾ ᱜᱩᱨᱩ ᱠᱟᱞᱭᱟᱱᱮ ᱚᱞ ᱟᱠᱟᱫᱟ ᱡᱮ ᱥᱟᱠᱟᱢ ᱪᱮᱫ ᱞᱮᱠᱟᱛᱮ ᱵᱚᱱ ᱪᱤᱨᱟᱹᱭᱟ᱾ ᱡᱩᱫᱤ ᱚᱱᱟ ᱦᱚᱸ ᱵᱟᱢ ᱧᱮᱞ ᱟᱠᱟᱫᱟ, ᱴᱨᱟᱭᱵᱟᱞ ᱞᱚ ᱮᱱᱰ ᱡᱟᱥᱴᱤᱥ ᱨᱮ ᱯᱟᱲᱦᱟᱜ ᱢᱮ, ᱯᱟᱲᱦᱟᱣ ᱢᱮ ᱛᱚ᱾ ᱟᱢ ᱫᱚ ᱥᱟᱠᱟᱢ ᱪᱤᱨᱟᱹ ᱫᱚ ᱢᱤᱫᱴᱮᱱ ᱫᱟᱹᱭᱠᱟᱹ ᱞᱮᱠᱟᱛᱮᱢ ᱞᱟᱹᱭ ᱠᱮᱫᱟ᱾ ᱦᱮᱸ᱾ ᱡᱟᱦᱟᱸᱭ ᱵᱟᱹᱠᱤᱱ ᱜᱟᱯᱟᱱ ᱠᱟᱱᱟ, ᱦᱳᱭ, ᱩᱱᱠᱤᱱ, ᱦᱮᱸ, ᱥᱟᱯᱲᱟᱜ ᱨᱮᱱᱟᱜ ᱢᱤᱫᱴᱮᱱ ᱦᱚᱨᱟ ᱠᱟᱱᱟ᱾ ᱦᱚᱨᱟ ᱠᱟᱱ ᱛᱟᱹᱠᱤᱱᱟ᱾ ᱢᱮᱱᱠᱷᱟᱱ ᱟᱵᱚᱣᱟᱜ ᱵᱤᱪᱟᱹᱨ ᱫᱷᱟᱨᱟ ᱨᱮ ᱧᱮᱞᱚᱜᱚᱜ ᱠᱟᱱᱟ ᱰᱟᱸᱰᱚᱢ, ᱯᱷᱩᱨᱟᱹᱱ, ᱵᱟᱲ, ᱱᱚᱜᱼᱚᱭ ᱱᱚᱝᱠᱟᱱᱟᱜ ᱫᱟᱹᱭᱠᱟᱹ ᱠᱚᱦᱚᱸ ᱟᱹᱰᱤ ᱵᱟᱹᱲᱛᱤ ᱧᱮᱞᱚᱜᱚᱜ ᱠᱟᱱᱟ᱾ ᱵᱟᱹᱲᱛᱤ ᱦᱩᱭ ᱠᱟᱱᱟ᱾ ᱟᱫᱚ ᱟᱵᱚᱣᱟᱜ ᱥᱚᱢᱟᱡᱽ ᱨᱮᱱᱟᱜ ᱡᱟᱦᱟᱸ ᱵᱤᱪᱟᱹᱨ ᱫᱷᱟᱨᱟ, ᱤᱱᱟᱹᱨᱮ ᱱᱚᱜᱼᱚ ᱱᱚᱣᱟ ᱠᱚᱫᱚ ᱛᱤᱱᱟᱹᱜ ᱜᱟᱱ ᱵᱟᱹᱲᱤᱡ ᱚᱨᱥᱚᱝ ᱮ ᱜᱤᱰᱤ ᱟᱠᱟᱫᱟ ᱥᱮ ᱵᱟᱝ? ᱦᱮᱸ, ᱱᱚᱣᱟ ᱠᱚ ᱠᱟᱹᱡ ᱫᱚ ᱵᱮᱥᱤᱜ ᱠᱟᱱ ᱜᱮᱭᱟ᱾ ᱟᱨ ᱢᱮᱱ ᱫᱚ ᱦᱩᱭᱩᱜ ᱠᱟᱱᱟ, ᱡᱟᱦᱟᱸᱭ ᱵᱚ ᱚᱱᱠᱟᱭᱮ ᱠᱟᱱ ᱫᱚ, ᱚᱱᱟ ᱵᱷᱟᱜᱮ ᱞᱮᱠᱟ ᱟᱨᱚ ᱩᱭᱦᱟᱹᱨ ᱵᱷᱟᱵᱽᱱᱟ ᱨᱮᱱᱟᱜ ᱟᱵᱚ ᱟᱹᱰᱤ ᱫᱚᱨᱠᱟᱨ ᱢᱮᱱᱟᱜᱼᱟ᱾ ᱪᱮᱫᱟᱜ ᱥᱮ ᱡᱩᱫᱤ ᱩᱭᱦᱟᱹᱨ ᱵᱷᱟᱵᱽᱱᱟ ᱠᱟᱛᱮ ᱵᱟᱵᱚᱱ ᱞᱟᱦᱟᱜᱼᱟ, ᱦᱮᱸ, ᱟᱫᱚ ᱱᱚᱝᱠᱟ ᱱᱚᱝᱠᱟ ᱛᱮᱜᱮ ᱛᱚ ᱢᱤᱫ ᱫᱤᱱ ᱦᱤᱞᱳᱜ ᱩᱱᱠᱩ ᱜᱮᱠᱚ ᱡᱟᱹᱥᱛᱤᱜᱼᱟ, ᱩᱱ ᱦᱤᱞᱳᱜ ᱫᱚ ᱟᱢ ᱜᱮᱢ ᱢᱩᱥᱠᱤᱞ ᱨᱮᱢ ᱯᱟᱲᱟᱜᱼᱟ᱾ ᱢᱟᱱᱮ ᱡᱟᱦᱟᱸᱭ ᱵᱚᱱ ᱵᱟᱲᱮ ᱠᱟᱱᱟ ᱥᱮᱵᱚᱱ ᱰᱟᱸᱰᱚᱢ ᱵᱮᱥᱤᱭᱮ ᱠᱟᱱᱟ᱾ ᱯᱟᱹᱦᱤᱞ ᱫᱚ ᱛᱤᱱᱟᱹᱜ ᱛᱟᱦᱮᱸ ᱞᱮᱱᱟ, ᱡᱟᱦᱟᱸ ᱜᱮᱠᱚ ᱰᱟᱸᱰᱚᱢᱮᱫ ᱠᱚ ᱛᱟᱦᱮᱸᱫ, ᱚᱱᱟ ᱫᱚᱠᱚ ᱧᱩᱛᱩᱢᱟᱜ ᱛᱟᱦᱮᱸᱫ ᱢᱚᱬᱮ ᱥᱤᱠᱟᱹ᱾ ᱟᱨ ᱦᱮᱸ ᱥᱮ, ᱢᱚᱬᱮ ᱥᱤᱠᱟᱹ᱾ ᱡᱟᱦᱟᱸ ᱵᱮᱥᱤᱜᱼᱟ 10 ᱥᱤᱠᱟᱹ᱾ ᱦᱮᱸ, ᱦᱮᱸ᱾ ᱢᱮᱱ ᱫᱚ ᱦᱩᱭᱩᱜ ᱠᱟᱱᱟ, ᱩᱱᱠᱩᱣᱟᱜ ᱚᱱᱟ ᱯᱟᱹᱦᱤᱞ ᱟᱵᱚᱨᱮᱱ ᱦᱟᱯᱲᱟᱢ ᱠᱚᱣᱟᱜ ᱵᱤᱪᱟᱹᱨ ᱨᱮᱫᱚ ᱛᱟᱦᱮᱸ ᱞᱮᱱᱟ ᱡᱮ ᱵᱤᱧ ᱦᱚᱸ ᱟᱞᱚᱭ ᱜᱩᱡᱩᱜ ᱢᱟ ᱟᱨ ᱦᱟᱯᱟ ᱦᱚᱸ ᱟᱞᱚ ᱨᱟᱹᱯᱩᱫᱚᱜ ᱢᱟ ᱟᱨᱠᱤ᱾ ᱚᱱᱠᱟ ᱞᱮᱠᱟᱛᱮ ᱱᱚᱣᱟ ᱤᱭᱟᱹ ᱠᱚ ᱟᱵᱚᱱᱟᱜ ᱛᱟᱦᱮᱱ ᱫᱚᱨᱠᱟᱨ ᱠᱟᱱᱟ᱾ ᱚᱱᱟ ᱛᱮᱜᱮ ᱛᱚ ᱟᱵᱚ ᱫᱚ ᱚᱱᱮ ᱞᱚᱴᱟ ᱫᱟᱜ ᱟᱛᱮᱫ ᱜᱮᱵᱚᱱ ᱫᱩᱲᱩᱵ ᱠᱟᱱᱟ ᱵᱚᱱ, ᱥᱮᱸᱜᱮᱞ ᱟᱛᱮ ᱫᱚ ᱵᱟᱝ᱾ ᱟᱫᱚ ᱱᱩᱱᱟᱹᱜ ᱵᱚᱱ ᱵᱮᱥᱤ ᱵᱚᱱ ᱰᱟᱸᱰᱚᱢ ᱞᱮᱠᱚ ᱠᱷᱟᱱ, ᱟᱫᱚ ᱪᱮᱫ ᱩᱱᱤ ᱫᱚ ᱦᱩᱭᱩᱜᱼᱟ, ᱮᱠᱵᱟᱨᱮ ᱩᱱᱤ ᱫᱚᱢ ᱪᱟᱵᱟ ᱩᱛᱟᱹᱨ ᱠᱮᱫᱮᱭᱟ, ᱟᱢ ᱫᱚ ᱩᱱᱤᱭᱟᱜ ᱥᱚᱝᱥᱟᱨ ᱜᱮᱢ ᱪᱟᱵᱟ ᱩᱛᱟᱹᱨ ᱠᱮᱫ ᱛᱟᱭᱟ᱾ ᱢᱮᱱᱠᱷᱟᱱ ᱚᱱᱟ ᱠᱤ ᱵᱚᱱ ᱠᱷᱚᱡᱽ ᱠᱟᱱᱟ? ᱩᱱᱤ ᱦᱚᱸᱭ ᱛᱤᱸᱜᱩ ᱫᱟᱲᱮᱭᱟᱜ ᱢᱟᱭ᱾ ᱠᱟᱡᱮ ᱱᱚᱜᱼᱚ ᱱᱚᱝᱠᱟ ᱞᱮᱠᱟ ᱠᱟᱛᱮ ᱟᱵᱚᱱᱟᱜ ᱵᱮᱱᱤᱯᱷᱤᱴ ᱫᱚ ᱵᱟᱝ ᱧᱮᱞ ᱠᱟᱛᱮ, ᱢᱟᱱᱮ ᱩᱱᱤ ᱦᱚᱸ ᱡᱮᱢᱚᱱ ᱛᱤᱸᱜᱩ ᱫᱟᱲᱮᱭᱟᱜ ᱢᱟ᱾ ᱱᱚᱜᱼᱚᱭ ᱛᱚ ᱱᱤᱛᱚᱜ ᱱᱚᱜᱼᱚᱭ ᱡᱟᱦᱟᱸ ᱠᱳᱨᱴ ᱠᱚᱨᱮᱱᱟᱜ ᱤᱭᱟᱹ ᱠᱚᱨᱮ ᱵᱚᱱ ᱧᱮᱞᱟ, ᱱᱚᱜᱼᱚᱭ ᱯᱚᱱᱚᱛ ᱨᱮᱱᱟᱜ ᱠᱳᱨᱴ ᱠᱚᱨᱮ ᱡᱟᱦᱟᱸ ᱠᱚᱠᱚ ᱵᱤᱪᱟᱹᱨᱮᱜᱼᱟ ᱠᱚ, ᱩᱱᱠᱩ ᱪᱮᱫ ᱠᱚ ᱥᱳᱫᱷᱟᱱᱟᱜᱟᱨ ᱠᱚ ᱞᱟᱹᱭ ᱫᱟ ᱠᱚ᱾ ᱦᱮᱸᱥᱮ? ᱢᱮᱱᱫᱚ ᱩᱱᱤ ᱥᱩᱫᱷᱨᱟᱹᱣ ᱨᱮᱱᱟᱜ ᱡᱟᱦᱟᱸ ᱞᱮᱠᱟ ᱜᱮᱭ ᱵᱟᱹᱲᱤᱡ ᱟᱠᱟᱫ ᱨᱮᱦᱚᱸ, ᱩᱱᱤ ᱦᱚᱸ ᱦᱚᱲ ᱠᱟᱱ ᱜᱮᱭᱟᱭ᱾ ᱩᱱᱤ ᱥᱩᱫᱷᱨᱟᱹᱣ ᱨᱮᱱᱟᱜ ᱡᱟᱭᱜᱟ ᱫᱚ ᱮᱢᱟᱭ ᱢᱮ, ᱟᱞᱚᱢ ᱪᱟᱵᱟ ᱩᱛᱟᱹᱨᱮᱭᱟ᱾ ᱟᱫᱚ ᱟᱵᱚ ᱦᱚᱸ ᱚᱱᱠᱟ ᱞᱮᱠᱟ ᱦᱚᱸᱜᱼᱚ ᱱᱚᱣᱟ ᱠᱚ ᱰᱟᱸᱲ ᱯᱷᱩᱨᱟᱹᱱ ᱠᱚ ᱢᱟᱱᱮ ᱚᱛᱤᱨᱤᱠᱛᱚ ᱦᱩᱭ ᱞᱮᱱᱠᱷᱟᱱ ᱚᱱᱟ ᱡᱤᱱᱤᱥ ᱫᱚ, ᱚᱱᱟ ᱫᱚ ᱥᱩᱜᱚᱲ ᱫᱚ ᱵᱟᱝ ᱧᱮᱞᱚᱜᱼᱟ᱾ ᱩᱱᱤ ᱦᱚᱸ ᱢᱮᱱᱠᱷᱟᱱ ᱩᱱᱤ ᱥᱩᱫᱷᱨᱟᱹᱣ ᱨᱮᱱᱟᱜ ᱦᱚᱨ ᱰᱟᱦᱟᱨ ᱦᱚᱸ ᱛᱟᱦᱮᱱ ᱛᱟᱭ ᱢᱟ᱾ ᱦᱮᱸ᱾ ᱟᱨ ᱟᱵᱚᱨᱮᱱ ᱠᱟᱱ ᱜᱮᱭᱟᱭ, ᱦᱮᱸ, ᱱᱚᱣᱟ ᱦᱩᱫᱤᱥ ᱟᱛᱮ ᱜᱮ ᱱᱚᱣᱟ ᱵᱤᱪᱟᱹᱨ ᱦᱩᱭᱩᱜᱼᱟ, ᱟᱨ ᱩᱱᱤ ᱟᱵᱚ ᱥᱟᱞᱟᱜ ᱟᱨᱚ ᱚᱱᱠᱟᱭ ᱥᱟᱢᱜᱮ ᱨᱩᱣᱟᱹᱲ ᱫᱟᱲᱮᱭᱟᱜ ᱢᱟ᱾ ᱦᱮᱸ᱾ ᱟᱵᱚᱣᱟᱜ ᱵᱷᱤᱱᱟᱹ ᱵᱷᱤᱱᱟᱹ ᱴᱚᱴᱷᱟ ᱠᱚᱨᱮ ᱰᱟᱸᱰᱚᱢ ᱯᱷᱩᱨᱟᱹᱱ ᱞᱟᱹᱭᱛᱮ ᱢᱟᱹᱡᱷᱤ ᱢᱟᱯᱟᱡᱷᱤ ᱠᱚᱣᱟᱜ ᱚᱠᱟ ᱚᱠᱟ ᱠᱚᱴᱷᱮᱱ ᱪᱚᱝ ᱥᱤᱭᱟᱹᱡᱟᱹᱨᱤ ᱦᱚᱸ ᱪᱟᱞᱟᱣ ᱟᱠᱟᱱᱟ᱾ ᱱᱚᱣᱟᱛᱮ ᱯᱟᱞᱮᱱ ᱟᱵᱚᱣᱟᱜ ᱱᱚᱣᱟ ᱵᱤᱪᱟᱹᱨ ᱵᱮᱵᱚᱥᱛᱷᱟ ᱪᱮᱛᱟᱱ ᱦᱚᱲᱟᱜ ᱯᱟᱹᱛᱭᱟᱹᱣ ᱠᱚᱢᱚᱜ ᱠᱟᱱᱟ᱾ ᱱᱚᱝᱠᱟ ᱦᱩᱭ ᱟᱠᱟᱱᱟ? ᱦᱮᱸ, ᱮᱠᱵᱟᱨᱮ ᱦᱩᱭᱩᱜ ᱠᱟᱱᱟ᱾ ᱱᱚᱣᱟ ᱵᱟᱵᱚᱛ ᱛᱮ ᱪᱮᱫ ᱮᱢ ᱞᱟᱹᱭᱟ? ᱚᱱᱟ ᱡᱩᱫᱤ ᱱᱚᱝᱠᱟ ᱦᱩᱭ ᱟᱠᱟᱱ ᱠᱷᱟᱱ ᱥᱮ ᱦᱩᱭᱩᱜ ᱠᱟᱱ ᱜᱮᱭᱟ, ᱚᱱᱟ ᱠᱚᱫᱚ ᱟᱵᱚ ᱢᱟᱹᱡᱷᱤ ᱠᱚᱜᱮ ᱟᱨᱚ ᱯᱩᱲᱥᱤ ᱢᱟᱹᱡᱷᱤ ᱫᱚᱨᱵᱟᱨ ᱨᱮ ᱥᱮ ᱟᱛᱳ ᱢᱟᱹᱡᱷᱤ ᱫᱚᱨᱵᱟᱨ ᱨᱮ, ᱦᱮᱸ, ᱩᱱᱠᱩ ᱠᱚ ᱡᱚᱠᱷᱚᱱ ᱠᱚ ᱵᱤᱪᱟᱹᱨ ᱠᱚ ᱫᱩᱲᱩᱵᱼᱟ, ᱮᱠᱵᱟᱨᱮ ᱢᱚᱱᱮ ᱮᱠᱵᱟᱨᱮ ᱤᱭᱟᱹ ᱠᱟᱛᱮ, ᱠᱷᱟᱨᱥᱟᱞᱟ ᱠᱟᱛᱮ᱾ ᱠᱷᱟᱨᱥᱟᱞᱟ ᱠᱟᱛᱮ ᱩᱱᱤ ᱫᱚ ᱫᱩᱲᱩᱵ ᱦᱩᱭᱩᱜ ᱛᱟᱭᱟ, ᱵᱤᱱᱟᱹ ᱵᱟᱭ ᱛᱚᱨᱚᱯ ᱥᱮᱱᱤᱭᱟ ᱚᱠᱟ ᱥᱮᱫ ᱦᱚᱸ, ᱚᱱᱠᱟ ᱞᱮᱠᱟ ᱠᱟᱛᱮ ᱩᱱᱠᱩ ᱠᱚ ᱨᱚᱲ ᱦᱩᱭᱩᱜ ᱛᱟᱠᱚᱣᱟ᱾ ᱵᱤᱪᱟᱹᱨ ᱫᱚ ᱵᱤᱪᱟᱹᱨ ᱨᱮᱜᱮ ᱯᱩᱨᱱᱚ ᱪᱚᱱᱫᱨᱚ ᱥᱚᱨᱮᱱ ᱜᱚᱢᱠᱮ, ᱱᱤᱛᱚᱜᱟᱜ ᱦᱚᱵᱤᱜᱚᱛ ᱡᱟᱦᱟᱸ ᱧᱮᱞᱚᱜᱚᱜ ᱠᱟᱱᱟ, ᱟᱵᱚᱣᱟᱜ ᱡᱟᱦᱟᱸ ᱟᱵᱚ ᱥᱟᱶᱛᱟ ᱨᱮᱱᱟᱜ ᱡᱟᱦᱟᱸ ᱟᱹᱱ ᱟᱹᱨᱤ ᱵᱤᱪᱟᱹᱨ ᱵᱮᱵᱚᱥᱛᱷᱟ, ᱱᱚᱣᱟ ᱪᱮᱛᱟᱱ ᱚᱠᱟ ᱴᱷᱮᱱ ᱪᱚᱝ ᱟᱵᱚᱣᱟᱜ ᱢᱤᱫᱴᱮᱱ ᱯᱟᱹᱛᱭᱟᱹᱣ ᱨᱮᱱᱟᱜ ᱡᱟᱦᱟᱸ ᱜᱟᱹᱦᱤᱨ ᱛᱟᱦᱮᱸ ᱠᱟᱱ, ᱤᱱᱟᱹ ᱫᱚ ᱚᱠᱟ ᱴᱷᱮᱱ ᱵᱟᱹᱭ ᱵᱟᱹᱭ ᱛᱮ ᱮᱛᱟᱝ ᱤᱫᱤᱜ ᱠᱟᱱᱟ, ᱚᱠᱟ ᱴᱷᱮᱱ ᱪᱚᱝ ᱟᱵᱚᱣᱟᱜ ᱯᱟᱹᱛᱭᱟᱹᱣ ᱨᱮᱱᱟᱜ ᱡᱟᱦᱟᱸ ᱜᱟᱹᱦᱤᱨ ᱛᱟᱦᱮᱸ ᱠᱟᱱᱟ, ᱚᱱᱟ ᱠᱚᱢ ᱤᱫᱤᱜ ᱠᱟᱱᱟ᱾ ᱱᱚᱣᱟ ᱪᱮᱛᱟᱱ ᱚᱠᱟ ᱞᱮᱠᱟ ᱪᱚᱝ ᱢᱤᱫᱴᱮᱱ ᱩᱱᱟᱹᱜ ᱵᱷᱚᱨᱥᱟ ᱫᱚ ᱯᱟᱞᱮᱱ ᱵᱟᱵᱚᱱ ᱵᱩᱡᱽ ᱮᱫᱟ, ᱱᱚᱝᱠᱟ ᱢᱟ ᱢᱚᱱᱮ ᱦᱩᱭᱩᱜ ᱠᱟᱱᱟ᱾ ᱟᱨ ᱡᱩᱫᱤ ᱢᱚᱱᱮ ᱦᱩᱭᱩᱜ ᱠᱟᱱ ᱠᱷᱟᱱ, ᱚᱡᱮ ᱠᱚᱫᱚ ᱪᱮᱫ ᱠᱟᱱᱟ? ᱱᱚᱣᱟ ᱫᱚ ᱯᱨᱚᱫᱷᱟᱱ ᱵᱟᱹᱵᱩ ᱡᱟᱦᱟᱸ ᱞᱟᱹᱭ ᱠᱮᱫᱟ, ᱦᱟᱯᱲᱟᱢ ᱠᱚ ᱡᱟᱦᱟᱸ ᱵᱷᱟᱵᱽᱱᱟ ᱛᱟᱦᱮᱸ ᱠᱟᱱ ᱛᱟᱠᱚᱣᱟ, ᱥᱚᱢᱟᱡᱽ ᱵᱷᱟᱵᱽᱱᱟ᱾ ᱠᱟᱨᱚᱱ ᱟᱢ ᱡᱩᱫᱤ ᱥᱟᱹᱨᱤ ᱜᱮ ᱦᱩᱭᱩᱜ ᱠᱟᱱ ᱞᱚᱴᱟ ᱫᱟᱜ ᱮᱢ ᱫᱩᱲᱩᱵ ᱟᱠᱟᱱ ᱠᱷᱟᱱ, ᱛᱟᱦᱚᱞᱮ ᱥᱮᱸᱜᱮᱞ ᱫᱚ ᱪᱮᱫᱟᱜ ᱟᱫᱚᱢ ᱟᱢ ᱩᱥᱠᱩᱨᱟᱜ ᱠᱟᱱᱟ, ᱦᱩᱭᱩᱜ ᱠᱟᱱᱟ ᱠᱟᱛᱷᱟ᱾ ᱟᱹᱰᱤ ᱦᱚᱲ ᱠᱚ ᱛᱟᱞᱟᱨᱮ ᱡᱟᱦᱟᱸᱭ ᱵᱤᱪᱟᱹᱨ ᱟᱪᱟᱨ ᱠᱚ ᱫᱩᱲᱩᱵ ᱠᱟᱱ ᱛᱟᱵᱚᱱᱟ, ᱚᱱᱮ ᱡᱮ ᱢᱤᱫᱴᱟᱝ ᱚᱱᱟ ᱵᱷᱟᱵᱽᱱᱟ, ᱟᱵᱚᱱᱟᱜ ᱥᱚᱢᱟᱡᱽ ᱵᱷᱟᱵᱽᱱᱟ, ᱟᱵᱚᱱᱟᱜ ᱛᱮᱦᱮᱧ ᱠᱷᱟᱴᱚᱜ ᱠᱟᱱᱛᱮ, ᱟᱵᱚᱱᱟᱜ ᱡᱟᱦᱟᱸ ᱥᱟᱢᱟᱡᱤᱠ ᱨᱮᱱᱟᱜ ᱡᱟᱦᱟᱸ ᱟᱨ ᱢᱤᱫ ᱦᱚᱲ ᱵᱚᱭᱦᱟ ᱩᱱᱤ ᱥᱚᱢᱟᱡᱽ ᱨᱮ ᱟᱭᱟᱜ ᱡᱮ ᱩᱛᱱᱟᱹᱣ ᱞᱟᱹᱜᱤᱫ ᱥᱮ ᱩᱱᱤᱭᱟᱜ ᱢᱤᱫᱴᱟᱝ ᱦᱩᱭᱩᱜ ᱠᱟᱱᱟ ᱵᱷᱟᱜᱮ ᱞᱮᱠᱟᱛᱮ ᱦᱟᱨᱟ ᱵᱩᱨᱩ ᱞᱟᱹᱜᱤᱫ ᱛᱮ ᱡᱮ ᱡᱟᱭᱜᱟ ᱛᱟᱦᱮᱸ ᱠᱟᱱᱟ, ᱚᱱᱟ ᱵᱚᱱ ᱪᱤᱡ ᱮᱫ ᱛᱟᱭᱟ᱾ ᱮᱵᱚᱝ ᱱᱚᱣᱟ ᱞᱟᱦᱟ ᱨᱮᱦᱚᱸ ᱠᱳᱱᱳ ᱠᱳᱱᱳ ᱠᱷᱮᱛᱨᱮ ᱦᱩᱭ ᱟᱠᱟᱱᱟ, ᱱᱚᱝᱠᱟᱱ ᱱᱚᱝᱠᱟᱱ ᱵᱤᱪᱟᱹᱨ ᱦᱩᱭ ᱟᱠᱟᱱᱟ ᱡᱟᱦᱟᱸ ᱮᱴᱟᱜ ᱫᱷᱚᱨᱢᱚ ᱠᱚ ᱦᱟᱛᱟᱣ ᱟᱠᱟᱫᱟ, ᱟᱹᱰᱤ ᱠᱷᱟᱨᱟᱯ ᱥᱮᱫ ᱪᱟᱞᱟᱣ ᱟᱠᱟᱱᱟ᱾ ᱱᱚᱣᱟ ᱫᱚ ᱱᱤᱛᱚᱜᱟᱜ ᱫᱤᱱ ᱨᱮᱫᱚ ᱟᱵᱚᱣᱟᱜ ᱢᱤᱫᱴᱟᱝ ᱜᱟᱹᱦᱤᱨ ᱛᱮ ᱵᱩᱡᱷᱟᱹᱣ ᱨᱮᱱᱟᱜ ᱦᱚᱸ ᱚᱵᱷᱟᱵ ᱠᱟᱱ ᱛᱟᱵᱚᱱᱟ᱾ ᱟᱵᱚᱛᱮ ᱢᱟᱱᱮ ᱤᱭᱟᱹ ᱦᱩᱭᱩᱜ ᱛᱟᱵᱚᱱᱟ, ᱥᱚᱢᱤᱠᱠᱷᱟ ᱦᱚᱸ ᱫᱚᱨᱠᱟᱨᱚᱜ ᱠᱟᱱ ᱛᱟᱵᱚᱱᱟ ᱡᱮ ᱱᱚᱣᱟ ᱠᱚ ᱡᱟᱦᱟᱸ ᱵᱚᱱ ᱠᱚᱨᱟᱣ ᱤᱫᱤᱭᱮᱫ ᱠᱟᱱᱟ, ᱠᱤᱪᱷᱩ ᱦᱩᱭ ᱠᱟᱱᱟ, ᱵᱷᱩᱞ ᱦᱩᱭ ᱠᱟᱱ ᱜᱮᱭᱟ ᱟᱹᱰᱤ ᱡᱟᱭᱜᱟ ᱨᱮ᱾ ᱡᱮ ᱵᱤᱪᱟᱹᱨ ᱜᱮ ᱡᱩᱫᱤ ᱩᱱᱟᱹᱜ ᱵᱤᱪᱟᱹᱨ ᱦᱩᱭᱩᱜᱼᱟ, ᱡᱚᱢᱤ ᱦᱟᱥᱟ ᱟᱠᱷᱨᱤᱧ ᱠᱟᱛᱮ ᱵᱷᱤᱴᱟᱹᱢᱟᱹᱰᱤ ᱪᱟᱞᱟᱣ ᱦᱩᱭᱩᱜ ᱛᱟᱢᱟ, ᱛᱟᱦᱚᱞᱮ ᱛᱤᱱ ᱦᱚᱲ ᱱᱚᱝᱠᱟ ᱠᱚ ᱮᱢ ᱫᱟᱲᱮᱭᱟᱜᱼᱟ? ᱛᱟᱨ ᱢᱟᱱᱮ ᱟᱵᱚᱣᱟᱜ ᱵᱤᱪᱟᱹᱨ ᱨᱮ ᱵᱷᱩᱞ ᱦᱩᱭᱩᱜ ᱠᱟᱱ ᱛᱟᱵᱚᱱᱟ, ᱟᱨ ᱚᱱᱟ ᱵᱷᱩᱞ ᱫᱚ ᱟᱵᱚ ᱵᱟᱵᱚᱱ ᱥᱚᱢᱚᱨᱛᱷᱚᱱ ᱫᱟᱲᱮᱭᱟᱜᱼᱟ ᱟᱨ ᱟᱞᱚ ᱦᱩᱭᱩᱜ ᱛᱟᱵᱚᱱ ᱢᱟ᱾ ᱟᱫᱚ ᱱᱚᱜᱼᱚ ᱱᱚᱣᱟ ᱡᱟᱦᱟᱸ ᱵᱟᱱᱟ ᱫᱷᱟᱣ ᱱᱚᱣᱟ ᱫᱷᱟᱹᱥᱩᱲᱚᱜ ᱠᱟᱱ ᱫᱚ, ᱱᱚᱣᱟ ᱨᱮ ᱨᱟᱡᱽᱟᱹᱨᱤ ᱨᱮᱱᱟᱜ ᱚᱨᱥᱚᱝ ᱟᱹᱰᱤ ᱢᱟᱨᱟᱝ ᱵᱮᱵᱟᱹᱲᱤᱡ ᱟᱱᱟᱜ ᱮ ᱠᱟᱹᱢᱤᱭᱮᱫᱼᱟ, ᱱᱚᱝᱠᱟ ᱢᱟ ᱢᱚᱱᱮ ᱦᱩᱭᱩᱜᱼᱟ, ᱢᱟᱱᱚᱛᱟᱱ ᱢᱩᱨᱢᱩ ᱜᱚᱢᱠᱮ? ᱞᱟᱹᱭ ᱫᱚ ᱠᱟᱹᱡ ᱤᱭᱟᱹ ᱜᱮᱭᱟ, ᱠᱤᱱᱛᱩ ᱮᱱᱛᱮ ᱨᱮᱦᱚᱸ, ᱛᱚᱵᱮ ᱱᱤᱛᱚᱜ ᱟᱵᱚ ᱱᱚᱣᱟ ᱤᱭᱟᱹ ᱨᱮ ᱧᱮᱞ ᱟᱠᱟᱱ ᱜᱮᱭᱟ, ᱟᱵᱚᱨᱮᱱ ᱠᱤᱪᱷᱩ ᱢᱟᱱᱮ ᱞᱟᱹᱣᱲᱤᱭᱟᱹ ᱠᱚ, ᱢᱮᱱ ᱫᱚ ᱦᱩᱭᱩᱜ ᱠᱟᱱᱟ ᱱᱩᱠᱩ ᱡᱟᱦᱟᱸᱭ ᱟᱵᱚ ᱱᱤᱛᱚᱜ ᱱᱚᱣᱟ ᱯᱟᱨᱜᱟᱱᱟ ᱠᱚ ᱢᱮᱱᱟᱜ ᱠᱚ ᱛᱟᱵᱚᱱᱟ, ᱩᱱᱠᱩ ᱠᱚ ᱢᱟᱱᱮ ᱚᱱᱟ ᱠᱤᱪᱷᱩ ᱨᱟᱡᱽᱟᱹᱨᱤ ᱥᱮᱫ ᱠᱚ ᱤᱭᱟᱹᱜ ᱠᱟᱱ ᱞᱮᱠᱟ ᱵᱩᱡᱷᱟᱹᱜ ᱠᱟᱱᱟ᱾ ᱠᱤᱱᱛᱩ ᱱᱚᱣᱟ ᱨᱟᱡᱽᱟᱹᱨᱤ ᱥᱟᱶ ᱥᱟᱶᱛᱟ ᱟᱹᱨᱤ ᱚᱱᱟ ᱢᱟᱱᱮ ᱥᱚᱞᱚᱢ ᱞᱚᱴᱚᱢ ᱫᱚ ᱚᱱᱟ ᱫᱚ ᱱᱟᱯᱟᱭ ᱫᱚ ᱚᱱᱟ ᱫᱚ ᱵᱟᱝ ᱡᱩᱛᱩᱜ ᱠᱟᱱ ᱛᱟᱵᱚᱱᱟ ᱟᱨᱠᱤ᱾ ᱦᱮᱸ᱾ ᱢᱮᱱ ᱫᱚ ᱦᱩᱭᱩᱜ ᱠᱟᱱᱟ ᱥᱟᱶᱛᱟ ᱨᱮᱫᱚ ᱢᱟᱹᱡᱷᱤ ᱠᱟᱱᱟᱭ ᱛᱚ, ᱦᱮᱸ ᱥᱮ? ᱢᱟᱹᱡᱷᱤ ᱠᱟᱱᱟᱭ, ᱩᱱᱤ ᱫᱚ ᱱᱤᱭᱩᱴᱨᱟᱞ ᱦᱚᱲ ᱠᱟᱱᱟᱭ ᱩᱱᱤ ᱫᱚ᱾ ᱩᱱᱤ ᱫᱚ ᱚᱠᱟ ᱥᱮᱫ, ᱚᱠᱟ ᱯᱚᱞᱤᱴᱤᱠᱥ ᱥᱮᱫ ᱨᱮᱦᱚᱸ ᱩᱱᱤ ᱫᱚ ᱵᱟᱹᱱᱩᱜ ᱜᱮᱭᱟ, ᱩᱱᱤ ᱫᱚ ᱢᱟᱹᱡᱷᱤ ᱠᱟᱱᱟᱭ᱾ ᱠᱤᱱᱛᱩ ᱩᱱᱤ ᱢᱟᱹᱡᱷᱤ ᱜᱮ ᱡᱚᱠᱷᱚᱱ ᱡᱩᱫᱤ ᱨᱟᱡᱽᱟᱹᱨᱤ ᱨᱮᱱᱟᱜ ᱚᱨᱥᱚᱝ ᱛᱮ ᱚᱱᱠᱟ ᱛᱮ ᱡᱩᱫᱤ ᱩᱱᱤ ᱡᱩᱫᱤ ᱵᱤᱪᱟᱹᱨ ᱨᱮ ᱫᱩᱲᱩᱵᱼᱟ, ᱩᱱᱤ ᱫᱚ ᱡᱟᱦᱟᱸ ᱛᱤᱱᱟᱹᱜ ᱵᱷᱟᱜᱮ ᱵᱤᱪᱟᱹᱨ ᱨᱮᱦᱚᱸ, ᱩᱱᱤ ᱚᱱᱟ ᱫᱚ ᱟᱫᱚ ᱦᱚᱲ ᱚᱱᱟ ᱫᱚ ᱦᱟᱱᱮ ᱯᱟᱨᱴᱤ ᱥᱮᱱ ᱜᱮᱠᱚ ᱞᱟᱹᱭᱟ, ᱥᱟᱶᱛᱟ ᱥᱮᱫ ᱛᱤᱱᱟᱹᱜ ᱵᱟᱠᱚ ᱞᱟᱹᱭᱟ, ᱚᱱᱟ ᱫᱚ ᱦᱟᱱᱮ ᱯᱟᱨᱴᱤ ᱥᱮᱱ ᱜᱮᱠᱚ ᱞᱟᱹᱭᱟ᱾ ᱠᱷᱟᱱ ᱜᱮ ᱦᱚᱲ ᱚᱱᱠᱟ ᱛᱮᱫᱚ ᱵᱟᱭ ᱟᱯᱱᱟᱨ ᱫᱟᱲᱮᱭᱟᱜᱼᱟ᱾ ᱠᱷᱟᱱ ᱦᱚᱲ ᱚᱱᱟ ᱫᱚ ᱵᱟᱢ ᱠᱩᱥᱤ ᱦᱚᱪᱚ ᱫᱟᱲᱮᱭᱟᱜᱼᱟ᱾ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱤᱭᱟᱹ ᱠᱚ, ᱱᱩᱠᱩ ᱠᱚ, ᱜᱚᱰᱮᱛ ᱠᱚ, ᱩᱱᱠᱩ ᱫᱚ ᱚᱠᱟ ᱤᱭᱟᱹ ᱥᱮᱱ ᱦᱚᱸ, ᱯᱟᱨᱴᱤ ᱥᱮᱱ ᱦᱚᱸ ᱩᱱᱠᱩ ᱫᱚ ᱚᱱᱟ ᱨᱟᱡᱽᱟᱹᱨᱤ ᱥᱮᱱ ᱫᱚ ᱟᱞᱚ ᱠᱚ ᱪᱟᱞᱟᱜ ᱛᱟᱵᱚᱱ ᱢᱟ, ᱱᱚᱣᱟ ᱜᱮ ᱡᱚᱛᱷᱟᱛ ᱤᱭᱟᱹ ᱫᱚ ᱦᱩᱭᱩᱜᱼᱟ᱾ ᱟᱨ ᱱᱤᱛᱚᱜᱟᱜ ᱚᱠᱛᱚ ᱨᱮ ᱟᱵᱚᱨᱮᱱ ᱛᱤᱨᱞᱟᱹ ᱠᱚᱦᱚᱸ ᱥᱚᱢᱟᱱ ᱜᱮᱭᱟ ᱠᱚ᱾ ᱟᱨ ᱢᱤᱫᱴᱮᱱ ᱥᱚᱥᱚᱱᱚᱜ ᱥᱟᱶᱛᱟ ᱨᱮ ᱟᱵᱚ ᱛᱮᱦᱮᱧ ᱵᱚᱱ ᱛᱟᱲᱟᱢ ᱟᱠᱟᱫᱟ, ᱢᱤᱫᱴᱮᱱ ᱥᱚᱥᱚᱱᱚᱜ ᱰᱟᱦᱟᱨ ᱨᱮᱵᱚᱱ ᱛᱟᱲᱟᱢ ᱟᱠᱟᱫ ᱨᱮ, ᱱᱚᱝᱠᱟᱱ ᱚᱠᱛᱚ ᱨᱮ ᱛᱤᱨᱞᱟᱹ ᱠᱚᱦᱚᱸ ᱟᱵᱚᱣᱟᱜ ᱡᱟᱦᱟᱸ ᱵᱤᱪᱟᱹᱨ ᱵᱮᱵᱚᱥᱛᱟ ᱢᱮᱱᱟᱜᱼᱟ, ᱚᱸᱰᱮ ᱩᱱᱠᱩ ᱦᱚᱸ ᱵᱟᱨᱟᱵᱟᱨᱤ ᱴᱷᱟᱶ ᱮᱢᱟ ᱠᱚ ᱞᱟᱜᱟᱜᱼᱟ ᱥᱮ ᱵᱟᱝᱟ? ᱥᱮ ᱩᱱᱠᱩ ᱫᱚ ᱟᱵᱚᱣᱟᱜ ᱡᱟᱦᱟᱸ ᱵᱤᱪᱟᱹᱨ ᱵᱮᱵᱚᱥᱛᱟ, ᱚᱱᱟ ᱠᱷᱚᱱᱟᱜ ᱥᱟᱺᱜᱤᱧ ᱨᱮᱜᱮ ᱱᱤᱛ ᱦᱚᱸᱵᱚᱱ ᱫᱚᱦᱚ ᱠᱟᱠᱚᱣᱟ? ᱱᱤᱭᱟᱹ ᱵᱟᱵᱚᱛ ᱥᱚᱨᱮᱱ ᱜᱚᱢᱠᱮ ᱪᱮᱫ ᱮᱢ ᱞᱟᱹᱭᱟ? ᱵᱟᱝ, ᱚᱱᱟ ᱫᱚ ᱩᱱᱠᱩ ᱫᱚ ᱵᱟᱨᱟᱵᱟᱨᱤ, ᱢᱟᱱᱮ ᱛᱟᱞᱟ ᱦᱚᱲ ᱠᱟᱱ ᱜᱮᱭᱟ ᱠᱚ, ᱠᱚᱭ ᱛᱤ ᱛᱮ ᱢᱟᱱᱮ ᱠᱟᱹᱢᱤ ᱫᱟᱲᱮᱭᱟᱜᱼᱟ ᱚᱱᱠᱟ ᱫᱚ ᱵᱟᱝ, ᱮᱛᱚᱢ ᱛᱤ ᱦᱚᱸ ᱫᱚᱨᱠᱟᱨ ᱢᱮᱱᱟᱜ ᱛᱟᱵᱚᱱᱟ᱾ ᱦᱮᱸ, ᱩᱱᱠᱩᱣᱟᱜ ᱴᱷᱟᱶ ᱫᱚ ᱟᱹᱰᱤ ᱢᱟᱨᱟᱝ ᱛᱟᱵᱚᱱᱟ᱾ ᱟᱵᱚ ᱫᱚ ᱢᱟᱹᱡᱷᱤ ᱦᱟᱲᱟᱢ ᱢᱟᱹᱡᱷᱤ ᱵᱩᱲᱦᱤ ᱵᱚᱱ ᱡᱩᱫᱤ ᱵᱚᱱ ᱥᱩᱱᱩᱢ ᱥᱟᱥᱟᱝ ᱵᱚᱱ ᱚᱡᱚᱜ ᱠᱤᱱ ᱠᱷᱟᱱ, ᱛᱟᱦᱚᱞᱮ ᱚᱸᱰᱮ ᱫᱚ ᱢᱟᱹᱡᱷᱤ ᱦᱟᱲᱟᱢ ᱠᱚ ᱚᱡᱚᱜ ᱞᱮᱠᱷᱟᱱ ᱜᱟᱱ ᱠᱚᱜᱼᱟ, ᱛᱟᱦᱚᱞᱮ ᱢᱟᱹᱡᱷᱤ ᱮᱨᱟ ᱪᱮᱫ ᱫᱚᱨᱠᱟᱨ ᱠᱟᱱ ᱛᱟᱵᱚᱱᱟ? ᱠᱤᱱᱛᱩ ᱢᱟᱹᱡᱷᱤ ᱮᱨᱟ ᱫᱚ ᱚᱡᱚᱜ ᱜᱮ ᱦᱩᱭᱩᱜᱼᱟ᱾ ᱟᱨ ᱢᱟᱹᱡᱷᱤ ᱮᱨᱟ ᱫᱚ ᱡᱚᱛᱷᱟᱛ ᱩᱱᱤ ᱞᱟᱹᱭ ᱫᱟᱲᱮᱭᱟᱜᱼᱟᱭ, ᱦᱚᱠ ᱨᱮᱱᱟᱜ ᱦᱚᱸ ᱠᱟᱛᱷᱟᱭ ᱞᱟᱹᱭᱟ, ᱟᱵᱚ ᱟᱭᱳ ᱦᱚᱲ ᱠᱚ ᱞᱟᱹᱭ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱱᱮᱡᱽᱡᱚ ᱠᱟᱛᱷᱟ ᱠᱟᱱᱟ ᱟᱨ ᱢᱟᱱᱟᱣ ᱞᱮᱠ ᱠᱟᱛᱷᱟ ᱠᱟᱱᱟ᱾ ᱟᱨ ᱟᱹᱰᱤ ᱵᱤᱪᱟᱹᱨ ᱟᱪᱟᱨ ᱦᱚᱸ ᱱᱚᱝᱠᱟ ᱦᱚᱸ ᱧᱮᱞ ᱟᱠᱟᱱᱟ, ᱵᱟᱰᱟᱭ ᱦᱩᱭ ᱟᱠᱟᱱᱟ ᱡᱮ ᱢᱤᱫᱴᱟᱝ ᱚᱱᱩᱥᱴᱷᱟᱱ ᱠᱚᱨᱮ ᱟᱭᱳ ᱦᱚᱲ ᱵᱟᱵᱟ ᱦᱚᱲ ᱠᱷᱚᱱ ᱦᱩᱭ ᱠᱟᱱᱟ ᱵᱷᱟᱜᱤ ᱠᱚ ᱠᱟᱹᱢᱤ ᱫᱟᱲᱮᱭᱟᱜ ᱠᱟᱱᱟ, ᱚᱱᱟ ᱡᱤᱱᱤᱥ ᱦᱚᱸ ᱧᱮᱞ ᱟᱠᱟᱱᱟ᱾ ᱵᱤᱪᱟᱹᱨ ᱟᱪᱟᱨ ᱠᱚᱨᱮ ᱠᱩᱲᱤ ᱦᱚᱯᱚᱱ ᱠᱚᱣᱟᱜ ᱥᱮᱢᱞᱮᱫ ᱵᱟᱹᱲᱛᱤ ᱦᱩᱭᱩᱜᱼᱟ, ᱱᱚᱝᱠᱟ ᱟᱢᱟᱜ ᱢᱚᱱᱮ ᱦᱩᱭᱩᱜ ᱠᱟᱱ ᱛᱟᱢᱟ? ᱢᱚᱱᱮ ᱦᱩᱭᱩᱜ ᱫᱚ ᱵᱟᱝ, ᱢᱚᱱᱮ ᱦᱚᱸ ᱟᱹᱜᱩ ᱱᱤᱛᱚᱜ ᱫᱚ ᱫᱚᱨᱠᱟᱨᱚᱜ ᱠᱟᱱ ᱛᱟᱵᱚᱱᱟ᱾ ᱚᱱᱠᱟᱱ ᱢᱤᱫᱴᱟᱝ ᱠᱷᱮᱛᱨᱮ ᱫᱚ ᱦᱩᱭᱩᱜ ᱠᱟᱱᱟ, ᱟᱵᱚ ᱩᱱᱠᱩᱣᱟᱜ ᱡᱟᱦᱟᱸ ᱵᱷᱟᱜᱮ ᱫᱤᱠ, ᱵᱤᱪᱟᱹᱨ ᱟᱪᱟᱨ ᱨᱮᱱᱟᱜ ᱫᱤᱠ ᱢᱮᱱᱟᱜᱼᱟ, ᱦᱮᱸ, ᱚᱱᱟ ᱦᱚᱸ ᱜᱨᱚᱦᱚᱱ ᱫᱚ ᱦᱩᱭᱩᱜ ᱛᱟᱵᱚᱱᱟ᱾ ᱠᱳᱱᱳ ᱠᱳᱱᱳ ᱠᱷᱮᱛᱨᱮ ᱡᱮ ᱟᱵᱚ ᱛᱮᱜᱮ ᱡᱷᱚᱛᱚ ᱵᱚᱱ, ᱠᱚᱲᱟ ᱦᱚᱯᱚᱱ ᱵᱚᱱ ᱫᱩᱲᱩᱵ ᱟᱠᱟᱱ, ᱦᱩᱭ ᱦᱤᱡᱩᱜ ᱠᱟᱱᱟ ᱟᱵᱚ ᱥᱮᱨᱣᱟ ᱞᱮᱠᱟᱛᱮ, ᱠᱤᱱᱛᱩ ᱩᱱᱠᱩᱣᱟᱜ ᱠᱳᱱᱳ ᱠᱳᱱᱳ ᱠᱷᱮᱛᱨᱮ ᱫᱚᱨᱠᱟᱨ ᱢᱮᱱᱟᱜ ᱛᱟᱵᱚᱱᱟ, ᱦᱮᱸ, ᱟᱨ ᱚᱱᱟ ᱫᱚ ᱵᱟᱝ ᱚᱥᱤᱠᱟᱹᱨ ᱜᱟᱱᱚᱜᱼᱟ᱾ ᱠᱟᱨᱚᱱ ᱱᱚᱣᱟ ᱧᱮᱞᱚᱜ ᱠᱟᱱᱟ, ᱟᱹᱰᱤ ᱠᱷᱮᱛᱨᱮ ᱨᱮᱜᱮ ᱦᱩᱭᱩᱜ ᱠᱟᱱᱟ, ᱠᱟᱛᱮ ᱢᱟᱹᱡᱷᱤ ᱦᱟᱲᱟᱢ ᱵᱟᱹᱱᱩᱜ ᱮᱭᱟ, ᱠᱤᱱᱛᱩ ᱢᱟᱹᱡᱷᱤ ᱵᱩᱲᱦᱤ ᱟᱡ ᱛᱮᱜᱮ ᱥᱟᱢᱟᱡᱤᱠ ᱵᱤᱥᱚᱭ ᱠᱚ ᱠᱚᱨᱟᱣ ᱮᱫᱟ, ᱱᱚᱝᱠᱟ ᱦᱚᱸ ᱧᱮᱞ ᱟᱠᱟᱱᱟ᱾ ᱮᱵᱚᱝ ᱚᱱᱟ ᱠᱚᱫᱚ ᱦᱩᱭᱩᱜ ᱠᱟᱱᱟ ᱜᱨᱚᱦᱚᱱ, ᱟᱵᱚᱱᱟᱜ ᱜᱨᱚᱦᱚᱱ ᱫᱚᱨᱠᱟᱨ ᱠᱟᱱ ᱛᱟᱵᱚᱱᱟ, ᱦᱟᱛᱟᱣ ᱫᱚᱨᱠᱟᱨ ᱠᱟᱱ ᱛᱟᱵᱚᱱᱟ, ᱟᱨ ᱚᱱᱠᱟ ᱩᱱᱠᱩ ᱞᱟᱹᱜᱤᱫ ᱡᱚᱛᱷᱟᱛ ᱴᱷᱟᱶ ᱦᱚᱸ ᱮᱢ ᱫᱚᱨᱠᱟᱨ ᱠᱟᱱ ᱛᱟᱵᱚᱱᱟ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱱᱤᱛᱚᱜᱟᱜ ᱦᱚᱵᱤᱜᱚᱸᱡᱽ ᱥᱮᱱ ᱠᱚᱭᱚᱜ ᱞᱮᱠᱷᱟᱱ ᱩᱱᱟᱹᱜ ᱨᱟᱹᱥᱠᱟᱹᱜ ᱞᱮᱠᱟᱱᱟᱜ ᱦᱚᱵᱤᱜᱚᱸᱡᱽ ᱫᱚ ᱵᱟᱝ ᱠᱟᱱᱟ᱾ ᱟᱫᱚ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱱᱤᱭᱟᱹ ᱵᱚᱱᱫᱮᱡ ᱪᱮᱛᱟᱱ, ᱱᱤᱭᱟᱹ ᱯᱟᱱᱛᱷᱟ ᱪᱮᱛᱟᱱ ᱟᱵᱚᱣᱟᱜ ᱯᱟᱹᱛᱭᱟᱹᱣ ᱟᱨᱦᱚᱸ ᱜᱟᱹᱦᱤᱨ ᱠᱟᱜ ᱞᱟᱹᱜᱤᱫ ᱛᱮ ᱪᱮᱫ ᱪᱮᱫ ᱠᱚ ᱪᱮᱠᱟᱭ ᱛᱮᱱᱟᱜ ᱢᱮᱱᱟᱜᱼᱟ ᱢᱮᱱᱛᱮ ᱢᱚᱱᱮᱭᱟ? ᱟᱵᱚᱨᱮᱱ ᱦᱟᱯᱲᱟᱢ ᱠᱚ, ᱢᱟᱨᱮ ᱦᱟᱯᱲᱟᱢ ᱠᱚ ᱤᱥᱤ ᱥᱮᱨᱢᱟ ᱠᱚ ᱵᱤᱪᱟᱹᱨ ᱟᱪᱟᱨ ᱞᱮᱫᱟ ᱠᱚ᱾ ᱵᱤᱪᱟᱹᱨ ᱟᱪᱟᱨ ᱠᱟᱛᱮ ᱦᱟᱱᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱟᱦᱟᱸ ᱠᱚ ᱧᱟᱢ ᱞᱮᱫ ᱫᱚ, ᱦᱚᱸᱜᱼᱚ ᱱᱚᱣᱟ ᱱᱤᱛ ᱨᱮᱦᱚᱸ ᱚᱱᱟ ᱫᱚ ᱟᱵᱚᱨᱮᱱ ᱦᱟᱯᱲᱟᱢ ᱠᱚᱠᱚ ᱚᱞ ᱦᱚᱴᱚ ᱟᱠᱟᱫᱟ, ᱥᱮ ᱡᱟᱦᱟᱸ ᱛᱤᱱ ᱩᱰᱤᱡ ᱢᱚᱪᱟ ᱢᱚᱪᱟ ᱛᱮᱠᱚ ᱫᱚᱦᱚ ᱦᱚᱴᱚ ᱟᱠᱟᱫ ᱫᱚ, ᱱᱚᱜᱼᱚ ᱱᱚᱣᱟ ᱠᱟᱛᱷᱟ ᱟᱨᱚ ᱟᱵᱚᱨᱮᱱ ᱱᱩᱠᱩ ᱡᱮᱱᱟᱨᱮᱥᱚᱱ ᱴᱷᱮᱱ ᱱᱚᱜᱼᱚ ᱱᱚᱣᱟ ᱠᱚᱜᱮ ᱵᱷᱟᱜᱮ ᱞᱮᱠᱟ ᱥᱚᱫᱚᱨ ᱟᱠᱚ ᱫᱚᱨᱠᱟᱨ ᱠᱟᱱᱟ᱾ ᱜᱚᱨᱚᱡᱽ ᱟᱹᱜᱩ ᱦᱩᱭᱩᱜᱼᱟ, ᱜᱚᱨᱚᱵᱽ ᱟᱹᱜᱩ ᱦᱩᱭᱩᱜᱼᱟ, ᱡᱮ ᱢᱟᱱᱮ ᱢᱚᱱᱮ ᱡᱤᱣᱤ ᱚᱱᱛᱚᱨ ᱵᱷᱤᱛᱨᱤ ᱠᱷᱚᱱ ᱚᱱᱟ ᱫᱩᱞᱟᱹᱲ ᱟᱹᱜᱩ ᱦᱩᱭᱩᱜ ᱛᱟᱢᱟ, ᱜᱚᱨᱚᱡᱽ ᱟᱹᱜᱩ ᱦᱩᱭᱩᱜ᱾ ᱚᱠᱟ ᱦᱤᱞᱳᱜ ᱱᱩᱠᱩ ᱟᱵᱚᱨᱮᱱ ᱯᱚᱯᱚᱝᱲᱟ ᱠᱚ, ᱱᱩᱠᱩ ᱡᱮᱱᱟᱨᱮᱥᱚᱱ ᱠᱚ, ᱱᱩᱠᱩ ᱱᱚᱣᱟ ᱠᱚᱠᱚ ᱟᱸᱜᱚᱪ ᱧᱟᱢ ᱟᱠᱚ, ᱱᱚᱣᱟ ᱨᱮᱱᱟᱜ ᱜᱟᱹᱦᱤᱨ ᱛᱮᱫ ᱠᱚ, ᱱᱩᱠᱩ ᱵᱟᱠᱚ ᱵᱟᱲᱟᱭ ᱦᱚᱛᱮᱡ ᱛᱮ ᱚᱱᱮ ᱚᱱᱠᱟ᱾ ᱦᱟᱯᱲᱟᱢ ᱠᱚ ᱡᱟᱦᱟᱸ ᱵᱚᱴᱟ ᱦᱚᱴᱚ ᱟᱠᱟᱫᱟ, ᱡᱩᱫᱤ ᱚᱱᱟᱜᱮ ᱟᱵᱚ ᱡᱚᱛᱷᱟᱛ ᱵᱚᱱ ᱪᱟᱨᱪᱟᱣ ᱫᱟᱲᱮᱭᱟᱜᱼᱟ, ᱡᱷᱚᱛᱚ ᱜᱮᱛᱚ ᱠᱚ ᱧᱟᱢ ᱦᱚᱴᱚ ᱟᱠᱟᱫ ᱵᱚᱱᱟ᱾ ᱟᱫᱚ ᱥᱟᱨᱡᱚᱢ ᱫᱟᱨᱮ ᱵᱩᱴᱟᱹ ᱫᱚ ᱟᱫᱚ ᱫᱚᱦᱲᱟ ᱫᱚ ᱪᱟᱞᱟᱜ ᱵᱟᱝ ᱦᱩᱭᱩᱜ ᱛᱟᱵᱚᱱᱟ, ᱡᱷᱚᱛᱚ ᱱᱤᱭᱟᱹ ᱨᱮᱵᱚᱱ ᱯᱩᱨᱟᱹᱣ ᱫᱟᱲᱮᱭᱟᱜᱼᱟ᱾ ᱟᱭᱳ ᱦᱚᱲ ᱠᱚᱦᱚᱸ ᱟᱠᱚᱣᱟᱜ ᱯᱟᱦᱴᱟ ᱡᱩᱫᱤ ᱵᱚᱱ ᱵᱩᱡᱷᱟᱹᱣ ᱟᱠᱚᱣᱟ, ᱛᱟᱦᱚᱞᱮ ᱟᱵᱚᱱᱟᱜ ᱫᱚ ᱡᱟ ᱜᱷᱟᱴᱛᱤ ᱧᱮᱞᱚᱜ ᱠᱟᱱ ᱛᱟᱵᱚᱱᱟ, ᱵᱤᱪᱟᱹᱨ ᱨᱮ, ᱟᱪᱟᱨ ᱨᱮ, ᱞᱟᱠᱪᱟᱨ ᱨᱮ, ᱚᱱᱟ ᱵᱟᱝ ᱛᱟᱦᱮᱱᱟ᱾ ᱛᱮᱦᱮᱧ ᱵᱤᱪᱟᱹᱨ ᱟᱪᱟᱨ ᱨᱮ ᱡᱟᱦᱟᱸ ᱮᱴᱠᱮᱴᱚᱬᱮ ᱥᱤᱨᱡᱟᱹᱣ ᱟᱠᱟᱱ ᱛᱟᱵᱚᱱᱟ, ᱵᱤᱪᱟᱹᱨ ᱟᱪᱟᱨ ᱫᱚ ᱦᱩᱭᱩᱜ ᱠᱟᱱᱟ ᱠᱟᱛᱷᱟ, ᱟᱵᱚ ᱫᱚ ᱟᱴᱮᱫ ᱠᱚᱨᱟ ᱜᱮ ᱢᱮᱱᱟᱜ ᱛᱟᱵᱚᱱᱟ᱾ ᱱᱚᱣᱟ ᱫᱚ ᱟᱨ ᱠᱟᱹᱡ ᱵᱷᱟᱜᱮ ᱵᱚᱱ ᱪᱟᱨᱪᱟ ᱞᱮᱠᱷᱟᱱ ᱫᱚ ᱠᱷᱮᱨᱣᱟᱞ ᱥᱟᱶᱛᱟ ᱫᱚ ᱛᱟᱦᱚᱞᱮ ᱱᱤᱥᱪᱚᱭ ᱟᱵᱚᱱᱟᱜ ᱡᱚᱢᱠᱟᱣ ᱫᱚᱵᱚᱱ ᱟᱹᱜᱩ ᱨᱩᱣᱟᱹᱲ ᱫᱟᱲᱮᱭᱟᱜᱼᱟ᱾ ᱦᱚᱲ ᱥᱚᱢᱟᱡᱽ ᱨᱮᱱᱟᱜ ᱵᱤᱪᱟᱹᱨ ᱟᱹᱨᱤ ᱮᱱᱟᱝ ᱟᱨ ᱱᱤᱛ, ᱱᱤᱭᱟᱹ ᱵᱟᱵᱚᱛ ᱛᱮ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ ᱫᱚ ᱱᱚᱰᱮ ᱜᱮᱵᱚᱱ ᱢᱩᱪᱟᱹᱫᱮᱫ ᱠᱟᱱᱟ᱾ ᱢᱟ ᱥᱮᱴᱮᱨ ᱞᱮᱱ ᱢᱟᱱᱚᱛᱟᱱ ᱯᱨᱚᱫᱷᱟᱱ ᱢᱩᱨᱢᱩ ᱟᱨ ᱯᱩᱨᱱᱚ ᱪᱚᱱᱫᱨᱚ ᱥᱚᱨᱮᱱ ᱜᱚᱢᱠᱮ, ᱟᱵᱮᱱ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱡᱚᱦᱟᱨ᱾ ᱦᱮᱸ, ᱢᱟ ᱟᱯᱮ ᱦᱚᱸ ᱥᱟᱱᱟᱢ ᱠᱚᱜᱮ ᱟᱹᱰᱤ ᱡᱚᱦᱟᱨ᱾